ᱡᱚᱦᱟᱨ ᱜᱮ᱾ ᱦᱮᱞᱳ᱾ ᱦᱮᱸ, ᱡᱚᱦᱟᱨ ᱜᱮ᱾ ᱦᱮᱸ, ᱢᱟ ᱥᱟᱹᱨᱤ ᱫᱚ ᱥᱟᱹᱨᱤ ᱢᱟᱱᱚᱛ ᱡᱚᱦᱟᱨ ᱜᱮ᱾ ᱦᱮᱸ, ᱥᱟᱹᱨᱤ ᱫᱚ ᱥᱟᱹᱨᱤ ᱢᱟᱱᱚᱛ ᱡᱚᱦᱟᱨ ᱜᱮ᱾ ᱢᱚᱡᱽ ᱵᱟᱲᱟ ᱜᱮ? ᱦᱮᱸ, ᱢᱚᱡᱽ ᱵᱟᱲᱟ ᱜᱮ᱾ ᱚ᱾ ᱦᱮᱸ, ᱟᱭᱢᱟ ᱫᱤᱱ ᱠᱷᱚᱡ ᱜᱮ ᱯᱷᱳᱱ ᱵᱟᱲᱟ, ᱯᱷᱳᱱ ᱵᱟᱲᱟᱧ ᱢᱮᱱ ᱵᱟᱲᱟᱭᱮᱫ ᱛᱟᱦᱮᱸᱜᱼᱟ, ᱟᱫᱚ ᱱᱮᱛᱟᱨ ᱢᱟ ᱱᱚᱜᱼᱚᱭ ᱵᱷᱤᱰᱤᱭᱳ ᱵᱷᱟᱭᱨᱟᱞ ᱨᱮᱧ ᱧᱮᱞ ᱮᱫᱟ᱾ ᱦᱮᱸ, ᱟᱹᱰᱤ ᱢᱩᱥᱠᱤᱞ ᱠᱚ ᱯᱟᱲᱟᱣ ᱵᱚᱱᱟ ᱥᱮ ᱪᱮᱫ ᱱᱟᱦᱟᱜ ᱱᱚᱜᱼᱚᱭ᱾ ᱚᱱᱟᱛᱮ ᱟᱫᱚᱧ ᱢᱮᱱᱫᱟ, ᱟᱪᱪᱷᱟ, ᱟᱯᱮ ᱪᱮᱫ ᱞᱮᱠᱟ ᱠᱷᱚᱵᱚᱨ ᱴᱚᱵᱚᱨ ᱤᱧ ᱟᱸᱡᱚᱢ ᱵᱟᱲᱟ ᱞᱮᱜᱮ, ᱪᱮᱫ ᱞᱮᱠᱟ ᱠᱚ ᱜᱟᱞᱢᱟᱨᱟᱣ ᱮᱫᱟ᱾ ᱦᱮᱸ, ᱪᱮᱫ ᱠᱚ ᱢᱩᱥᱠᱤᱞ ᱫᱚ? ᱢᱩᱥᱠᱤᱞ ᱫᱚ ᱫᱷᱟᱨᱟ ᱟᱸᱡᱚᱢᱚᱜ ᱠᱟᱱᱟ ᱡᱮ ᱟᱵᱚ ᱫᱚᱠᱚ ᱪᱮᱫ ᱞᱮᱠᱟᱭᱮᱫ ᱵᱚᱱᱟ, ᱦᱤᱱᱫᱩ ᱨᱮᱠᱚ ᱵᱷᱚᱨᱟᱣ ᱵᱚᱱᱟ ᱥᱮ ᱪᱮᱫ? ᱪᱮᱫ ᱞᱮᱠᱟ ᱦᱤᱱᱫᱩ ᱨᱟᱥᱴᱨᱚ ᱠᱚ ᱵᱮᱱᱟᱣ ᱦᱚᱪᱚᱭᱮᱫᱟ ᱥᱮ ᱪᱮᱫ ᱞᱮᱠᱟ ᱵᱷᱤᱰᱤᱭᱳ ᱨᱮ ᱵᱷᱟᱭᱨᱟᱞᱚᱜ ᱠᱟᱱᱟ? ᱦᱮᱸ, ᱦᱤᱱᱫᱩ ᱨᱟᱥᱴᱨᱚ ᱢᱟ ᱚᱞᱨᱮᱰᱤ ᱦᱩᱭ ᱠᱟᱱ ᱜᱮᱭᱟ, ᱠᱤᱱᱛᱩ ᱮᱱ ᱨᱮᱦᱚᱸ ᱱᱤᱡᱮᱨᱟᱜ ᱡᱩᱫᱤ ᱵᱟᱵᱚᱱ ᱡᱩᱢᱤᱫᱚᱜᱼᱟ ᱥᱟᱱᱛᱟᱲ ᱞᱮᱠᱟ ᱠᱟᱛᱮ, ᱦᱮᱸ᱾ ᱛᱟᱦᱚᱞᱮ ᱠᱤᱱᱛᱩ ᱟᱵᱚᱣᱟᱜ ᱚᱵᱚᱥᱛᱷᱟ ᱫᱚ ᱢᱩᱦᱤᱢ ᱜᱮᱭᱟ᱾ ᱦᱮᱸ, ᱦᱮᱸ᱾ ᱦᱮᱸ, ᱱᱚᱜᱼᱚᱭ ᱛᱚ ᱵᱤᱵᱷᱤᱱᱱᱚ ᱡᱟᱭᱜᱟ ᱠᱚᱨᱮ ᱡᱟᱦᱮᱨ ᱠᱚᱨᱮ ᱦᱚᱸ ᱠᱚ ᱨᱟᱹᱯᱩᱫᱮᱫ ᱛᱟᱵᱚᱱᱟ ᱠᱚ᱾ ᱦᱮᱸ᱾ ᱟᱨ ᱥᱟᱱᱛᱟᱲ ᱢᱤᱫ ᱫᱷᱚᱨᱚᱢ ᱧᱩᱛᱩᱢ ᱛᱮ ᱵᱟᱵᱚᱱ ᱢᱤᱫᱚᱜ ᱠᱟᱱᱟ᱾ ᱦᱮᱸ, ᱦᱮᱸ, ᱦᱮᱸ᱾ ᱚᱱᱟ ᱨᱮᱜᱮ ᱛᱚ ᱟᱵᱚ ᱡᱚᱛᱚ ᱥᱮᱫ ᱵᱚ ᱛᱟᱭᱱᱚᱢᱚᱜ ᱠᱟᱱᱟ, ᱵᱟᱵᱚ ᱫᱟᱲᱮᱭᱟᱜ ᱠᱟᱱᱟ, ᱵᱟᱵᱚ ᱢᱤᱫᱚᱜ ᱠᱟᱱ ᱛᱮᱜᱮ ᱛᱚ᱾ ᱦᱮᱸ, ᱟᱨ ᱡᱚᱛᱚ ᱦᱚᱲ ᱜᱮ ᱢᱤᱫᱴᱤᱡ ᱢᱤᱫᱴᱤᱡ ᱚᱱᱟ ᱫᱷᱚᱨᱚᱢ ᱧᱩᱛᱩᱢ ᱞᱟᱹᱜᱤᱫ ᱜᱚᱸ ᱥᱟᱵ ᱠᱟᱛᱮ ᱢᱮᱱᱟᱜ ᱠᱚᱣᱟ᱾ ᱦᱮᱸ, ᱦᱮᱸ, ᱦᱮᱸ᱾ ᱡᱩᱠᱛᱤ ᱮᱢᱟ ᱠᱚ ᱠᱷᱟᱱ ᱡᱩᱠᱛᱤ ᱨᱮᱦᱚᱸ ᱵᱟᱠᱚ ᱦᱤᱡᱩᱜᱼᱟ᱾ ᱤᱧ ᱛᱚ ᱟᱹᱰᱤ ᱥᱮᱫᱟᱭ ᱠᱷᱚᱡ ᱜᱤᱧ ᱧᱮᱞ ᱠᱮᱫ ᱠᱚᱣᱟ, ᱪᱮ ᱯᱨᱟᱭ 35-40 ᱵᱚᱪᱷᱚᱨ᱾ ᱦᱮᱸ, ᱦᱮᱸ᱾ ᱦᱮᱸ, ᱚᱱᱟ ᱦᱟᱲᱮᱫ ᱯᱟᱴᱮᱫ ᱧᱩᱛᱩᱢ ᱠᱟᱬᱟ ᱦᱚᱲ ᱞᱮᱠᱟ ᱠᱚ ᱧᱟᱢ ᱟᱠᱟᱱᱟ ᱠᱚ, ᱟᱨ ᱚᱱᱟ ᱠᱚᱜᱮ ᱜᱚᱸ ᱥᱟᱵ ᱠᱟᱛᱮ ᱢᱮᱱᱟᱜ ᱠᱚᱣᱟ᱾ ᱡᱩᱠᱛᱤ ᱟᱛᱮ ᱫᱚ ᱧᱩᱛᱩᱢ ᱵᱟᱠᱚ ᱯᱨᱚᱛᱤᱥᱴᱷᱟ ᱫᱟᱲᱮᱭᱟᱜ ᱠᱟᱱᱟ᱾ ᱦᱮᱸ, ᱦᱮᱸ᱾ ᱟᱨ ᱟᱵᱚ ᱫᱚ ᱦᱟᱸᱜ ᱛᱮᱦᱮᱧ ᱫᱚ ᱚᱱᱟ ᱫᱷᱚᱨᱚᱢ ᱧᱩᱛᱩᱢ ᱨᱮᱜᱮ ᱵᱚᱱ ᱠᱟᱹᱭᱡᱟᱹ ᱠᱟᱹᱯᱟᱹᱨᱤᱜ ᱠᱟᱱᱟ᱾ ᱦᱮᱸ, ᱦᱮᱸ᱾ ᱚᱠᱚᱭ ᱫᱚ ᱢᱮᱱᱫᱟ ᱦᱟᱺᱰᱤ ᱫᱷᱚᱨᱚᱢ, ᱚᱠᱚᱭ ᱫᱚ ᱢᱮᱱᱫᱟ ᱟᱹᱫᱤᱵᱟᱹᱥᱤ ᱫᱷᱚᱨᱚᱢ, ᱚᱠᱚᱭ ᱢᱮᱱᱫᱟ ᱵᱤᱫᱤᱱ ᱫᱷᱚᱨᱚᱢ, ᱚᱠᱚᱭ ᱢᱮᱱᱫᱟ ᱴᱤᱠᱟᱹᱜ ᱫᱷᱚᱨᱚᱢ, ᱚᱠᱚᱭ ᱢᱮᱱᱫᱟ ᱥᱟᱹᱫᱷᱩ ᱫᱷᱚᱨᱚᱢ, ᱚᱠᱚᱭ ᱢᱮᱱᱫᱟ ᱯᱟᱹᱣᱨᱟᱹ ᱫᱷᱚᱨᱚᱢ, ᱚᱠᱚᱭ ᱢᱮᱱᱫᱟ ᱦᱟᱺᱰᱤ ᱫᱷᱚᱨᱚᱢ᱾ ᱦᱮᱸ᱾ ᱦᱮᱸ᱾ ᱱᱚᱝᱠᱟ ᱜᱮ ᱫᱷᱚᱨᱚᱢ ᱧᱩᱛᱩᱢ ᱛᱮᱵᱚᱱ ᱠᱤᱥᱟᱹᱬ ᱪᱟᱵᱟᱣ ᱠᱟᱱᱟ᱾ ᱦᱮᱸ, ᱦᱮᱸ᱾ ᱟᱫᱚ ᱚᱸᱰᱮ ᱨᱮᱜᱮ ᱛᱚ ᱟᱵᱚ ᱵᱚᱱ ᱞᱮᱸᱡᱮᱫᱚᱜ ᱠᱟᱱ᱾ ᱩᱱᱟᱹᱜ ᱜᱟᱱ ᱡᱩᱫᱤ ᱫᱷᱚᱨᱚᱢ ᱦᱩᱭ ᱞᱮᱱ ᱠᱷᱟᱱ ᱫᱚ, ᱟᱫᱚ ᱢᱤᱫᱴᱮᱱ ᱡᱟᱦᱟᱸᱴᱟᱜ ᱜᱮ ᱮᱱᱛᱮᱫ ᱟᱵᱚ ᱢᱚᱫᱽᱫᱷᱮ ᱨᱮ ᱢᱤᱫᱴᱮᱱ ᱛᱷᱚᱲᱟ ᱜᱟᱱ ᱜᱟᱞᱢᱟᱨᱟᱣ ᱠᱟᱛᱮᱫ ᱡᱮ ᱱᱚᱣᱟᱴᱟᱜ ᱵᱚ ᱥᱩᱵᱤᱫᱷᱟᱜᱼᱟ ᱥᱮ ᱚᱠᱟᱴᱟᱜ ᱛᱮᱵᱚ ᱥᱩᱵᱤᱫᱷᱟᱜᱼᱟ, ᱟᱵᱚᱣᱟᱜ ᱢᱤᱫᱴᱮᱱ ᱮᱸᱰᱮ ᱜᱟᱞᱢᱟᱨᱟᱣ ᱞᱮᱠᱷᱟᱡ ᱜᱮ ᱡᱩᱛᱩᱜᱼᱟ᱾ ᱟᱫᱚ ᱜᱟᱞᱢᱟᱨᱟᱣ ᱡᱩᱛ ᱥᱮᱫ ᱜᱮᱛᱚ ᱵᱟᱝ ᱦᱩᱭᱩᱜᱚᱜ ᱠᱟᱱᱟ᱾ ᱟᱫᱚ ᱵᱟᱠᱚ ᱥᱩᱨᱩᱜ ᱠᱟᱱᱟ ᱛᱚ᱾ ᱩᱱᱠᱩ ᱤᱭᱟᱹ ᱧᱮᱞᱟᱢ ᱦᱟᱸᱜ, ᱩᱱᱠᱩ ᱟᱹᱲᱭᱟᱹ ᱰᱟᱹᱝᱨᱤ ᱠᱟᱲᱟ ᱠᱚ ᱨᱚᱯᱚᱜ ᱠᱚ ᱥᱚᱢᱚᱭ ᱧᱮᱞᱟᱢ ᱦᱟᱸᱜ, ᱠᱤᱪᱷᱩ ᱟᱹᱲᱭᱟᱹ ᱰᱟᱹᱝᱨᱤ ᱫᱚ ᱵᱚᱦᱚᱜ ᱵᱚᱦᱚᱜ ᱫᱚ ᱵᱟᱠᱚ ᱵᱚᱡᱚᱲᱟᱜ᱾ ᱚᱱᱟ ᱯᱟᱪᱮᱲ ᱵᱟᱲᱟᱭᱟᱠᱚ ᱟᱨ ᱚᱸᱵᱮ ᱚᱸᱵᱮᱭᱟᱠᱚ ᱥᱟᱺᱜᱤᱧ ᱠᱷᱚᱡ᱾ ᱦᱮᱸ, ᱦᱮᱸ, ᱦᱮᱸ᱾ ᱟᱫᱚ ᱟᱵᱚᱨᱮᱱ ᱠᱤᱪᱷᱩ ᱚᱱᱠᱟ ᱠᱚ ᱛᱮᱭᱟᱨ ᱟᱠᱟᱱ ᱛᱟᱵᱚᱱᱟ᱾ ᱩᱱᱤ ᱟᱡ ᱡᱟᱦᱟᱸᱭ ᱞᱟᱹᱭᱫᱟᱭ ᱮᱲᱮᱭᱟᱜ ᱠᱷᱟᱱ ᱮᱲᱮᱭᱟᱜ ᱦᱚᱸ ᱥᱟᱹᱨᱤ ᱜᱮᱛᱟᱭᱟ ᱟᱨ ᱥᱟᱹᱨᱤᱭᱟᱜ ᱦᱚᱸ ᱥᱟᱹᱨᱤ ᱜᱮᱛᱟᱭᱟ᱾ ᱦᱮᱸ, ᱦᱮᱸ᱾ ᱟᱵᱟᱨ ᱢᱤᱫᱴᱮᱱ ᱵᱷᱟᱭᱨᱟᱞ ᱵᱚᱞᱮ ᱦᱩᱭᱩᱜᱚᱜ ᱠᱟᱱᱟ ᱵᱚᱞᱮ, ᱡᱮ ᱱᱤᱛᱚᱝ ᱡᱷᱟᱲᱠᱷᱚᱸᱰ ᱨᱮ ᱱᱚᱣᱟ ᱥᱟᱹᱨᱤ ᱥᱟᱨᱱᱟ ᱠᱚ ᱤᱭᱟᱹᱭᱮᱫᱟ ᱵᱚᱞᱮ, ᱵᱟᱝᱢᱟ ᱩᱱᱤ ᱫᱨᱚᱯᱚᱫᱤ ᱱᱤᱭᱮ ᱵᱚᱞᱮ ᱠᱚ ᱚᱱᱟ ᱚᱞᱪᱤᱠᱤ ᱠᱚ ᱪᱟᱹᱞᱩᱭᱮᱫᱟ ᱟᱨ ᱱᱚᱣᱟ ᱥᱟᱨᱱᱟ ᱵᱚᱞᱮ ᱠᱚ ᱤᱭᱟᱹ ᱦᱚᱪᱚᱭ ᱞᱟᱹᱜᱤᱫ, ᱠᱳᱰ ᱦᱚᱪᱚᱭ ᱞᱟᱹᱜᱤᱫ᱾ ᱟᱫᱚ ᱱᱚᱣᱟ ᱨᱮᱦᱚᱸ ᱛᱚ ᱟᱹᱰᱤ ᱟᱸᱴ ᱠᱚ ᱢᱩᱥᱠᱤᱞᱮᱫ ᱵᱚᱱᱟ᱾ ᱦᱮᱸ, ᱦᱮᱸ, ᱦᱮᱸ᱾ ᱦᱮᱸ, ᱦᱮᱸ᱾ ᱦᱮᱸ, ᱟᱫᱚ ᱛᱟᱦᱚᱞᱮ ᱩᱱᱠᱩ ᱫᱚ ᱚᱸᱰᱮ ᱠᱷᱚᱡ ᱠᱚ ᱞᱟᱹᱭᱫᱟ, ᱡᱚᱛᱚ ᱩᱱᱠᱩ ᱫᱚᱠᱚ ᱠᱷᱚᱡᱚᱜ ᱠᱟᱱ ᱛᱟᱵᱚᱱᱟ ᱡᱚᱛᱚ ᱟᱹᱫᱤᱵᱟᱹᱥᱤ ᱞᱟᱹᱜᱤᱫ, ᱢᱟᱱᱮ, ᱚᱱᱟ ᱥᱟᱨᱱᱟ ᱫᱷᱚᱨᱚᱢ, ᱵᱩᱡᱽ ᱫᱟᱢ? ᱟᱫᱚ ᱚᱱᱠᱟ ᱞᱮᱱᱠᱷᱟᱡ ᱢᱟ ᱟᱵᱚ ᱜᱮ ᱱᱤᱛᱚᱝ ᱢᱟ ᱟᱵᱚ ᱠᱚ ᱞᱮᱵᱮᱫ ᱞᱚᱴᱚᱢ ᱪᱟᱵᱟ ᱵᱚᱱ ᱥᱮ, ᱟᱵᱚᱣᱟᱜ ᱠᱳᱱᱳ ᱢᱟᱱ ᱢᱟᱱᱱᱚᱛ ᱵᱚᱞᱮ ᱠᱳᱱᱳ ᱤᱡᱽᱡᱚᱛ ᱵᱟᱝ ᱛᱟᱦᱮᱱ ᱛᱟᱵᱚ ᱛᱚ᱾ ᱦᱮᱸ, ᱦᱮᱸ, ᱦᱮᱸ᱾ ᱦᱮᱸ, ᱮᱭᱵᱟᱨ ᱱᱤᱛᱚᱝ ᱡᱮ ᱮᱭᱵᱟᱨ ᱩᱱᱠᱩ ᱫᱚᱞ ᱨᱮᱵᱚ ᱵᱚᱞᱚ ᱞᱮᱱᱠᱷᱟᱱ, ᱛᱟᱦᱞᱮ ᱟᱵᱚ ᱛᱚ ᱢᱟᱱᱮ ᱢᱩᱞ ᱵᱟᱹᱥᱤ ᱠᱷᱚᱡ ᱡᱩᱫᱤ ᱩᱱᱠᱩ ᱨᱮᱵᱚ ᱥᱮᱞᱮᱫᱚᱜᱼᱟ, ᱛᱟᱦᱞᱮ ᱫᱚ ᱟᱵᱚ ᱫᱚᱠᱚ, ᱟᱵᱚ ᱜᱮᱛᱚ ᱠᱚ ᱤᱭᱟᱹ ᱨᱮ ᱵᱚ ᱞᱟᱛᱟᱨ ᱨᱮᱠᱚ ᱫᱚᱦᱚ ᱵᱚᱱᱟ᱾ ᱦᱮᱸ, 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 ᱦᱮᱸ᱾ ᱟᱨ ᱯᱨᱚᱛᱷᱚᱢ ᱫᱚ ᱢᱤᱫᱴᱟᱝ ᱡᱟᱹᱛᱤ ᱫᱷᱚᱨᱚᱢ ᱩᱱ ᱨᱮᱜᱮ ᱧᱟᱢᱟ, ᱯᱨᱚᱛᱷᱚᱢ ᱩᱱᱤ ᱵᱷᱟᱥᱟᱭ ᱧᱟᱢ ᱮᱫᱟ ᱥᱮ ᱵᱟᱝ? ᱛᱟᱦᱞᱮ ᱟᱵᱚ ᱫᱚ ᱥᱟᱱᱛᱟᱲ ᱞᱮᱠᱟ ᱠᱟᱛᱮ ᱵᱷᱟᱥᱟ ᱚᱥᱴᱚᱢ ᱛᱚᱯᱚᱥᱤᱞᱤ ᱠᱟᱱ ᱛᱟᱵᱚᱱᱟ, ᱦᱮᱸ ᱥᱮ? ᱦᱮᱸ, ᱦᱮᱸ, ᱦᱮᱸ᱾ ᱛᱟᱦᱞᱮ ᱚᱱᱟ ᱞᱮᱠᱟ ᱠᱟᱛᱮ ᱫᱚ ᱟᱵᱚ ᱫᱚ ᱮᱴᱟᱜ ᱟᱹᱫᱤᱵᱟᱹᱥᱤ ᱠᱟᱛᱮ ᱫᱚ ᱪᱮᱫᱟᱜ ᱵᱚᱱ ᱢᱮᱥᱟᱜᱼᱟ? ᱠᱟᱨᱚᱱ ᱮᱴᱟᱜ ᱟᱹᱫᱤᱵᱟᱹᱥᱤ ᱠᱚᱧ ᱧᱮᱞᱮᱫ ᱠᱚᱣᱟ, ᱡᱮᱢᱚᱱ ᱜᱳᱸᱰ ᱠᱚᱫᱚ ᱥᱟᱨᱱᱟ ᱫᱷᱚᱨᱚᱢ ᱵᱟᱠᱚ ᱠᱷᱚᱡᱚᱜ ᱠᱟᱱᱟ, ᱜᱳᱸᱰᱤ ᱫᱷᱚᱨᱚᱢ ᱠᱚ ᱠᱷᱚᱡᱚᱜ ᱠᱟᱱᱟ᱾ ᱦᱮᱸ, ᱦᱮᱸ᱾ ᱵᱩᱡᱽ ᱫᱟᱢ? ᱚᱱᱠᱟ ᱟᱨᱚ ᱟᱹᱫᱤᱵᱟᱹᱥᱤ ᱢᱮᱱᱟᱜ ᱠᱚᱣᱟ, ᱩᱱᱠᱩ ᱫᱚ ᱚᱱᱟ ᱟᱠᱚᱣᱟᱜ ᱫᱷᱚᱨᱚᱢ ᱠᱚ ᱠᱷᱚᱡᱚᱜ ᱠᱟᱱᱟ ᱠᱚ, ᱢᱮᱱᱠᱷᱟᱱ ᱥᱟᱱᱛᱟᱲ ᱪᱮᱠᱟ ᱠᱟᱛᱮ ᱟᱵᱚ ᱫᱚ ᱦᱚᱭᱛᱳ ᱡᱚᱛᱚ ᱟᱹᱫᱤᱵᱟᱹᱥᱤ ᱞᱮᱠᱟ, ᱡᱮᱢᱚᱱ ᱢᱟᱲᱟᱝ ᱧᱮᱞ ᱢᱮ, ᱟᱵᱚ ᱚᱞ ᱪᱤᱠᱤ ᱦᱚᱸ ᱠᱤᱱᱛᱩ ᱥᱟᱱᱟᱢ ᱟᱹᱫᱤᱵᱟᱹᱥᱤ ᱞᱟᱹᱜᱤᱫ ᱜᱮᱵᱚᱱ ᱠᱷᱚᱡᱽ ᱟᱠᱟᱱᱟ ᱩᱱ ᱥᱚᱢᱚᱭ ᱦᱚᱸ᱾ ᱦᱮᱸ, ᱦᱮᱸ᱾ ᱡᱮ ᱚᱱᱟ ᱚᱞ ᱪᱤᱠᱤ ᱛᱮᱜᱮ ᱥᱟᱱᱟᱢ ᱟᱹᱫᱤᱵᱟᱹᱥᱤ ᱵᱚᱱ ᱛᱚᱞᱚᱜᱼᱟ, ᱵᱟᱨᱟᱦᱤ ᱞᱮᱠᱟ᱾ ᱦᱮᱸ, ᱦᱮᱸ᱾ ᱠᱤᱱᱛᱩ ᱵᱟᱠᱚ ᱛᱚᱞ ᱞᱮᱱᱟ ᱮᱴᱟᱜ ᱟᱹᱫᱤᱵᱟᱹᱥᱤ ᱠᱚᱫᱚ᱾ ᱦᱮᱸ᱾ ᱥᱟᱱᱛᱟᱲ ᱜᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱠᱷᱚᱱ ᱥᱟᱱᱛᱟᱲ ᱜᱮᱵᱚᱱ ᱟᱹᱫᱤᱵᱟᱹᱥᱤᱭᱮᱱᱟ, ᱥᱟᱱᱛᱟᱲ ᱜᱮᱵᱚᱱ ᱥᱟᱱᱛᱟᱲᱮᱱᱟ᱾ ᱟᱨ ᱥᱟᱱᱛᱟᱲ ᱧᱩᱛᱩᱢ, ᱥᱟᱱᱛᱟᱲᱤ ᱵᱷᱟᱥᱟ ᱜᱮ ᱢᱟᱱᱮ ᱚᱥᱴᱚᱢ ᱛᱚᱯᱚᱥᱤᱞ ᱨᱮ ᱥᱮᱞᱮᱫ ᱞᱮᱱᱟ, ᱟᱹᱫᱤᱵᱟᱹᱥᱤ ᱵᱷᱟᱥᱟ ᱢᱟ ᱵᱟᱝ ᱥᱮᱞᱮᱫ ᱞᱮᱱ᱾ ᱦᱮᱸ, ᱦᱮᱸ᱾ ᱟᱫᱚ ᱚᱱᱠᱟ ᱜᱮ ᱱᱤᱛᱚᱜ ᱫᱷᱚᱨᱚᱢ ᱡᱩᱫᱤ ᱥᱟᱱᱛᱟᱲ ᱞᱮᱠᱟ ᱠᱟᱛᱮ ᱫᱷᱚᱨᱚᱢ ᱡᱩᱫᱤ ᱥᱟᱨᱱᱟ ᱜᱮ ᱦᱩᱭ ᱠᱚᱜᱼᱟ, ᱡᱩᱫᱤ ᱚᱸᱰᱮ ᱮᱴᱟᱜ ᱟᱹᱫᱤᱵᱟᱹᱥᱤ ᱵᱟᱵᱚᱱ ᱢᱮᱥᱟ ᱠᱚᱣᱟ, ᱛᱟᱹᱣ ᱚᱱᱟ ᱫᱚ ᱜᱟᱱ ᱠᱚᱜ ᱜᱮᱭᱟ᱾ ᱢᱮᱱᱠᱷᱟᱱ ᱚᱸᱰᱮ ᱡᱚᱛᱚ ᱟᱹᱫᱤᱵᱟᱹᱥᱤ ᱵᱟᱠᱚ ᱠᱷᱚᱡᱚᱜ ᱠᱟᱱᱟ ᱠᱚ᱾ ᱵᱩᱡᱽ ᱫᱟᱢ? ᱦᱮᱸ, ᱦᱮᱸ, ᱟᱨ ᱩᱱᱠᱩ ᱟᱵᱚ ᱟᱹᱫᱤᱵᱟᱹᱥᱤ ᱵᱚᱱ ᱞᱮᱴᱷᱮᱭᱮᱫ ᱠᱚᱜᱮᱭᱟ ᱟᱵᱚ ᱛᱮᱜᱮ᱾ ᱦᱮᱸ᱾ ᱦᱮᱸ, ᱦᱮᱸ, ᱦᱮᱸ᱾ ᱱᱚᱜᱼᱚ ᱱᱟ ᱜᱮ ᱟᱵᱚᱣᱟᱜ ᱫᱚ ᱥᱟᱱᱛᱟᱲ ᱧᱩᱛᱩᱢ ᱛᱮᱜᱮ ᱡᱩᱫᱤ ᱥᱟᱨᱱᱟ ᱦᱩᱭ ᱩᱛᱟᱹᱨ ᱠᱚᱜᱼᱟ ᱮᱠᱫᱚᱢ, ᱡᱮ ᱮᱴᱟᱜ ᱟᱹᱫᱤᱵᱟᱹᱥᱤ ᱠᱳᱱᱳ ᱥᱮᱞᱮᱫ ᱵᱟᱝ ᱜᱟᱱ ᱠᱚᱜᱼᱟ, ᱛᱟᱦᱚᱞᱮ ᱚᱱᱟ ᱫᱚ ᱜᱟᱱ ᱠᱚᱜᱼᱟ᱾ ᱦᱮᱸ᱾ ᱟᱨ ᱮᱨᱯᱚᱨ ᱱᱤᱛᱚᱜ ᱢᱟ ᱢᱩᱸᱰᱟᱹ ᱵᱚᱭᱦᱟ ᱠᱚ ᱞᱟᱹᱭᱫᱟ ᱟᱞᱮᱭᱟᱜ ᱠᱟᱱᱟ ᱥᱟᱨᱱᱟ ᱫᱷᱚᱨᱚᱢ, ᱟᱨ ᱩᱱᱠᱩ ᱢᱟ ᱱᱤᱛᱚᱜ ᱢᱟ ᱚᱞ ᱪᱤᱠᱤ ᱢᱟ ᱵᱟᱠᱚ ᱥᱟᱯᱳᱨᱴᱟ᱾ ᱟᱠᱚ ᱦᱚᱸᱛᱚ ᱢᱩᱸᱰᱟᱹ ᱵᱚᱭᱦᱟ ᱠᱚ ᱦᱟᱱᱮ ᱚᱞ ᱚᱱᱚᱞ ᱥᱠᱨᱤᱯᱴ ᱢᱤᱫᱴᱮᱱ ᱞᱤᱯᱤ ᱠᱚ ᱚᱰᱚᱠ ᱠᱟᱱᱟ᱾ ᱵᱩᱡᱽ ᱫᱟᱢ? ᱦᱮᱸ, ᱦᱮᱸ᱾ ᱛᱟᱦᱚᱞᱮ ᱟᱵᱚ ᱪᱤᱠᱟᱹ ᱛᱮᱵᱚᱱ ᱢᱤᱫᱚᱜᱼᱟ ᱮᱴᱟᱜ ᱟᱹᱫᱤᱵᱟᱹᱥᱤ ᱠᱚ ᱛᱩᱞᱩᱡ? ᱟᱵᱚ ᱫᱚᱵᱚᱱ ᱜᱟᱛᱮᱭᱮᱫ ᱠᱚᱣᱟ, ᱟᱨ ᱟᱠᱚ ᱫᱚ ᱵᱟᱠᱚ ᱜᱟᱛᱮᱜ ᱠᱟᱱᱟ᱾ ᱦᱮᱸ᱾ ᱦᱮᱸ, ᱟᱫᱚ ᱚᱱᱟ ᱛᱮᱢᱟᱧ ᱢᱮᱱᱮᱫ, ᱟᱵᱚ ᱵᱚᱞᱮ ᱱᱤᱛᱚᱝ ᱱᱚᱜᱼᱚᱭ ᱠᱚ ᱟᱵᱚ ᱫᱚᱠᱚ ᱞᱟᱛᱟᱨ ᱵᱚᱱᱟ, ᱦᱮᱸ, ᱟᱵᱚ ᱠᱷᱚᱡ ᱩᱱᱠᱩ ᱫᱚᱠᱚ ᱞᱟᱛᱟᱨ ᱵᱚᱱᱟ, ᱢᱟᱱᱮ ᱟᱵᱚᱣᱟᱜ ᱢᱟᱱ ᱵᱚᱞᱮ ᱮᱠᱫᱚᱢ ᱵᱚ ᱩᱱᱠᱩ ᱠᱷᱚᱡ ᱵᱚ ᱤᱭᱟᱹ ᱦᱚᱪᱚᱜᱼᱟ, ᱵᱚᱞᱮ ᱮᱱᱛᱮ ᱩᱱᱠᱩ ᱟᱵᱚᱣᱟᱜ ᱡᱚᱛᱚ ᱠᱤᱪᱷᱩ ᱡᱩᱫᱤ ᱱᱚᱣᱟ ᱤᱭᱟᱹ ᱚᱞ ᱪᱤᱠᱤ ᱨᱮ ᱡᱩᱫᱤ ᱟᱵᱚ ᱱᱚᱣᱟ ᱵᱷᱟᱨᱚᱛ ᱵᱚᱨᱥᱚ ᱨᱮ ᱡᱩᱫᱤ ᱟᱵᱚ ᱠᱟᱱᱟ ᱵᱚᱱ ᱢᱩᱞᱵᱟᱹᱥᱤ ᱨᱮ, ᱦᱚᱭᱛᱚ ᱚᱞ ᱪᱤᱠᱤ ᱱᱤᱛᱚᱝ ᱟᱵᱚ ᱟᱹᱫᱤᱵᱟᱹᱥᱤ ᱧᱩᱛᱩᱢ ᱛᱮ ᱞᱟᱦᱟ ᱚᱥᱴᱚᱢ ᱛᱚᱯᱚᱥᱤᱞᱤ ᱨᱮ ᱡᱩᱫᱤ ᱨᱟᱠᱟᱵ ᱟᱠᱟᱱ ᱠᱷᱟᱱ, ᱦᱮᱸ, ᱦᱮᱸ᱾ ᱮᱵᱟᱨ ᱛᱟᱦᱞᱮ ᱚᱱᱟ ᱦᱤᱥᱟᱹᱵ ᱛᱮ ᱱᱤᱛᱚᱝ ᱫᱚ ᱱᱚᱣᱟ ᱩᱢᱩᱞ ᱨᱮᱜᱮ ᱛᱚ ᱩᱱᱠᱩ ᱟᱹᱫᱤᱵᱟᱹᱥᱤ ᱫᱚ ᱦᱤᱡᱩᱜ ᱦᱩᱭᱩᱜ ᱛᱟᱠᱚᱣᱟ, ᱚᱱᱟ ᱟᱵᱚᱣᱟᱜ ᱩᱢᱩᱞ ᱨᱮ ᱦᱤᱡᱩᱜ ᱦᱩᱭᱩᱜ ᱛᱟᱠᱚᱣᱟ ᱛᱚ᱾ ᱠᱤᱱᱛᱩ ᱵᱟᱠᱚ ᱦᱤᱡᱩᱜ ᱠᱟᱱᱟ ᱛᱚ᱾ ᱟᱫᱚ ᱚᱱᱟᱜᱮ ᱱᱤᱛᱚᱝ ᱡᱮ ᱱᱚᱣᱟ ᱨᱮᱭᱟᱝ ᱱᱤᱛ ᱱᱚᱜᱼᱚᱭ ᱟᱹᱰᱤ ᱟᱸᱴ ᱵᱚᱞᱮ ᱡᱟ ᱤᱭᱟᱹ ᱦᱩᱭᱩᱜᱚᱜ ᱠᱟᱱᱟ, ᱱᱚᱜᱼᱚᱭ ᱱᱩᱭ ᱪᱤᱞᱤ ᱠᱚ ᱢᱮᱛᱟᱭ ᱠᱟᱱᱟ, ᱩᱱᱤ ᱪᱤᱞᱤ ᱢᱩᱨᱢᱩ ᱠᱚ ᱢᱮᱛᱟᱭ ᱠᱟᱱ, ᱩᱱᱤᱭᱟᱜ ᱟᱹᱭᱩᱨ ᱱᱤᱭᱟᱹᱛᱮ ᱱᱚᱣᱟ ᱫᱚ ᱟᱹᱰᱤ ᱟᱸᱴ ᱰᱟᱢᱟᱰᱳᱞᱚᱜ ᱠᱟᱱᱟ᱾ ᱟᱵᱚᱨᱮᱱ ᱥᱟᱞᱠᱷᱟᱱ ᱢᱩᱨᱢᱩ ᱜᱚᱢᱠᱮ? ᱦᱳᱭ, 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 ᱴᱷᱤᱠ, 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 ᱦᱮᱸ, ᱩᱱᱤᱭᱟᱜ ᱤᱭᱟᱹ ᱜᱮ, ᱩᱱᱤᱭᱟᱜ ᱟᱹᱭᱩᱨ ᱛᱮ ᱵᱚᱞᱮ᱾ ᱦᱮᱸ, ᱟᱫᱚ ᱩᱱᱤ ᱮᱢᱚᱱ ᱢᱤᱫᱴᱮᱱ ᱱᱩᱭ ᱱᱤᱭᱟᱹ ᱛᱟᱵᱚᱱ ᱟᱹᱭᱩᱨ ᱨᱮ, ᱩᱱᱤ ᱱᱤᱭᱟᱹᱛᱮ ᱱᱚᱣᱟ ᱫᱚ ᱠᱳᱰ ᱵᱟᱝ ᱦᱩᱭᱩᱜ ᱠᱟᱱ ᱛᱟᱵᱚᱱᱟ ᱟᱵᱚᱣᱟᱜ ᱫᱚ᱾ ᱟᱨ ᱵᱟᱝᱠᱷᱟᱱ ᱫᱚ ᱱᱩᱭ ᱵᱚᱞᱮ ᱱᱚᱜᱼᱚᱭ ᱦᱟᱱᱟ ᱱᱚᱣᱟ ᱨᱟᱡᱽᱡᱚ ᱨᱮ ᱥᱮᱱ ᱠᱟᱛᱮᱫ ᱮ ᱰᱤᱠᱞᱮᱭᱟᱨ ᱪᱟᱵᱟᱭᱮᱫᱟᱭ᱾ ᱟᱨ ᱟᱹᱰᱤ ᱢᱩᱥᱠᱤᱞ ᱱᱩᱜᱼᱩ ᱱᱤᱭᱟᱹᱛᱮ ᱟᱵᱚᱣᱟᱜ ᱱᱚᱣᱟ ᱟᱴᱚᱠ ᱫᱚ ᱢᱮᱱᱟᱜᱼᱟ᱾ ᱦᱮᱸ, ᱟᱫᱚ ᱡᱟᱠ, ᱟᱫᱚ ᱱᱤᱛᱚᱜ ᱫᱚ ᱦᱟᱸᱜ ᱵᱟᱝ ᱟᱴᱚᱠᱚᱜᱼᱟ᱾ ᱟᱡ ᱡᱩᱫᱤ ᱦᱟᱸᱜ, ᱢᱟᱱᱮ, ᱟᱭᱟᱜ ᱛᱷᱤᱭᱳᱨᱤ ᱜᱮᱛᱚ ᱵᱷᱩᱞ ᱜᱮᱛᱟᱭᱟ᱾ ᱚᱱᱟ ᱛᱚ ᱢᱤᱫᱴᱮᱱ ᱡᱚᱢ ᱥᱮ, ᱢᱟᱱᱮ, ᱢᱤᱫᱴᱮᱱ ᱫᱷᱚᱨᱚᱢ ᱯᱩᱛᱷᱤ ᱵᱟᱭ ᱩᱫᱩᱜ ᱫᱟᱲᱮᱭᱟᱜ ᱠᱟᱱᱟ ᱚᱸᱰᱮ᱾ ᱢᱤᱫᱴᱮᱱ ᱫᱷᱚᱨᱚᱢ ᱡᱩᱫᱤ ᱠᱳᱰ ᱮᱢ ᱦᱟᱛᱟᱣᱟ, ᱛᱟᱦᱞᱮ ᱚᱱᱟ ᱫᱷᱚᱨᱚᱢ ᱯᱩᱛᱷᱤ ᱩᱫᱩᱜ ᱞᱟᱜᱟᱣ ᱢᱮᱭᱟ ᱛᱚ᱾ ᱦᱮᱸ, ᱦᱮᱸ, ᱱᱚᱜᱼᱚ ᱱᱚᱣᱟ ᱨᱮᱭᱟᱜ ᱟᱹᱰᱤ ᱫᱟᱢᱟᱱ ᱠᱟᱛᱷᱟ ᱵᱮᱱ ᱢᱮᱱ ᱠᱮᱫᱟ᱾ ᱮᱨᱯᱚᱨ ᱚᱱᱟ ᱩᱱᱤ ᱢᱮᱱᱫᱟ, ᱵᱷᱟᱨᱚᱛ ᱵᱚᱨᱥᱚ ᱨᱮ ᱟᱵᱚ 720 ᱜᱳᱥᱴᱤ ᱟᱹᱫᱤᱵᱟᱹᱥᱤ ᱠᱚ ᱟᱛᱮ ᱥᱟᱨᱱᱟ ᱫᱷᱚᱨᱚᱢᱮ ᱠᱷᱚᱡᱚᱜ ᱠᱟᱱᱟ᱾ ᱢᱮᱱᱠᱷᱟᱱ ᱮᱴᱟᱜ ᱟᱹᱫᱤᱵᱟᱹᱥᱤ, ᱦᱟᱱᱮ ᱜᱳᱸᱰ ᱦᱚᱸᱛᱚ ᱠᱚ ᱟᱹᱫᱤᱵᱟᱹᱥᱤ ᱠᱟᱱᱟ, ᱩᱱᱠᱩ ᱫᱚ ᱵᱟᱠᱚ ᱠᱷᱚᱡᱚᱜ ᱠᱟᱱᱟ ᱱᱚᱣᱟ ᱥᱟᱨᱱᱟ ᱫᱷᱚᱨᱚᱢ ᱠᱳᱰᱚᱜ ᱢᱟ᱾ ᱩᱱᱠᱩ ᱜᱚᱱᱰᱤ ᱫᱷᱚᱨᱚᱢ, 80 ᱛᱷᱮᱠᱮ 82ᱴᱤ ᱫᱷᱚᱨᱚᱢ ᱧᱩᱛᱩᱢ ᱠᱳᱰ ᱞᱟᱹᱜᱤᱫ ᱠᱚ, ᱢᱟᱱᱮ, ᱫᱟᱹᱵᱤ ᱠᱟᱜᱼᱟ ᱠᱚ ᱚᱱᱟ ᱫᱤᱞᱞᱤ ᱨᱮ᱾ ᱦᱮᱸ᱾ ᱦᱮᱸ, ᱟᱫᱚ ᱩᱱᱟᱹᱜ ᱜᱟᱱ ᱢᱚᱫᱽᱫᱷᱮ ᱨᱮ ᱱᱤᱛᱚᱝ ᱵᱚᱞᱮ ᱟᱵᱚᱣᱟᱜ ᱡᱚᱛᱚ ᱚᱱᱮ ᱵᱟᱠᱚ ᱢᱮᱱᱟ 1 2 1, 1 2 3 ᱢᱤᱫᱴᱮᱡ ᱫᱷᱟᱯ ᱛᱚ ᱢᱮᱱᱟᱜᱼᱟ᱾ ᱟᱫᱚ ᱫᱷᱟᱯ ᱚᱱᱩᱡᱟᱭᱤ ᱟᱵᱚ ᱫᱚ ᱱᱟᱦᱟᱜ ᱢᱟᱱᱮ ᱟᱹᱫᱤᱵᱟᱹᱥᱤ ᱢᱚᱫᱽᱫᱷᱮ ᱨᱮ ᱡᱚᱛᱚ ᱩᱸᱪᱩ ᱩᱸᱪᱩ ᱟᱹᱫᱤᱵᱟᱹᱥᱤ ᱵᱚ ᱦᱩᱭᱩᱜ ᱠᱟᱱᱟ᱾ ᱟᱫᱚ ᱱᱚᱣᱟ ᱪᱷᱟᱛᱟ ᱛᱮ ᱟᱹᱜᱩ ᱦᱩᱭᱩᱜ ᱨᱮᱭᱟᱜ ᱠᱟᱱᱟ᱾ ᱟᱫᱚ ᱱᱩᱠᱩ ᱫᱚ ᱟᱵᱚ ᱠᱚ ᱚᱨᱮᱫ ᱵᱚᱱᱟ ᱚᱱᱛᱮ ᱜᱮ᱾ ᱟᱵᱚ ᱫᱚ ᱵᱟᱵᱚᱱ ᱪᱟᱞᱟᱜᱼᱟ᱾ ᱟᱵᱚ ᱵᱟᱵᱚ ᱪᱟᱞᱟᱜᱼᱟ᱾ ᱚᱱᱛᱮ ᱵᱚ ᱪᱟᱞᱟᱣ ᱞᱮᱱ ᱠᱷᱟᱡ ᱜᱮ ᱟᱵᱚ ᱱᱤᱛᱚᱝ ᱫᱤᱥᱚᱢ ᱨᱮ ᱡᱟ ᱦᱩᱭᱩᱜᱚᱜ ᱠᱟᱱᱟ, ᱱᱚᱜᱼᱚᱭ ᱦᱤᱱᱫᱩ ᱨᱟᱥᱴᱨᱚ ᱠᱚ ᱟᱹᱜᱩᱭᱮᱫᱟ, ᱱᱤᱛᱚᱝ ᱟᱵᱚ ᱦᱟᱸᱜ ᱱᱤᱛᱚᱝ ᱯᱩᱛᱩᱞ ᱞᱮᱠᱟ, ᱰᱟᱝᱨᱟ ᱞᱮᱠᱟ ᱠᱚ ᱮᱱᱮᱡ ᱵᱚᱱᱟ᱾ ᱦᱮᱸ, ᱦᱮᱸ, ᱦᱮᱸ᱾ ᱦᱮᱸ, ᱯᱟᱹᱦᱤᱞ ᱡᱮᱴᱟ ᱤᱝᱨᱮᱡᱽ ᱥᱟᱥᱚᱱ ᱠᱚ ᱪᱟᱞᱟᱣ ᱞᱮᱫᱟ ᱵᱟᱝ, ᱚᱱᱟ ᱠᱷᱚᱱ ᱦᱚᱸ ᱰᱟᱵᱚᱞ ᱤᱝᱨᱮᱡᱽ ᱞᱮᱠᱟ ᱥᱟᱥᱚᱱ ᱟᱵᱚ ᱠᱚ ᱫᱚᱦᱚ ᱵᱚᱱᱟ ᱟᱵᱟᱨ᱾ ᱦᱮᱸ, ᱦᱮᱸ, ᱦᱮᱸ᱾ ᱦᱮᱸ, ᱟᱨ ᱱᱚᱣᱟ ᱫᱚ ᱡᱟ ᱯᱚᱨᱤᱥᱛᱷᱤᱛᱤ ᱵᱮᱱᱟᱜ ᱠᱟᱱᱟ, ᱢᱟᱱᱮ ᱤᱝᱨᱮᱡᱽ ᱟᱵᱟᱨ ᱱᱚᱣᱟ ᱛᱟᱞᱮ ᱨᱮᱜᱮ ᱦᱟᱸᱜ, ᱱᱚᱣᱟ ᱥᱩᱡᱳᱜᱽ ᱨᱮᱜᱮ ᱟᱵᱟᱨ ᱱᱚᱣᱟ ᱨᱮᱠᱚ ᱦᱮᱡ ᱨᱩᱣᱟᱹᱲᱚᱜᱼᱟ ᱦᱟᱸᱜ᱾ ᱦᱮᱸ, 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 ᱦᱮᱸ᱾ ᱦᱮᱸ, ᱟᱫᱚ ᱱᱤᱭᱟᱹ ᱨᱮᱜᱮ ᱦᱟᱸᱜ ᱪᱮᱫ ᱥᱟᱥᱚᱱ ᱵᱚᱞᱮ ᱪᱮᱫ ᱱᱚᱣᱟ ᱫᱤᱥᱚᱢ ᱨᱮ, ᱛᱚᱠᱷᱚᱱ ᱩᱱᱠᱩ ᱠᱚ ᱵᱚᱞᱚ ᱞᱮᱱᱠᱷᱟᱡ ᱱᱚᱰᱮ ᱮᱠᱵᱟᱨ ᱩᱱᱠᱩ ᱵᱟᱵᱽᱲᱮ ᱛᱚ, ᱱᱩᱠᱩ ᱛᱚ ᱢᱟᱱᱮ ᱪᱷᱟᱹᱛᱤᱠ, ᱢᱟᱱᱮ ᱱᱩᱠᱩ ᱫᱚ ᱮᱠᱮᱱ ᱛᱚ ᱵᱨᱤᱴᱤᱥ ᱫᱚᱞ᱾ ᱦᱮᱸ, ᱮᱭᱵᱟᱨ ᱩᱱᱠᱩ ᱠᱚ ᱫᱚᱞᱚᱜᱼᱟ, ᱵᱟᱝᱢᱟ ᱱᱚᱣᱟ ᱫᱚ ᱩᱱᱠᱩ ᱡᱚᱛᱚ ᱠᱚᱛᱮ ᱱᱚᱰᱮ ᱠᱚ ᱦᱤᱱᱫᱩ ᱨᱟᱥᱴᱨᱚᱭᱟ᱾ ᱟᱨ ᱟᱵᱚ ᱫᱚ ᱰᱟᱝᱨᱟ ᱞᱮᱠᱟ ᱠᱚ, ᱩᱱᱠᱩ ᱯᱩᱛᱩᱞ ᱞᱮᱠᱟ ᱵᱚ ᱠᱚ ᱥᱟᱡᱟᱣ ᱵᱚᱱᱟ᱾ ᱦᱮᱸ, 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 ᱦᱮᱸ᱾ ᱱᱚᱜᱼᱚ ᱱᱟ ᱜᱮ ᱥᱟᱱᱛᱟᱲ ᱵᱟᱝ ᱠᱚ ᱵᱩᱡᱽ ᱫᱟᱲᱮᱭᱟᱜ ᱠᱟᱱᱟ ᱡᱮ ᱢᱤᱫᱴᱮᱱ ᱫᱷᱚᱨᱚᱢ ᱧᱩᱛᱩᱢ ᱛᱮ ᱵᱚᱱ ᱠᱳᱰ ᱞᱮᱠᱷᱟᱱ ᱵᱷᱟᱞᱤᱜᱼᱟ, ᱡᱮᱢᱚᱱ ᱥᱟᱱᱛᱟᱲ ᱵᱷᱟᱥᱟ ᱢᱤᱫᱴᱮᱱ ᱛᱮᱵᱚᱱ ᱧᱩᱛᱩᱢ ᱠᱟᱛᱮ ᱵᱚᱱ ᱤᱭᱟᱹ ᱠᱮᱫ ᱛᱮ, ᱠᱤᱱᱛᱩ ᱚᱱᱟᱛᱮ ᱟᱹᱭᱫᱟᱹᱨ ᱦᱩᱭᱮᱱ ᱛᱟᱵᱚᱱᱟ ᱥᱟᱱᱛᱟᱲ ᱞᱮᱠᱟ ᱠᱟᱛᱮ᱾ ᱦᱮᱸ᱾ ᱦᱮᱸ, ᱦᱮᱸ᱾ ᱟᱨ ᱥᱟᱞᱠᱷᱟᱱ ᱵᱟᱹᱵᱩᱣᱟᱜ ᱛᱷᱤᱭᱳᱨᱤ ᱫᱚ ᱡᱩᱫᱤᱭᱳ ᱠᱟᱹᱢᱤ ᱠᱟᱜᱼᱟᱭ ᱦᱟᱱᱛᱮ ᱢᱟᱲᱟᱝ ᱥᱮ, ᱩᱱ ᱫᱚ ᱴᱷᱤᱠ ᱜᱮ ᱛᱟᱦᱮᱸ ᱞᱮᱱ ᱛᱟᱭᱟ, ᱠᱤᱱᱛᱩ ᱚᱱᱟ ᱫᱷᱚᱨᱚᱢ ᱧᱩᱛᱩᱢ ᱠᱟᱛᱮ ᱫᱚᱭ ᱜᱚᱱᱰᱚᱜᱳᱞ ᱟᱠᱟᱫ ᱜᱮᱭᱟ᱾ ᱩᱱᱤ ᱠᱷᱚᱡᱚᱜ ᱠᱟᱱᱟ ᱦᱚᱲ ᱡᱩᱢᱤᱫ ᱯᱞᱟᱥ ᱵᱷᱳᱴ ᱡᱩᱢᱤᱫ, ᱦᱩᱸᱰᱟᱹ ᱡᱩᱲᱩ ᱥᱟᱨᱱᱟ ᱫᱷᱚᱨᱚᱢ᱾ ᱟᱫᱚ ᱜᱚᱴᱟ ᱵᱷᱟᱨᱚᱛ ᱵᱚᱨᱥᱚ ᱨᱮᱱ 720 ᱜᱳᱥᱴᱤ ᱟᱹᱫᱤᱵᱟᱹᱥᱤ ᱠᱚ ᱡᱩᱢᱤᱫ ᱠᱚ ᱞᱟᱹᱜᱤᱫ᱾ ᱟᱨ ᱡᱩᱢᱤᱫ ᱞᱮᱱᱠᱷᱟᱱ ᱜᱮ ᱵᱷᱳᱴ ᱮ ᱧᱟᱢᱟ, ᱦᱮᱸ? ᱟᱨ ᱵᱷᱳᱴ ᱧᱟᱢ ᱞᱮᱠᱷᱟᱱ ᱢᱮᱱᱫᱟ ᱦᱩᱸᱰᱟᱹ ᱡᱩᱲᱩ ᱥᱟᱨᱱᱟ ᱫᱷᱚᱨᱚᱢ ᱦᱩᱭᱩᱜᱼᱟ᱾ ᱟᱫᱚ ᱟᱵᱚ ᱛᱚ ᱵᱷᱳᱴ ᱞᱮᱠᱟ ᱠᱟᱛᱮ ᱥᱟᱱᱛᱟᱲ ᱵᱷᱟᱥᱟ ᱛᱮᱫᱚ ᱵᱟᱵᱚᱱ ᱧᱟᱢ ᱠᱟᱫᱟ ᱡᱮ ᱵᱷᱳᱴ ᱠᱚ ᱮᱢᱟᱜ ᱵᱚᱱ ᱛᱟᱦᱮᱱᱟ ᱥᱟᱱᱛᱟᱲ ᱵᱷᱟᱥᱟ, ᱢᱟᱱᱮ ᱚᱥᱴᱚᱢ ᱛᱚᱯᱚᱥᱤᱞᱤ ᱞᱟᱹᱜᱤᱫ, ᱚᱱᱠᱟ ᱠᱳᱱᱳ ᱠᱚ ᱮᱢᱟᱜ ᱵᱚᱱ ᱛᱟᱦᱮᱱᱟ ᱩᱱ ᱥᱚᱢᱚᱭ? ᱵᱟᱝ᱾ ᱡᱮ ᱢᱟ ᱟᱯᱮ ᱱᱚᱣᱟ ᱥᱟᱱᱛᱟᱲ ᱵᱷᱟᱥᱟ ᱵᱚᱱ ᱥᱮᱞᱮᱫᱟ ᱚᱥᱴᱚᱢ ᱛᱚᱯᱚᱥᱤᱞᱤ, ᱱᱚᱣᱟ ᱞᱟᱹᱜᱤᱫ ᱡᱚᱛᱚ ᱦᱚᱲ ᱡᱩᱢᱤᱫ ᱯᱞᱟᱥ ᱵᱷᱳᱴ ᱡᱩᱢᱤᱫ, ᱦᱩᱸᱰᱟᱹ ᱡᱩᱲᱩ ᱥᱟᱱᱛᱟᱲᱤ ᱵᱷᱟᱥᱟ, ᱚᱱᱠᱟ ᱦᱩᱭ ᱞᱮᱱ ᱛᱟᱵᱚᱱᱟ ᱠᱤᱪᱷᱩ? ᱵᱟᱝ ᱦᱩᱭ ᱞᱮᱱᱟ᱾ ᱛᱟᱦᱚᱞᱮ ᱫᱷᱚᱨᱚᱢ ᱦᱚᱸ ᱚᱱᱠᱟ ᱜᱮ ᱥᱟᱱᱛᱟᱲ ᱞᱮᱠᱟ ᱠᱟᱛᱮ ᱡᱩᱫᱤ ᱫᱷᱚᱨᱚᱢ ᱵᱚᱱ ᱧᱟᱢᱟ, ᱥᱟᱹᱨᱤ ᱵᱚᱱ ᱧᱟᱢᱟ᱾ ᱢᱮᱱᱠᱷᱟᱱ ᱟᱹᱫᱤᱵᱟᱹᱥᱤ ᱞᱮᱠᱟ ᱠᱟᱛᱮ ᱫᱚ, ᱩᱱᱠᱩ ᱡᱩᱫᱤ ᱢᱩᱱᱰᱟᱹ ᱵᱚᱭᱦᱟᱣᱟᱜ ᱠᱟᱱᱟ ᱚᱱᱟ ᱥᱟᱨᱱᱟ ᱫᱚ, ᱧᱟᱢ ᱠᱷᱟᱱ ᱩᱱᱠᱩ ᱠᱚ ᱧᱟᱢ ᱟᱠᱚ ᱚᱱᱟ ᱫᱚ᱾ ᱟᱫᱚ ᱟᱢ ᱫᱚ ᱢᱩᱱᱰᱟᱹᱣᱟᱜ ᱡᱩᱫᱤ ᱱᱤᱛᱚᱜ ᱮᱢ ᱥᱮᱞᱮᱫ ᱠᱟᱛᱟ ᱠᱚᱣᱟ, ᱠᱳᱰ ᱠᱟᱛᱟ ᱠᱚᱣᱟ, ᱛᱟᱦᱚᱞᱮ ᱟᱜᱟᱢᱤ ᱫᱤᱱ ᱛᱚ ᱩᱱᱤ ᱛᱚ ᱟᱢ ᱛᱚᱭ ᱞᱟᱜᱟ ᱢᱮᱭᱟ ᱛᱚ᱾ ᱞᱟᱜᱟᱜᱼᱟ᱾ ᱟᱨ ᱢᱟᱱᱮ ᱟᱵᱚ ᱠᱷᱚᱡ ᱩᱱᱠᱩ ᱫᱚ ᱮᱱᱛᱮ ᱱᱤᱛᱚᱝ ᱟᱵᱚ ᱯᱚᱨᱮ ᱩᱱᱠᱩ ᱠᱷᱚᱡ ᱟᱨᱦᱚᱸ ᱮᱴᱟᱜ ᱠᱚ, ᱩᱱᱠᱩ ᱠᱷᱚᱡ ᱩᱱᱠᱩ ᱯᱚᱨᱮ ᱢᱮᱱᱟᱜ ᱠᱚᱣᱟ᱾ ᱛᱟᱦᱞᱮ ᱮᱭᱵᱟᱨ ᱟᱵᱚ ᱠᱟᱱᱟ ᱵᱚ ᱞᱟᱦᱟ, ᱮᱭᱵᱟᱨ ᱞᱟᱦᱟ ᱨᱮᱱ ᱡᱩᱫᱤ ᱟᱵᱚ ᱞᱟᱦᱟ ᱦᱚᱲ ᱡᱩᱫᱤ ᱵᱟᱠᱚ ᱯᱟᱸᱡᱟ ᱵᱚᱱᱟ, ᱛᱟᱦᱞᱮ ᱟᱵᱚᱣᱟᱜ ᱫᱟᱢ ᱫᱚ ᱪᱮᱫ ᱦᱩᱭᱱᱟ? ᱦᱮᱸ, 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 ᱦᱮᱸ᱾ ᱟᱫᱚ ᱩᱱᱤ ᱟᱸᱡᱚᱢ ᱵᱟᱲᱟᱭ ᱵᱟᱝᱢᱟ ᱱᱩᱭ ᱫᱚ ᱚᱱᱛᱮ ᱜᱮ ᱱᱟᱹᱭᱦᱟᱹᱨ ᱟᱠᱟᱫᱼᱟᱭ, ᱚᱱᱟ ᱠᱟᱨᱚᱱ ᱛᱮᱜᱮ ᱡᱟᱹᱱᱤᱡ ᱚᱱᱛᱮ ᱜᱮ ᱡᱳᱨᱮ ᱮᱢ ᱮᱫᱟ᱾ ᱵᱩᱡᱽ ᱫᱟᱢ? ᱟᱫᱚ ᱱᱚᱣᱟ ᱫᱚ ᱟᱭᱤᱱ ᱨᱮᱭᱟᱜ, ᱟᱵᱚ ᱦᱚᱲ ᱥᱚᱢᱟᱡᱽ ᱨᱮᱭᱟᱜ ᱫᱚ, ᱟᱫᱚ ᱥᱟᱞᱠᱷᱟᱱ ᱢᱩᱨᱢᱩ ᱛᱚ ᱱᱚᱣᱟ ᱫᱚ ᱵᱟᱭ ᱵᱩᱡᱷᱟᱹᱣ ᱛᱤᱭᱟᱹᱜ ᱮᱫᱟ, ᱵᱟᱝ ᱫᱚ ᱮᱱᱛᱮᱫ ᱩᱱᱤ ᱫᱚ ᱪᱮᱫ ᱪᱚᱭ ᱵᱩᱡᱷᱟᱹᱣ ᱡᱚᱝ ᱠᱟᱱ, ᱪᱮᱫ ᱪᱚ ᱵᱟᱝ, ᱢᱤᱫ ᱫᱤᱱ ᱵᱟ ᱢᱤᱫ ᱫᱤᱱ ᱦᱤᱞᱳᱜ ᱱᱚᱣᱟ ᱥᱟᱹᱨᱤ ᱨᱮᱜᱮ ᱠᱚ ᱦᱤᱡᱩᱜ ᱦᱩᱭᱩᱜ ᱛᱟᱠᱚᱣᱟ᱾ ᱵᱟᱝ, ᱚᱱᱮ ᱛᱚ ᱤᱧ ᱛᱚᱧ ᱞᱟᱹᱭ ᱠᱮᱫᱟ, ᱦᱮᱡ ᱥᱟᱹᱨᱤ ᱫᱷᱚᱨᱚᱢ ᱥᱟᱱᱛᱟᱲ ᱥᱚᱢᱟᱡᱽ, ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱨᱮ ᱥᱟᱱᱛᱟᱲ ᱠᱚ ᱦᱤᱡᱩᱜ ᱦᱩᱭᱩᱜ ᱛᱟᱠᱚᱣᱟ, ᱵᱟᱠᱷᱟᱱ ᱜᱩᱡᱩᱜ ᱦᱩᱭᱩᱜ ᱛᱟᱠᱚᱣᱟ᱾ ᱚᱱᱟ ᱡᱤᱣᱮᱫ ᱛᱮᱠᱚ ᱜᱩᱡᱩᱜᱼᱟ᱾ ᱦᱮᱸ, ᱦᱮᱸ᱾ ᱦᱮᱸ᱾ ᱟᱫᱚ ᱱᱚᱜᱼᱚ ᱱᱟ ᱠᱚᱜᱮ ᱵᱟᱠᱚ ᱵᱩᱡᱽ ᱮᱫᱟ᱾ ᱟᱫᱚ ᱱᱤᱛᱚᱝ ᱡᱮ ᱩᱱᱤ ᱡᱮ ᱫᱤᱥᱚᱢ ᱫᱤᱥᱚᱢᱮ ᱱᱚᱜᱼᱚ ᱱᱚᱝᱠᱟᱭ ᱦᱚᱭᱛᱳᱭ ᱢᱤᱴᱤᱝ ᱵᱟᱲᱟᱭᱮᱫᱟᱭ, ᱞᱟᱹᱭ ᱤᱭᱟᱹᱣᱟᱠᱚ ᱠᱟᱱᱟ, ᱟᱫᱚ ᱩᱱᱤ ᱢᱟ ᱩᱢᱡᱷᱟᱹᱣ ᱠᱟᱠᱚ ᱠᱟᱱ, ᱮᱭᱵᱟᱨ ᱩᱱᱠᱩ ᱢᱟ ᱜᱟᱰᱞᱟᱜ ᱨᱮ ᱧᱩᱨᱦᱟᱹ ᱠᱟᱠᱚ ᱠᱟᱱᱟ᱾ ᱚᱱᱟ ᱦᱟᱸᱜ ᱠᱚ ᱵᱩᱡᱟ᱾ ᱦᱚᱭᱛᱳ ᱤᱧ ᱫᱚ ᱱᱤᱛᱚᱜ ᱜᱚᱴᱟ ᱚᱱᱟ ᱡᱩᱠᱛᱤᱵᱟᱫᱽ ᱨᱮᱱᱟᱜ ᱥᱟᱹᱨᱤ ᱫᱷᱚᱨᱢᱤᱧ ᱯᱟᱥᱱᱟᱣᱮᱫ ᱛᱟᱵᱚᱱᱟ ᱜᱚᱴᱟ, ᱢᱚᱴᱟᱢᱩᱴᱤ ᱱᱤᱛᱚᱜ ᱫᱚ ᱜᱚᱴᱟ ᱵᱷᱟᱨᱚᱛ ᱵᱚᱨᱥᱚ ᱮᱵᱚᱝ ᱵᱷᱟᱨᱚᱛ ᱵᱚᱨᱥᱚ ᱵᱟᱭᱨᱮ ᱦᱚᱸ ᱤᱧ ᱛᱩᱞᱩᱡ ᱠᱚ ᱡᱳᱜᱟᱡᱳᱜᱽ ᱮᱫᱟ᱾ ᱦᱮᱸ, ᱚᱱᱟ ᱦᱳᱣᱟᱴᱥᱮᱯ ᱛᱮ ᱯᱷᱳᱱ ᱦᱩᱭᱩᱜ ᱠᱟᱱᱟ ᱥᱮ, ᱚᱱᱟᱛᱮ ᱵᱟᱹᱧ ᱨᱮᱠᱚᱨᱰ ᱫᱟᱲᱮᱭᱟᱛᱟ ᱠᱟᱱᱟ ᱚᱱᱟ ᱠᱚ, ᱵᱩᱡᱽ ᱫᱟᱢ? ᱟᱠᱚ ᱦᱳᱣᱟᱴᱥᱮᱯ ᱛᱮᱠᱚ ᱯᱷᱳᱱ ᱮᱫᱟ, ᱛᱟᱦᱚᱞᱮ ᱚᱱᱟ ᱫᱚ ᱵᱟᱝ ᱨᱮᱠᱚᱨᱰᱚᱜ ᱠᱟᱱᱟ᱾ ᱛᱟᱦᱚᱞᱮ ᱵᱟᱹᱧ ᱟᱲᱟᱜ ᱫᱟᱲᱮᱭᱟᱜ ᱠᱟᱱᱟ ᱡᱮ ᱵᱷᱟᱨᱚᱛ ᱵᱟᱭᱨᱮ ᱦᱚᱸ ᱤᱧ ᱛᱩᱞᱩᱡ ᱯᱨᱚᱪᱩᱨ ᱜᱟᱞᱢᱟᱨᱟᱣ ᱪᱟᱞᱟᱜ ᱠᱟᱱᱟ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱞᱟᱹᱜᱤᱫ᱾ ᱦᱮᱸ᱾ ᱟᱫᱚ ᱱᱤᱛᱚᱜ ᱫᱚ ᱡᱟᱦᱟᱸ ᱛᱤᱱᱟᱹᱜ ᱟᱵᱚ ᱫᱚ ᱡᱷᱟᱲᱠᱷᱚᱸᱰ, ᱵᱤᱦᱟᱨ, ᱩᱲᱤᱥᱥᱟ, ᱵᱟᱝᱞᱟ, ᱱᱚᱣᱟ ᱠᱚᱨᱮ ᱫᱚ ᱦᱟᱸᱜ ᱡᱚᱛᱚ ᱱᱤᱛᱚᱜ ᱤᱧᱟᱹᱜ ᱡᱟᱦᱟᱸ ᱛᱤᱱᱟᱹᱜ ᱥᱟᱹᱨᱤ ᱫᱷᱚᱨᱚᱢ ᱥᱟᱹᱨᱤ ᱠᱷᱚᱵᱚᱨ ᱠᱚ ᱧᱮᱞ ᱮᱫᱟ, ᱩᱱᱠᱩ ᱫᱚᱠᱚ ᱡᱩᱠᱛᱤ ᱠᱚ ᱧᱮᱞ ᱮᱫᱟ ᱡᱮ ᱥᱟᱱᱛᱟᱲ ᱞᱮᱠᱟ ᱠᱟᱛᱮ ᱫᱷᱚᱨᱚᱢ ᱧᱩᱛᱩᱢ ᱫᱚ ᱥᱟᱹᱨᱤ ᱜᱮ ᱴᱷᱤᱠᱟ᱾ ᱮᱵᱚᱝ ᱡᱮ ᱥᱟᱨᱱᱟ ᱨᱮᱠᱚ ᱯᱨᱚᱪᱟᱨᱮᱫ ᱛᱟᱦᱮᱱᱟ, ᱯᱟᱞᱚᱱ ᱫᱚ ᱯᱟᱞᱚᱱ ᱥᱮ ᱯᱟᱞᱚᱱᱮᱫ ᱜᱮᱭᱟ ᱠᱚ, ᱢᱮᱱᱠᱷᱟᱱ ᱱᱤᱛᱚᱜ ᱥᱟᱹᱨᱤ ᱨᱮᱠᱚ, ᱥᱟᱹᱨᱤ ᱧᱩᱛᱩᱢ ᱥᱟᱱᱛᱟᱲ ᱞᱮᱠᱟ ᱠᱟᱛᱮ ᱠᱚ ᱦᱤᱡᱩᱜ ᱛᱮᱠᱚ ᱵᱚᱲᱮᱜ ᱠᱟᱱᱟ ᱱᱤᱛᱚᱜ᱾ ᱦᱮᱸ᱾ ᱠᱟᱨᱚᱱ ᱠᱚ ᱧᱮᱞ ᱮᱫᱟ ᱱᱤᱛᱚᱜ, ᱢᱮᱱᱫᱟ ᱟᱞᱮ ᱦᱚᱸ ᱚᱱᱛᱮ ᱜᱮ ᱪᱟᱞᱟᱜ ᱞᱟᱜᱟᱣ ᱞᱮᱭᱟ, ᱵᱟᱠᱷᱟᱡ ᱠᱳᱱᱳ ᱩᱯᱟᱹᱭ ᱵᱟᱹᱱᱩᱜᱼᱟ᱾ ᱦᱮᱸ᱾ ᱦᱮᱸ, ᱟᱫᱚ ᱚᱱᱟ ᱦᱚᱸᱛᱚ ᱟᱨ ᱮᱱᱛᱮᱫ ᱱᱚᱣᱟ ᱥᱟᱹᱨᱤ ᱨᱮᱫᱚ ᱪᱮᱫ ᱠᱟᱱᱟ? ᱢᱟᱱᱮ ᱥᱟᱹᱨᱤ ᱨᱮᱫᱚ ᱡᱮᱴᱟ ᱠᱚ ᱢᱮᱱᱟ ᱥᱚᱛᱛᱚ, ᱡᱚᱛᱚ ᱦᱚᱲ ᱜᱮ ᱵᱚᱞᱮ, ᱡᱚᱛᱚ ᱫᱷᱚᱨᱢᱚ ᱨᱮᱱ ᱦᱚᱲ ᱜᱮ ᱱᱤᱡᱮᱨᱟᱜ ᱫᱷᱚᱨᱢᱚ ᱫᱚ ᱵᱚᱞᱮ ᱵᱷᱟᱹᱜᱤ ᱠᱚ ᱢᱮᱛᱟᱜᱼᱟ, ᱢᱟᱱᱮ ᱥᱚᱛᱛᱚ ᱜᱮ᱾ ᱦᱮᱸ, ᱢᱟᱱᱮ ᱥᱟᱹᱨᱤ᱾ ᱛᱚ ᱚᱱᱟ ᱦᱤᱥᱟᱹᱵ ᱛᱮ ᱟᱵᱚᱣᱟᱜ ᱡᱩᱫᱤ ᱟᱢ ᱱᱟᱣᱟ ᱨᱮᱢ ᱤᱫᱤᱭᱟ, ᱩᱱᱠᱩ ᱮᱴᱟᱜ ᱫᱷᱚᱨᱚᱢ ᱨᱮ ᱟᱵᱚᱢ ᱥᱮᱞᱮᱫ ᱵᱚᱱᱟ ᱫᱷᱚᱨᱢᱚ ᱛᱮᱦᱚᱸ, ᱛᱟᱦᱞᱮ ᱢᱤᱫ ᱫᱤᱱ ᱦᱤᱞᱳᱜ ᱟᱵᱚᱣᱟᱜ ᱡᱟᱹᱛ ᱦᱚᱸᱛᱚ ᱚᱱᱠᱟ ᱫᱚ ᱢᱩᱪᱟᱹᱫ ᱛᱚ ᱢᱤᱫ ᱫᱤᱱ ᱦᱤᱞᱳᱜ᱾ ᱟᱨ ᱚᱱᱮ ᱛᱚ ᱞᱟᱹᱭ ᱠᱮᱫᱟ, ᱢᱮᱱᱫᱟ, ᱤᱭᱟᱹ, ᱥᱮᱸᱜᱮᱞ ᱫᱤᱥᱚᱢ, ᱥᱮᱸᱜᱮᱞ ᱫᱤᱥᱚᱢ᱾ ᱤᱭᱟᱹ, ᱥᱟᱱᱛᱟᱲ ᱫᱤᱥᱚᱢ ᱫᱚ ᱵᱟᱭ ᱞᱟᱹᱭᱫᱟ, ᱥᱮᱸᱜᱮᱞ, ᱤᱭᱟᱹ, ᱦᱮᱸ, ᱥᱮᱸᱜᱮᱞ ᱥᱚᱢᱟᱡᱽ᱾ ᱛᱟᱦᱞᱮ ᱥᱮᱸᱜᱮᱞ ᱥᱚᱢᱟᱡᱽ, ᱛᱟᱦᱞᱮ ᱥᱟᱱᱛᱟᱲ ᱥᱚᱢᱟᱡᱽ ᱠᱟᱛᱷᱟ ᱜᱮᱛᱚ ᱪᱟᱵᱟᱭᱟᱭ ᱱᱩᱭ ᱫᱚ᱾ ᱦᱮᱸ, ᱦᱮᱸ, ᱦᱮᱸ᱾ ᱥᱮᱸᱜᱮᱞ ᱥᱚᱢᱟᱡᱽ ᱡᱩᱫᱤ ᱠᱟᱛᱷᱟᱢ ᱵᱟᱪᱷᱟᱣᱟ, ᱥᱮᱸᱜᱮᱞ ᱢᱟᱹᱡᱷᱤ, ᱦᱮᱸ, ᱥᱟᱱᱛᱟᱲ ᱢᱟᱹᱡᱷᱤ ᱫᱚ ᱵᱟᱝ ᱞᱟᱹᱭ ᱠᱟᱛᱮ ᱥᱮᱸᱜᱮᱞ ᱢᱟᱹᱡᱷᱤᱢ ᱞᱟᱹᱭᱟ, ᱛᱟᱦᱞᱮ ᱟᱝᱜᱽᱨᱟ ᱢᱟᱹᱡᱷᱤ ᱞᱟᱹᱭ ᱢᱮ, ᱦᱮᱸ ᱥᱮ? ᱦᱮᱸ, ᱦᱮᱸ᱾ ᱦᱮᱸ? ᱟᱨ ᱵᱟᱠᱷᱟᱱ ᱢᱩᱰᱷᱟᱹᱫ ᱢᱟᱹᱡᱷᱤ, ᱦᱮᱸ? ᱦᱮᱸ᱾ ᱛᱟᱦᱞᱮ ᱟᱢ ᱫᱚ ᱥᱟᱱᱛᱟᱲ ᱥᱚᱢᱟᱡᱽ ᱠᱟᱛᱷᱟ, ᱱᱚᱰᱮ ᱡᱩᱫᱤ ᱮᱱᱛᱮ ᱥᱮᱸᱜᱮᱞ ᱥᱚᱢᱟᱡᱽ ᱮᱢ ᱞᱟᱹᱭᱟ, ᱛᱟᱦᱞᱮ ᱛᱚ ᱥᱟᱱᱛᱟᱲ ᱥᱚᱢᱟᱡᱽ ᱠᱟᱛᱷᱟ ᱜᱮᱛᱚᱢ ᱪᱟᱵᱟ ᱠᱮᱜᱼᱟ᱾ ᱦᱮᱸ, ᱦᱮᱸ, ᱦᱮᱸ᱾ ᱮᱨᱯᱚᱨ ᱡᱩᱫᱤ ᱱᱚᱛᱮ ᱥᱟᱨᱱᱟ ᱛᱷᱟᱱᱮᱢ ᱞᱟᱹᱭᱟ, ᱛᱟᱦᱞᱮ ᱥᱟᱱᱛᱟᱲ ᱡᱟᱹᱛᱤᱭᱟᱜ ᱡᱟᱦᱮᱨ ᱛᱷᱟᱱ ᱜᱮᱛᱚ ᱧᱩᱛᱩᱢᱮᱢ ᱪᱟᱵᱟ ᱠᱮᱜᱼᱟ᱾ ᱦᱮᱸ, ᱦᱮᱸ? ᱮᱨᱯᱚᱨᱮ ᱧᱮᱞ ᱢᱮ ᱜᱚᱝᱠᱮ, ᱮᱴᱟᱜ ᱟᱹᱫᱤᱵᱟᱹᱥᱤ ᱠᱚᱫᱚ ᱟᱵᱚᱣᱟᱜ ᱢᱟᱹᱡᱷᱤ ᱟᱹᱨᱤ ᱵᱟᱠᱚ ᱵᱟᱛᱟᱣᱟ᱾ ᱦᱮᱸ, ᱦᱮᱸ᱾ ᱦᱮᱸ᱾ ᱛᱟᱦᱞᱮ ᱡᱚᱠᱷᱚᱱ ᱜᱮ ᱨᱚᱲ ᱵᱟᱝ ᱢᱮᱥᱟ ᱞᱮᱱᱟ, ᱵᱟᱯᱞᱟ ᱵᱤᱦᱟᱹ, ᱞᱚᱯᱛᱟ ᱪᱷᱤᱛᱟᱹ, ᱜᱩᱡᱩᱜ ᱵᱩᱨᱩ, ᱵᱤᱪᱟᱹᱨ ᱟᱪᱟᱨ, ᱨᱟᱡᱽᱥᱩᱭᱟᱹ, ᱱᱚᱣᱟ ᱠᱚ ᱵᱟᱝ ᱢᱮᱥᱟ ᱞᱮᱱᱟ, ᱟᱫᱚ ᱪᱤᱠᱟᱹᱛᱮ ᱫᱷᱚᱨᱚᱢ ᱫᱚ ᱢᱤᱫᱚᱜᱼᱟ? ᱟᱫᱚ ᱥᱟᱞᱠᱷᱟᱱ ᱢᱩᱨᱢᱩ ᱛᱚ ᱢᱤᱫᱴᱮᱱ ᱤᱭᱟᱹ ᱠᱟᱱᱟᱭ, ᱢᱤᱫᱴᱮᱱ MLA ᱥᱮ MP ᱠᱟᱱᱟᱭ, ᱪᱤᱠᱟᱛᱮ ᱵᱟᱭ ᱵᱩᱡᱷᱟᱹᱣ ᱫᱟ ᱡᱮ ᱩᱱᱠᱩᱣᱟᱜ ᱫᱷᱚᱨᱚᱢ ᱟᱞᱟᱫᱟᱜ ᱠᱟᱱᱟ ᱟᱨ ᱟᱵᱚᱣᱟᱜ ᱥᱟᱹᱨᱤ ᱫᱷᱚᱨᱚᱢ ᱱᱚᱣᱟ ᱫᱚ ᱥᱟᱱᱛᱟᱲᱟᱜ ᱠᱟᱱᱟ᱾ ᱟᱫᱚ ᱩᱱᱠᱩ ᱥᱚᱸᱜᱮ ᱡᱮ ᱢᱤᱞ ᱵᱟᱝ ᱦᱩᱭᱩᱜᱚᱜ ᱠᱟᱱᱟ, ᱟᱹᱨᱤᱪᱟᱹᱞᱤ ᱢᱤᱞ ᱵᱟᱝ ᱦᱩᱭᱩᱜ ᱠᱟᱱ ᱛᱟᱵᱚᱱᱟ, ᱟᱫᱚ ᱪᱤᱠᱟᱛᱮ ᱵᱟᱭ ᱵᱩᱡᱷᱟᱹᱣ ᱫᱟ ᱱᱚᱣᱟ ᱡᱤᱱᱤᱥ ᱡᱮ ᱟᱵᱚ ᱡᱩᱫᱤ ᱚᱱᱟ ᱥᱟᱨᱱᱟ ᱨᱮᱵᱚ ᱪᱟᱞᱟᱣ ᱞᱮᱱᱠᱷᱟᱱ, ᱛᱟᱦᱞᱮ ᱡᱮ ᱟᱵᱚᱣᱟᱜ ᱡᱚᱛᱚ ᱵᱚᱞᱮ ᱟᱹᱨᱤᱪᱟᱹᱞᱤ ᱜᱮ ᱪᱟᱵᱟᱜ ᱠᱟᱱᱟ ᱟᱨ ᱚᱱᱟᱨᱮ ᱵᱟᱝ ᱢᱮᱥᱟᱜ ᱠᱟᱱ ᱛᱟᱵᱚᱱᱟ, ᱵᱟᱝ ᱡᱩᱛᱩᱜ ᱠᱟᱱ ᱛᱟᱵᱚᱱᱟ ᱚᱱᱟ ᱩᱱᱠᱩᱣᱟᱜ ᱥᱚᱸᱜᱮ᱾ ᱟᱫᱚ ᱪᱤᱠᱟᱛᱮᱭ ᱟᱹᱭᱩᱨᱮᱫ ᱠᱚᱣᱟ, ᱚᱱᱮ ᱚᱱᱟ ᱜᱮᱛᱚ᱾ ᱦᱮᱸ, ᱱᱚᱜᱼᱚᱭ ᱡᱮᱢᱚᱱ ᱱᱤᱛᱚᱜ ᱡᱩᱫᱤ ᱟᱵᱚ ᱵᱚᱱ ᱢᱮᱱᱟ, ᱤᱧ ᱢᱮᱱᱤᱧ ᱥᱟᱱᱛᱟᱲ ᱵᱚᱱ ᱪᱟᱞᱟᱜ ᱠᱟᱱᱟ, ᱪᱚᱞᱚ ᱵᱚᱱ ᱥᱟᱨᱱᱟ ᱨᱮ᱾ ᱛᱚ ᱥᱟᱨᱱᱟ ᱨᱮᱢ ᱪᱟᱞᱟᱣ ᱞᱮᱱᱠᱷᱟᱱ ᱪᱮᱫ ᱪᱮᱫ ᱚᱥᱩᱵᱤᱫᱷᱟ ᱦᱩᱭᱩᱜ ᱛᱟᱢᱟ? ᱥᱟᱨᱱᱟ ᱫᱷᱚᱨᱚᱢ ᱨᱮᱱᱟᱜ ᱩᱯᱚᱠᱚᱨᱚᱱ ᱦᱩᱭᱩᱜ ᱠᱟᱱᱟ, ᱥᱟᱨᱱᱟ ᱫᱷᱚᱨᱚᱢ ᱨᱮᱢ ᱪᱟᱞᱟᱣ ᱞᱮᱱᱠᱷᱟᱱ ᱫᱚ ᱚᱱᱟ ᱫᱷᱚᱨᱚᱢ ᱨᱮᱱ ᱯᱨᱚᱛᱷᱚᱢ ᱚᱠᱚᱭᱟᱜ ᱵᱚᱝᱥᱚᱫᱷᱚᱨ ᱨᱮᱱᱟᱜ ᱱᱚᱣᱟ ᱫᱷᱚᱨᱚᱢ ᱠᱟᱱᱟ? ᱛᱟᱦᱞᱮ ᱡᱚᱠᱷᱚᱱ ᱜᱮ ᱥᱟᱨᱱᱟ ᱫᱷᱚᱨᱚᱢ ᱨᱮᱢ ᱪᱟᱞᱟᱣᱱᱟ, ᱩᱱ ᱡᱩᱫᱤᱢ ᱠᱩᱞᱤᱭᱟ, ᱱᱚᱣᱟ ᱫᱚ ᱢᱩᱱᱰᱟᱹ ᱵᱚᱝᱥᱚ ᱦᱚᱲᱟᱜ, ᱵᱷᱩᱢᱤᱡ ᱵᱚᱝᱥᱚ᱾ ᱛᱟᱦᱞᱮ ᱡᱚᱠᱷᱚᱱ ᱜᱮ ᱚᱸᱰᱮ ᱠᱷᱚᱱ ᱫᱚ ᱟᱢᱟᱜ ᱛᱟᱦᱞᱮ ᱵᱚᱝᱥᱚ ᱯᱚᱨᱤᱪᱚᱭ ᱫᱚ, ᱟᱫᱚ ᱠᱚ ᱢᱮᱱᱟ, ᱟᱢ ᱫᱚ ᱵᱷᱩᱸᱭ ᱯᱷᱩᱲ ᱠᱷᱚᱡ, ᱢᱟᱱᱮ ᱚᱱᱟ ᱤᱭᱟᱹ, ᱪᱮᱫ ᱠᱚ ᱢᱮᱛᱟᱜ ᱠᱟᱱᱟ, ᱵᱷᱩᱸᱭ ᱯᱷᱩᱲ, ᱚᱱᱟ ᱤᱭᱟᱹ ᱥᱤᱝ, ᱰᱟᱝᱨᱤᱭᱮ ᱩᱴᱠᱟᱹ ᱞᱮᱫᱟ, ᱯᱟᱥᱠᱟ ᱞᱮᱫᱟ, ᱚᱸᱰᱮ ᱠᱷᱚᱱ ᱵᱷᱩᱢᱤᱡ ᱵᱟ ᱢᱩᱱᱰᱟᱹ ᱵᱚᱭᱦᱟ ᱠᱚᱣᱟᱜ ᱡᱚᱱᱢᱚ᱾ ᱛᱟᱦᱞᱮ ᱚᱱᱟ ᱠᱤ ᱟᱵᱚᱣᱟᱜ ᱚᱸᱰᱮ ᱯᱷᱩᱞᱯᱷᱤᱞ ᱛᱟᱵᱚᱱᱟ? ᱟᱵᱚᱣᱟᱜ ᱚᱱᱟ ᱥᱟᱨᱱᱟ ᱫᱷᱚᱨᱚᱢ ᱢᱚᱛ ᱛᱮ ᱵᱟᱭ ᱯᱷᱩᱞᱯᱷᱤᱞᱟ᱾ ᱦᱮᱸ? ᱵᱟᱝ, ᱵᱟᱝ, ᱚᱱᱟ ᱛᱚ ᱵᱟᱝ ᱦᱩᱭᱩᱜ ᱠᱟᱱᱟ᱾ ᱦᱮᱸ? ᱛᱟᱦᱞᱮ ᱮᱨᱯᱚᱨ ᱡᱮ ᱥᱟᱨᱱᱟ ᱫᱷᱚᱨᱚᱢ ᱨᱮᱢ ᱪᱟᱞᱟᱣ ᱞᱮᱱᱠᱷᱟᱱ ᱟᱢ ᱫᱚ ᱡᱟᱦᱮᱨ ᱛᱷᱟᱱ ᱫᱚ ᱵᱟᱠᱚ ᱢᱮᱱ ᱦᱚᱪᱚᱣᱟᱢᱟ, ᱥᱟᱨᱱᱟ ᱥᱛᱷᱚᱞ ᱠᱚ ᱢᱮᱛᱟᱢᱟ, ᱥᱟᱨᱱᱟ ᱛᱷᱟᱱ᱾ ᱛᱟᱦᱞᱮ ᱟᱢᱟᱜ ᱡᱟᱦᱮᱨ ᱠᱟᱛᱷᱟ ᱪᱟᱵᱟᱭᱮᱱᱟ᱾ ᱥᱟᱨᱱᱟ ᱫᱷᱚᱨᱚᱢ ᱨᱮᱢ ᱪᱟᱞᱟᱣ ᱞᱮᱱᱠᱷᱟᱱ ᱵᱚᱸᱜᱟ ᱵᱩᱨᱩ ᱠᱚ ᱠᱩᱞᱤ ᱢᱮ, ᱛᱟᱦᱞᱮ ᱟᱢ ᱥᱟᱨᱱᱟ ᱫᱷᱚᱨᱚᱢ ᱨᱮ ᱵᱚᱸᱜᱟ ᱵᱩᱨᱩ ᱫᱚ ᱚᱠᱚᱭ? ᱚᱸᱰᱮ ᱢᱟ ᱢᱟᱨᱟᱝ ᱵᱩᱨᱩ, ᱡᱟᱦᱮᱨ, ᱢᱚᱬᱮ ᱠᱚ ᱛᱩᱨᱩᱭ ᱠᱚ ᱵᱟᱠᱚ ᱢᱮᱱ ᱦᱚᱪᱚᱣᱟᱢᱟ, ᱱᱚᱣᱟ ᱥᱟᱨᱱᱟ ᱢᱟᱭᱟ ᱫᱷᱚᱨᱢᱮᱥ ᱟᱨ ᱞᱩᱴᱠᱩᱵ ᱦᱟᱲᱟᱢ ᱞᱩᱴᱠᱩᱵ ᱵᱩᱲᱦᱤ᱾ ᱦᱮᱸ᱾ ᱟᱫ ᱮᱱ ᱛᱟᱢᱟ᱾ ᱦᱮᱸ? ᱥᱟᱨᱱᱟ ᱫᱷᱚᱨᱚᱢ ᱨᱮᱢ ᱪᱟᱞᱟᱣ ᱞᱮᱱᱠᱷᱟᱱ ᱛᱟᱦᱞᱮ ᱢᱟᱹᱡᱷᱤ ᱟᱹᱨᱤ ᱛᱚ ᱵᱟᱠᱚ ᱟᱸᱡᱚᱢ ᱛᱟᱢᱟ, ᱢᱟᱹᱡᱷᱤ ᱯᱟᱨᱜᱟᱱᱟ ᱛᱚ ᱚᱸᱰᱮ ᱫᱚ ᱵᱟᱠᱚ ᱧᱩᱢ ᱦᱚᱪᱚᱣᱟᱢᱟ, ᱚᱸᱰᱮ ᱫᱚ ᱯᱟᱦᱟᱱ᱾ ᱦᱮᱸ? ᱯᱟᱦᱟᱱ᱾ ᱛᱟᱦᱞᱮ ᱛᱚ ᱟᱢᱟᱜ ᱡᱟᱹᱛᱤ ᱜᱮ ᱠᱟᱱᱟ, ᱢᱟᱱᱮ ᱡᱟᱹᱛᱤ ᱨᱮᱱᱟᱜ ᱚᱥᱛᱤᱛᱛᱚ ᱜᱮ ᱪᱟᱵᱟᱭᱮᱱ ᱛᱟᱢᱟ᱾ ᱥᱟᱨᱱᱟ ᱫᱷᱚᱨᱚᱢ ᱨᱮᱢ ᱪᱟᱞᱟᱣ ᱞᱮᱱᱠᱷᱟᱱ ᱫᱚ ᱩᱱ ᱫᱚ ᱟᱢ ᱫᱚ ᱦᱟᱸᱜ ᱚᱸᱰᱮ ᱫᱚ ᱢᱩᱱᱰᱟᱹᱨᱤ ᱵᱷᱟᱥᱟ ᱛᱮᱠᱚ ᱨᱚᱲ ᱦᱚᱪᱚ ᱢᱮᱭᱟ᱾ ᱦᱮᱸ, ᱢᱩᱱᱰᱟᱹᱨᱤ ᱟᱨ ᱵᱚᱞᱮ ᱩᱱᱠᱩᱣᱟᱜ ᱟᱹᱨᱤᱪᱟᱹᱞᱤ ᱨᱮᱜᱮ ᱡᱚᱛᱚ ᱟᱢᱟᱜ ᱟᱹᱨᱤᱪᱟᱹᱞᱤ ᱢᱟᱭ ᱵᱟᱫ ᱦᱚᱪᱚ ᱢᱮ᱾ ᱦᱮᱸ᱾ ᱛᱟᱦᱞᱮ ᱚᱱᱟ ᱢᱩᱱᱰᱟᱹᱨᱤ ᱵᱷᱟᱥᱟ ᱛᱮ ᱨᱚᱲ ᱞᱟᱜᱟᱣ ᱢᱮᱭᱟ᱾ ᱛᱟᱦᱞᱮ ᱟᱢ ᱛᱚ ᱚᱱᱟ ᱥᱟᱨᱱᱟ ᱫᱷᱚᱨᱚᱢ ᱨᱮᱫᱚ ᱛᱟᱦᱞᱮ ᱟᱢᱟᱜ ᱛᱚ ᱚᱱᱟ ᱥᱟᱱᱛᱟᱲᱤ ᱵᱷᱟᱥᱟ ᱨᱮᱱᱟᱜ ᱫᱚ ᱠᱳᱱᱳ ᱫᱟᱢ ᱵᱟᱝ ᱛᱟᱦᱮᱸ ᱞᱮᱱ ᱛᱟᱢᱟ᱾ ᱮᱨᱯᱚᱨ ᱥᱟᱨᱱᱟ ᱫᱷᱚᱨᱚᱢ ᱨᱮᱢ ᱪᱟᱞᱟᱣ ᱞᱮᱱᱠᱷᱟᱱ ᱫᱚ ᱩᱱᱠᱩ ᱨᱮᱱ ᱫᱷᱚᱨᱚᱢ ᱜᱩᱨᱩ ᱦᱩᱭᱩᱜ ᱠᱟᱱᱟ ᱵᱚᱱᱫᱷᱚᱱ ᱛᱤᱜᱽᱜᱟ᱾ ᱦᱮᱸ, ᱦᱮᱸ᱾ ᱥᱟᱱᱛᱟᱲ ᱢᱟᱭ ᱵᱟᱝ ᱠᱟᱱ᱾ ᱦᱮᱸ, ᱦᱮᱸ᱾ ᱛᱟᱦᱞᱮ ᱩᱱᱤᱭᱟᱜ ᱫᱷᱚᱨᱢᱚ ᱢᱚᱛ ᱢᱤᱫᱴᱮᱱ ᱫᱷᱚᱨᱚᱢ, ᱫᱟᱜ ᱨᱮᱱᱟᱜ ᱫᱷᱚᱨᱚᱢ ᱫᱚ ᱪᱮᱛᱟᱱ ᱥᱮᱫ ᱠᱷᱚᱱ ᱞᱟᱛᱟᱨ ᱥᱮᱫ ᱜᱩᱲᱠᱟᱹᱣ ᱪᱟᱞᱟᱜᱼᱟ᱾ ᱥᱮᱸᱜᱮᱞ ᱨᱮᱱᱟᱜ ᱫᱷᱚᱨᱢᱚ ᱫᱚ ᱡᱟᱦᱟᱱᱟᱜ ᱜᱮ ᱞᱚ ᱠᱟᱛᱮ ᱮ ᱛᱚᱨᱚᱡᱟ᱾ ᱚᱱᱠᱟ ᱠᱟᱛᱮ ᱢᱤᱫᱴᱤᱡ ᱡᱟᱹᱛᱤᱭᱟᱜ ᱫᱷᱚᱨᱢᱚ ᱢᱮᱱᱟᱜᱼᱟ ᱥᱮ᱾ ᱦᱮᱸ᱾ ᱮᱨᱯᱚᱨ ᱥᱟᱨᱱᱟ ᱫᱷᱚᱨᱚᱢ ᱨᱮᱢ ᱪᱟᱞᱟᱣ ᱞᱮᱱᱠᱷᱟᱱ ᱫᱚ ᱩᱱᱠᱩ ᱛᱩᱞᱩᱡ ᱟᱢ ᱫᱚ ᱥᱟᱫᱤ ᱜᱩᱢᱤ ᱠᱟᱛᱮ ᱵᱟᱯᱞᱟᱜ ᱞᱟᱜᱟᱣ ᱢᱮᱭᱟ᱾ ᱦᱮᱸ, ᱦᱮᱸ᱾ ᱦᱮᱸ᱾ ᱟᱫᱚ ᱛᱟᱦᱞᱮ ᱮᱨᱯᱚᱨ ᱱᱚᱜᱼᱚ ᱱᱟ ᱠᱚ ᱛᱟᱦᱞᱮ ᱟᱵᱚ ᱛᱚ ᱩᱱᱠᱩ ᱛᱩᱞᱩᱡ ᱢᱟ ᱵᱟᱝ ᱜᱟᱱᱚᱜᱼᱟ᱾ ᱦᱮᱸ? ᱵᱟᱝ ᱜᱟᱱᱚᱜᱼᱟ᱾ ᱟᱨ ᱢᱤᱫ ᱥᱮᱫ ᱛᱮ ᱵᱩᱡᱷᱟᱹᱜᱚᱜ ᱠᱟᱱᱟ ᱡᱮ ᱩᱱᱠᱩ ᱵᱚᱱᱫᱷᱚᱱ ᱴᱤᱠᱟ ᱥᱮ ᱪᱮᱫ ᱠᱚ ᱥᱮ ᱥᱟᱨᱱᱟ ᱢᱟᱭᱟ ᱡᱮᱴᱟ ᱠᱚ ᱢᱮᱱ ᱮᱫᱟ, ᱟᱵᱚ ᱥᱟᱱᱛᱟᱲ ᱞᱮᱠᱟ ᱛᱮᱫᱚ ᱵᱚᱞᱮ ᱟᱵᱚᱣᱟᱜ ᱢᱟᱨᱟᱝ ᱵᱩᱨᱩ ᱥᱮ ᱡᱟᱦᱮᱨ ᱮᱨᱟ ᱡᱮᱴᱟ ᱵᱚ ᱢᱮᱱᱟ, ᱛᱚ ᱱᱚᱣᱟ ᱦᱚᱸᱛᱚ ᱟᱫᱚ ᱢᱩᱪᱟᱹᱫ ᱠᱟᱱ ᱛᱟᱵᱚᱱᱟ᱾ ᱦᱮᱸ, ᱟᱨ ᱪᱤᱠᱟᱛᱮ ᱚᱱᱟ ᱥᱟᱨᱱᱟ ᱛᱮᱫᱚ ᱟᱵᱚ ᱫᱚ, ᱥᱟᱨᱱᱟ ᱛᱮᱫᱚ ᱩᱱᱠᱩ ᱵᱚᱸᱜᱟ ᱵᱩᱨᱩ ᱦᱚᱸ ᱪᱤᱠᱟ ᱵᱚ ᱟᱜᱟ ᱯᱩᱡᱟᱹ ᱟᱠᱚᱣᱟ? ᱟᱫᱚ ᱛᱟᱦᱞᱮ ᱟᱵᱚᱨᱮᱱ ᱫᱚ ᱢᱟ ᱜᱚᱸᱥᱟᱭ ᱮᱢᱟᱢ ᱠᱟᱱ, ᱪᱟᱞᱟᱢ ᱠᱟᱱ, ᱚᱱᱠᱟ ᱫᱚ ᱵᱟᱝ ᱢᱮᱱᱮᱜᱼᱟ, ᱢᱩᱱᱰᱟᱹ ᱵᱷᱟᱥᱟ ᱛᱮ ᱨᱚᱲ ᱦᱩᱭᱩᱜᱼᱟ᱾ ᱦᱮᱸ ᱛᱚ, ᱟᱫᱚ ᱚᱱᱟ ᱜᱮᱛᱚ, ᱟᱫᱚ ᱩᱱᱠᱩ ᱚᱱᱠᱟ ᱵᱚ ᱢᱮᱱᱟ ᱡᱮ ᱥᱟᱨᱱᱟ ᱢᱟᱭᱟ ᱥᱮ ᱩᱱᱠᱩ ᱵᱚᱱᱫᱚᱱ ᱴᱤᱠᱟ, ᱚᱱᱟ ᱠᱚᱵᱚ ᱧᱩᱛᱩᱢᱟ, ᱛᱟᱦᱞᱮ ᱫᱚ ᱟᱵᱚᱣᱟᱜ ᱚᱥᱛᱤᱛᱚ ᱜᱮᱛᱚ ᱪᱟᱵᱟᱜ ᱠᱟᱱ ᱛᱟᱵᱚᱱᱟ᱾ ᱟᱨ ᱡᱮ ᱩᱱᱠᱩ ᱦᱚᱸᱛᱚ ᱫᱮᱵᱚᱛᱟ, ᱟᱵᱚᱨᱮᱱ ᱵᱚᱸᱜᱟ ᱵᱩᱨᱩ ᱦᱚᱸᱛᱚ ᱵᱟᱠᱚ ᱢᱮᱱᱟ, ᱟᱞᱮ ᱫᱚᱞᱮ ᱩᱱᱠᱩ ᱛᱮᱞᱮ ᱵᱟᱝ ᱠᱟᱱᱟ, ᱛᱟᱦᱞᱮ ᱟᱵᱚᱨᱮᱱ ᱵᱚᱸᱜᱟ ᱢᱟᱵᱚ ᱵᱟᱫ ᱮᱫ ᱠᱚᱪᱚ᱾ ᱟᱫᱚ ᱱᱚᱜᱼᱚ ᱱᱟ ᱠᱚᱜᱮ ᱜᱚᱴᱟ ᱣᱟᱨᱞᱰ ᱨᱮ ᱱᱚᱜᱼᱚᱭ ᱛᱮᱦᱮᱧ 40-100 ᱵᱚᱪᱷᱚᱨ ᱞᱤᱧ ᱯᱟᱥᱱᱟᱣ ᱮᱫᱟ᱾ ᱛᱚᱵᱮ ᱡᱟᱠ, ᱵᱟᱝᱞᱟ ᱦᱚᱸ ᱢᱟᱲᱟᱝ ᱫᱚ ᱚᱱᱠᱟ ᱥᱟᱨᱱᱟ ᱥᱮᱫ ᱠᱚ ᱪᱟᱞᱟᱣ ᱞᱮᱱᱟ᱾ ᱚᱱᱮ ᱯᱚᱥᱪᱤᱢ ᱵᱚᱝᱜᱚ ᱨᱟᱡᱽᱡᱚ ᱮᱥᱮᱠᱟ ᱦᱚᱸ ᱥᱟᱨᱱᱟ ᱠᱚ ᱯᱟᱥᱱᱟᱣᱮᱫ ᱛᱟᱦᱮᱱᱟ, ᱵᱷᱟᱨᱚᱛ ᱡᱟᱠᱟᱛ ᱢᱟᱹᱡᱷᱤ ᱢᱟᱰᱣᱟ ᱥᱟᱨᱱᱟ ᱠᱚ ᱯᱟᱥᱱᱟᱣᱮᱫ ᱛᱟᱦᱮᱱᱟ᱾ ᱟᱪᱪᱷᱟ, ᱱᱩᱠᱩ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱚᱸ ᱢᱟᱲᱟᱝ ᱥᱮᱫ ᱫᱚ ᱥᱟᱨᱱᱟᱭᱮᱫ ᱛᱟᱦᱮᱱᱟᱠᱚ, ᱠᱤᱱᱛᱩ ᱱᱤᱛᱚᱜ ᱫᱚᱠᱚ ᱵᱩᱡᱷᱟᱹᱣ ᱧᱟᱢ ᱠᱟᱫᱟ ᱡᱮ ᱮᱠᱫᱚᱢ ᱛᱟᱦᱞᱮ ᱢᱟᱹᱡᱷᱤ ᱟᱹᱨᱤ ᱜᱮ ᱪᱟᱵᱟ ᱩᱛᱟᱹᱨᱚᱜ ᱛᱟᱵᱚᱱᱟ, ᱯᱟᱨᱜᱟᱱᱟ ᱟᱹᱨᱤ ᱠᱚ᱾ ᱚᱱᱟᱛᱮ ᱱᱤᱛᱚᱜ ᱦᱩᱲ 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 ᱱᱤᱛᱚᱜ ᱥᱟᱹᱨᱤ ᱫᱷᱚᱨᱚᱢ ᱨᱮᱠᱚ ᱵᱚᱞᱚ ᱪᱟᱵᱟᱭᱮᱱᱟ᱾ ᱵᱩᱡᱽ ᱫᱟᱢ? ᱦᱮᱸ, ᱵᱟᱝᱞᱟ ᱦᱚᱸ ᱟᱹᱰᱤ ᱞᱤᱪᱟᱹᱲ ᱜᱮᱠᱚ ᱛᱟᱦᱮᱸ ᱞᱮᱱᱟ᱾ ᱵᱩᱡᱷᱟᱹᱣ ᱧᱟᱢ ᱫᱟᱠᱚ, ᱱᱤᱛᱚᱝ ᱠᱚ ᱵᱩᱡᱽ ᱵᱟᱲᱟᱭᱮᱫᱟ ᱡᱮ ᱦᱟᱱᱟᱴᱟᱜ ᱢᱩᱱᱰᱟᱹᱨᱤ ᱛᱮᱵᱚ ᱪᱟᱞᱟᱣ ᱞᱮᱱᱠᱷᱟᱡ ᱟᱵᱚᱣᱟᱜ ᱵᱚᱞᱮ ᱡᱟ ᱠᱟᱱ ᱟᱹᱨᱤᱪᱟᱹᱞᱤ ᱚᱥᱛᱤᱛᱛᱚ ᱡᱟ ᱥᱚᱢᱚᱥᱛᱚ ᱡᱚᱛᱚ ᱜᱮ ᱪᱟᱵᱟᱜ ᱠᱟᱱ ᱛᱟᱵᱚᱱᱟ᱾ ᱟᱫᱚ ᱱᱤᱛ ᱠᱚ ᱵᱩᱡᱷᱟᱹᱣ ᱧᱟᱢ ᱮᱫᱟ ᱡᱟᱹᱱᱤᱡ᱾ ᱱᱚᱜᱼᱚᱭ ᱟᱵᱚ ᱡᱮᱢᱚᱱ ᱯᱚᱥᱪᱤᱢ ᱵᱚᱝᱜᱚ ᱨᱟᱡᱽᱡᱚ ᱮᱥᱮᱠᱟᱱᱟ 700ᱴᱤ 800ᱴᱤ ᱨᱮᱡᱤᱥᱴᱟᱨ ᱢᱮᱱᱟᱜᱼᱟ᱾ ᱟᱪᱪᱷᱟ, ᱚᱱᱟ ᱱᱚᱰᱮ 77 ᱥᱟᱞ ᱨᱮ ᱱᱚᱰᱮ ᱥᱟᱨᱱᱟ ᱠᱚ, ᱢᱟᱱᱮ ᱵᱚᱸᱜᱟ ᱥᱟᱨᱱᱟ ᱢᱚᱛᱚ ᱠᱚ ᱵᱚᱸᱜᱟ ᱵᱩᱨᱩ ᱞᱮᱫᱼᱟ ᱱᱚᱣᱟ ᱵᱮᱛᱠᱩᱸᱫᱽᱨᱤ ᱨᱮ᱾ ᱚᱱᱟ ᱤᱧ ᱴᱷᱮᱱ ᱡᱚᱛᱚ ᱠᱟᱜᱚᱡᱽ ᱢᱮᱱᱟᱜᱼᱟ᱾ ᱦᱮᱸ, ᱟᱫᱚ ᱱᱩᱠᱩ ᱮᱥᱮᱠᱟ ᱦᱚᱸ ᱩᱱᱫᱚ ᱥᱟᱨᱱᱟ ᱥᱟᱨᱱᱟ ᱠᱚ ᱯᱟᱥᱱᱟᱣᱮᱫ ᱛᱟᱦᱮᱱᱟ᱾ ᱡᱚᱠᱷᱚᱱ ᱜᱮᱠᱚ ᱧᱮᱞ ᱠᱮᱫᱟ, ᱢᱟᱱᱮ 2010-14 ᱯᱚᱨᱮ ᱠᱷᱚᱡ ᱜᱮᱛᱚ ᱥᱟᱨᱱᱟ, ᱱᱚᱰᱮ ᱯᱚᱥᱪᱤᱢ ᱵᱟᱝᱞᱟ ᱨᱮ ᱡᱚᱠᱷᱚᱱ ᱥᱟᱨᱱᱟ ᱥᱟᱜᱟᱲ ᱜᱟᱹᱰᱤ ᱰᱷᱩᱠᱟᱹᱣ ᱠᱮᱫᱟ ᱥᱮ, ᱮᱱᱠᱷᱟᱱ ᱜᱮ ᱱᱚᱣᱟ ᱠᱚᱨᱮ ᱯᱤᱛ ᱞᱚᱞᱚᱭᱮᱱ ᱛᱟᱠᱚᱣᱟ ᱥᱟᱹᱨᱤ ᱫᱷᱚᱨᱚᱢ ᱥᱟᱱᱛᱟᱲᱟᱜ᱾ ᱵᱩᱡᱽ ᱫᱟᱢ? ᱚᱱᱟ ᱞᱟᱦᱟ ᱫᱚ ᱤᱧ ᱯᱤᱛ ᱞᱚᱞᱚ ᱨᱮᱱᱟᱜ ᱵᱚᱦᱩᱛ ᱤᱧ ᱪᱮᱥᱴᱟ ᱞᱮᱫ ᱛᱟᱠᱚᱣᱟ, ᱯᱤᱛ ᱜᱮ ᱵᱟᱝ ᱞᱚᱞᱚ ᱞᱮᱱ ᱛᱟᱠᱚᱣᱟ᱾ ᱦᱮᱸ, ᱟᱫᱚ ᱱᱤᱛᱚᱜ ᱫᱚ ᱚᱱᱟ 14-15 ᱥᱟᱞ ᱠᱚᱨᱮ ᱡᱚᱠᱷᱚᱱ ᱥᱟᱨᱱᱟ ᱥᱟᱜᱟᱲ ᱜᱟᱹᱰᱤ ᱱᱚᱛᱮ ᱵᱚᱞᱚᱣᱟᱜ ᱵᱚᱱᱟ ᱥᱮ ᱵᱟᱝᱞᱟ ᱨᱮ, ᱦᱮᱸ, ᱟᱫᱚ ᱡᱚᱛᱚ ᱠᱚ ᱧᱮᱞ ᱠᱮᱫᱟ, ᱛᱟᱦᱞᱮ ᱥᱟᱲᱜᱚᱢᱮᱱ ᱛᱟᱵᱚᱱᱟ᱾ ᱦᱮᱸ, ᱠᱟᱲᱜᱚᱢ ᱦᱚᱪᱚᱭᱮᱱᱟ ᱥᱟᱹᱨᱤ ᱫᱷᱚᱨᱚᱢ ᱫᱚ, ᱛᱚᱵᱮ ᱟᱹᱱᱤᱡ ᱯᱤᱛ ᱞᱚᱞᱚ ᱟᱠᱟᱱ ᱛᱟᱠᱚᱣᱟ ᱵᱟᱝᱞᱟ ᱨᱮᱱ ᱥᱟᱱᱛᱟᱲ ᱠᱚᱣᱟᱜ᱾ ᱵᱩᱡᱽ ᱫᱟᱢ? ᱛᱟᱦᱞᱮ ᱱᱤᱛᱚᱜ ᱫᱚ ᱚᱥᱩᱵᱤᱫᱷᱟ ᱫᱚ ᱵᱟᱹᱱᱩᱜᱼᱟ, ᱟᱵᱚ ᱫᱚ ᱥᱟᱹᱨᱤ ᱫᱷᱚᱨᱚᱢ ᱵᱚᱱ ᱧᱟᱢᱮᱫ ᱜᱮᱭᱟ, ᱟᱵᱚᱣᱟᱜ ᱫᱚ ᱡᱚᱛᱚ ᱨᱚᱠᱚᱢ ᱜᱮ ᱛᱚᱛᱛᱷᱚ ᱱᱤᱛᱚᱜ ᱫᱚ ᱥᱟᱢᱟᱝ ᱢᱮᱱᱟᱜᱼᱟ᱾ ᱦᱮᱸ, ᱟᱫᱚ ᱚᱱᱟᱛᱮ ᱦᱟᱸᱜ ᱚᱱᱠᱟ ᱤᱭᱩᱴᱩᱵᱽ ᱨᱮ ᱥᱟᱹᱨᱤ ᱫᱷᱚᱨᱚᱢ ᱥᱟᱹᱨᱤ ᱠᱷᱚᱵᱚᱨ ᱫᱚ ᱤᱧ ᱫᱚ ᱠᱷᱟᱹᱞᱤ ᱞᱟᱭᱤᱯᱷ ᱴᱟᱭᱤᱢ ᱥᱟᱹᱨᱤ ᱫᱷᱚᱨᱚᱢ ᱨᱤᱪᱟᱨᱡᱽ ᱤᱫᱤ ᱠᱟᱵᱚᱱ ᱠᱟᱱᱟ ᱥᱟᱱᱛᱟᱲ ᱞᱮᱠᱟ ᱠᱟᱛᱮ᱾ ᱦᱮᱸ, ᱟᱨ ᱱᱚᱣᱟ ᱫᱚ ᱯᱟᱥᱱᱟᱣ ᱛᱟᱵᱚ ᱢᱮ᱾ ᱟᱨ ᱢᱤᱫᱴᱮᱱ ᱦᱩᱭᱩᱜᱚᱜ ᱠᱟᱱᱟ ᱪᱮᱫ ᱞᱮᱠᱟ, ᱱᱚᱣᱟ ᱱᱚᱢᱵᱚᱨ ᱵᱚᱞᱮ ᱡᱟᱦᱟᱸᱴᱟᱜ ᱨᱮᱜᱮ ᱟᱢᱟᱜ ᱡᱮᱴᱟ ᱵᱷᱤᱰᱤᱭᱳᱢ ᱟᱲᱟᱜᱟ, ᱚᱱᱟ ᱨᱮᱜᱮ ᱡᱮᱱᱚ ᱥᱮ ᱟᱨᱦᱚᱸ ᱡᱟᱦᱟᱸᱭ ᱠᱚ ᱢᱮᱱᱟᱜ ᱠᱚ, ᱩᱱᱠᱩᱣᱟᱜ ᱱᱚᱢᱵᱚᱨ ᱦᱚᱸ ᱡᱮᱱᱚ ᱢᱤᱫ ᱵᱟᱨ ᱦᱚᱲᱟᱜ ᱡᱮᱱᱚ ᱛᱟᱦᱮᱱ, ᱛᱟᱦᱞᱮ ᱡᱚᱛᱚ ᱦᱚᱲ ᱥᱚᱸᱜᱮ ᱡᱳᱜᱟᱡᱳᱜᱽ ᱛᱮ ᱩᱱᱠᱩ ᱠᱚ ᱫᱟᱨᱟᱭ ᱛᱮ ᱵᱚᱞᱮ ᱡᱚᱛᱚ ᱜᱮ ᱵᱚᱞᱮ ᱱᱚᱣᱟ ᱤᱭᱟᱹ ᱥᱟᱹᱨᱤ ᱫᱷᱚᱨᱚᱢ ᱨᱮ ᱵᱚᱞᱮ ᱡᱚᱛᱚ ᱠᱚ ᱚᱨ ᱦᱤᱡᱩᱜᱼᱟ᱾ ᱦᱮᱸ, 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 ᱦᱮᱸ᱾ ᱦᱮᱸ, ᱟᱫᱚ ᱱᱩᱠᱩ ᱫᱚ ᱡᱟᱦᱟᱸᱭ ᱦᱚᱭᱛᱳ ᱢᱚᱱ ᱢᱮᱱᱟᱜ ᱛᱟᱭᱟ ᱡᱮ ᱱᱚᱣᱟ ᱫᱚ ᱥᱟᱹᱨᱤ ᱠᱟᱱ ᱜᱮᱭᱟ, ᱟᱨ ᱱᱚᱣᱟ ᱫᱷᱚᱨᱚᱢ ᱜᱮ ᱟᱵᱚ ᱥᱟᱱᱛᱟᱲ ᱡᱟᱹᱛᱤᱭᱟᱜ ᱫᱚ ᱠᱟᱱᱟ, ᱛᱟᱦᱞᱮ ᱩᱱᱠᱩ ᱡᱚᱛᱚ ᱦᱚᱲ ᱠᱚ ᱵᱩᱡᱷᱟᱹᱣ ᱠᱚᱣᱟ ᱵᱟᱝᱢᱟ ᱟᱵᱚ ᱥᱟᱱᱛᱟᱲ ᱞᱮᱠᱟ ᱛᱮᱫᱚ ᱵᱚᱞᱮ ᱱᱚᱣᱟ ᱥᱟᱹᱨᱤ ᱫᱷᱚᱨᱚᱢ ᱠᱟᱱ ᱛᱟᱵᱚᱣᱟ ᱟᱨ ᱱᱚᱣᱟ ᱨᱮᱜᱮ ᱟᱵᱚ ᱫᱚ ᱢᱚᱡᱽ, ᱢᱟᱱᱮ ᱡᱚᱛᱚ ᱦᱚᱲ ᱠᱚ ᱢᱟᱱᱟᱣ ᱵᱚᱱᱟ᱾ ᱦᱮᱸ, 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 ᱦᱮᱸ᱾ ᱟᱫᱚ ᱱᱚᱣᱟ ᱨᱮ ᱵᱚᱞᱮ ᱱᱚᱝᱠᱟ ᱱᱚᱢᱵᱚᱨ ᱵᱚᱞᱮ ᱢᱤᱫ ᱵᱟᱨᱭᱟ ᱵᱷᱤᱰᱤᱭᱳ ᱨᱮ ᱡᱮᱱᱚ ᱟᱲᱟᱜ ᱛᱟᱵᱚ ᱢᱮ, ᱛᱟᱦᱞᱮ ᱡᱚᱛᱚ ᱦᱚᱲ ᱠᱚ ᱟᱢ ᱥᱚᱸᱜᱮ ᱠᱚ ᱡᱳᱜᱟᱡᱳᱜᱽ ᱫᱟᱲᱮᱭᱟᱜᱼᱟ ᱟᱨ ᱩᱱᱠᱩ ᱦᱚᱸ ᱡᱚᱛᱚ ᱦᱚᱲ ᱥᱚᱸᱜᱮ ᱠᱚ ᱡᱳᱜᱟᱡᱳᱜᱽ ᱫᱟᱲᱮᱭᱟᱜᱼᱟ᱾ ᱛᱟᱦᱞᱮ ᱡᱚᱛᱚ ᱦᱚᱲ ᱠᱚ ᱚᱨ ᱦᱤᱡᱩᱜᱼᱟ᱾ ᱦᱮᱸ, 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 ᱦᱮᱸ᱾ ᱟᱫᱚ ᱛᱟᱦᱞᱮ ᱤᱧ ᱦᱚᱸ ᱚᱱᱠᱟ ᱜᱮ, ᱟᱫᱚ ᱡᱟᱦᱟᱸ ᱛᱤᱱᱟᱹᱜ ᱯᱮ ᱯᱷᱳᱱ ᱮᱫᱟ, ᱯᱷᱳᱱ ᱛᱟᱞᱟ ᱛᱮᱜᱮ ᱚᱱᱠᱟᱧ ᱟᱲᱟᱜ ᱵᱟᱲᱟ ᱠᱟᱜ ᱠᱟᱱᱟ᱾ ᱢᱟᱱᱮ ᱤᱧ ᱛᱚ ᱟᱞᱟᱫᱟ ᱛᱮᱫᱚ ᱥᱩᱡᱳᱜᱽ ᱵᱟᱹᱧ ᱧᱟᱢ ᱮᱫᱟ᱾ ᱦᱮᱸ, ᱪᱟᱹᱠᱨᱤ ᱡᱤᱵᱤ ᱦᱚᱲ ᱥᱮ, ᱦᱟᱱᱠᱩ ᱡᱮᱢᱚᱱ ᱤᱭᱩᱴᱤᱭᱩᱵᱟᱨ ᱠᱚᱫᱚ ᱠᱚ ᱫᱟᱬᱟᱱ ᱠᱟᱱᱟ ᱠᱚ᱾ ᱦᱮᱸ, ᱛᱟᱦᱞᱮ ᱤᱧ ᱫᱚ ᱚᱱᱟ ᱪᱟᱹᱠᱨᱤ ᱛᱟᱞᱟ ᱠᱷᱚᱱ ᱱᱚᱰᱮ ᱠᱚ ᱱᱚᱜᱼᱚᱭ ᱠᱚᱯᱮ ᱯᱷᱳᱱ ᱵᱟᱲᱟ ᱞᱮᱠᱷᱟᱱ ᱚᱱᱟ ᱠᱚᱜᱮᱧ ᱟᱲᱟᱜ ᱵᱟᱲᱟ ᱠᱟᱜ ᱠᱟᱱ ᱜᱮᱭᱟ, ᱤᱱᱟᱹ ᱠᱚᱠᱚ ᱧᱮᱞ ᱵᱟᱲᱟ ᱤᱫᱤᱭᱮᱫᱟ᱾ ᱦᱮᱸ, ᱛᱟᱨᱯᱚᱨᱮ ᱥᱩᱡᱳᱜᱽ ᱦᱚᱸ ᱤᱧᱟᱹᱜ ᱯᱨᱚᱪᱩᱨ ᱪᱟᱯ, ᱱᱚᱛᱮ ᱥᱠᱩᱞ ᱨᱮᱱᱟᱜ ᱪᱟᱯ, ᱱᱚᱛᱮ ᱫᱷᱚᱨᱚᱢ ᱠᱚᱨᱚᱢ ᱨᱮᱱᱟᱜ ᱪᱟᱯ, ᱱᱚᱛᱮ ᱯᱤᱭᱳ ᱵᱳᱨᱰᱤᱝᱟᱜ ᱥᱟᱹᱨᱤ ᱫᱷᱚᱨᱚᱢ ᱥᱟᱱᱛᱟᱞ ᱢᱮᱰᱤᱥᱤᱱ ᱨᱮᱱᱟᱜ ᱪᱟᱯ, ᱢᱟᱱᱮ ᱚᱞᱚᱜ ᱯᱟᱲᱦᱟᱜ ᱨᱮᱱᱟᱜ ᱪᱟᱯ, ᱢᱟᱱᱮ ᱟᱹᱰᱤ ᱠᱤᱪᱷᱩ ᱤᱧ ᱧᱮᱞ ᱞᱟᱜᱟᱣᱤᱧ ᱠᱟᱱᱟ᱾ ᱥᱚᱢᱟᱡᱽ ᱫᱚ ᱢᱤᱫᱴᱤᱡ ᱟᱛᱮᱫ ᱛᱚ ᱵᱟᱝ ᱵᱟᱡᱟᱣ ᱠᱟᱱᱟ ᱥᱮ, ᱡᱚᱛᱚ ᱟᱛᱮᱫ ᱜᱮ᱾ ᱦᱮᱸ, ᱛᱟᱨᱯᱚᱨᱮ ᱚᱱᱠᱟ ᱜᱮ ᱦᱚᱲ ᱞᱟᱜᱟᱣ ᱠᱚ ᱦᱩᱭᱩᱜ ᱠᱟᱱᱟ᱾ ᱦᱮᱸ᱾ ᱟᱫᱚ ᱡᱟᱠ, ᱱᱤᱛᱚᱜ ᱫᱚ ᱦᱟᱸᱜ ᱜᱮᱵᱚᱱ ᱵᱩᱡᱷᱟᱹᱣ ᱟᱹᱜᱩᱭᱮᱫᱟ ᱡᱚᱛᱚ ᱦᱚᱲ ᱜᱮ, ᱡᱟᱠ᱾ ᱟᱨ ᱱᱚᱣᱟ ᱧᱮᱞ ᱢᱮ, ᱢᱟᱹᱱᱢᱤ ᱨᱚᱲ ᱞᱮᱠᱷᱟᱡ ᱵᱚᱱ ᱨᱚᱲ ᱵᱟᱹᱲᱤᱡᱟ, ᱠᱟᱹᱢᱤ ᱞᱮᱠᱷᱟᱡ ᱵᱚᱱ ᱠᱟᱹᱢᱤ ᱵᱟᱹᱲᱤᱡᱟ, ᱧᱮᱞ ᱞᱮᱠᱷᱟᱡ ᱵᱚᱱ ᱧᱮᱞ ᱵᱟᱹᱲᱤᱡᱟ, ᱢᱚᱱᱮ ᱞᱮᱠᱷᱟᱡ ᱵᱚᱱ ᱢᱚᱱᱮ ᱵᱟᱹᱲᱤᱡᱟ᱾ ᱢᱮᱱᱠᱷᱟᱱ ᱡᱚᱠᱷᱚᱱ ᱜᱮ ᱥᱟᱱᱟᱢ ᱞᱮᱠᱟᱱᱟᱜ ᱵᱟᱹᱲᱤᱡ ᱮᱢ ᱟᱹᱭᱠᱟᱹᱣᱟ, ᱵᱩᱡᱷᱟᱹᱣᱟ, ᱡᱮ ᱱᱚᱣᱟ ᱫᱚᱧ ᱵᱟᱹᱲᱤᱡ ᱮᱫᱟ, ᱟᱢ ᱛᱮᱜᱮ ᱮᱲᱮ ᱠᱷᱚᱱᱟᱜ ᱥᱟᱹᱨᱤ ᱨᱮᱢ ᱦᱤᱡᱩᱜᱼᱟ, ᱦᱮᱸ ᱥᱮ? ᱦᱮᱸ᱾ ᱦᱮᱸ, ᱡᱚᱠᱷᱚᱱ ᱱᱤᱡᱮ ᱦᱚᱲ ᱵᱩᱡᱷᱟᱹᱣ ᱛᱮᱫᱚ ᱢᱤᱫᱴᱤᱡ ᱦᱚᱲ ᱵᱟᱭ ᱵᱩᱡᱽ ᱜᱚᱫᱟ, ᱠᱤᱱᱛᱩ ᱟᱡᱛᱮ ᱡᱚᱠᱷᱚᱱ ᱵᱷᱩᱞᱮ ᱵᱩᱡᱷᱟᱹᱣ ᱛᱟᱭᱟ ᱥᱮ, ᱡᱮ ᱱᱚᱣᱟ ᱫᱚ ᱤᱧᱤᱧ ᱵᱟᱹᱲᱤᱡ ᱮᱫᱟ, ᱩᱱᱤ ᱧᱮᱞᱟᱢ ᱩᱱ ᱫᱚ ᱠᱤᱱᱛᱩ ᱡᱚᱠᱷᱚᱱ ᱚᱱᱟ ᱵᱟᱹᱲᱤᱡ ᱮ ᱵᱩᱡᱷᱟᱹᱣ ᱠᱮᱫᱟ, ᱩᱱ ᱫᱚ ᱡᱤᱵᱚᱱ ᱨᱮ ᱩᱱᱤ ᱵᱟᱹᱲᱤᱡ ᱥᱮᱫ ᱵᱟᱭ ᱪᱟᱞᱟᱜᱼᱟ᱾ ᱦᱮᱸ᱾ ᱦᱮᱸ, ᱦᱮᱸ᱾ ᱟᱨ ᱟᱵᱚ ᱦᱚᱸ ᱱᱚᱣᱟ ᱚᱱᱠᱟ ᱠᱟᱛᱮ ᱜᱮ ᱯᱟᱥᱱᱟᱣ ᱦᱩᱭᱩᱜ ᱠᱟᱱᱟ᱾ ᱱᱚᱜᱼᱚᱭ ᱯᱮ ᱯᱷᱳᱱ ᱵᱟᱲᱟᱭᱮᱫᱟ, ᱦᱚᱞᱟ ᱡᱷᱟᱲᱠᱷᱚᱸᱰ ᱠᱷᱚᱱᱮ ᱯᱷᱳᱱ ᱞᱮᱫᱟ ᱢᱤᱫᱴᱤᱡ ᱵᱚᱭᱦᱟ, ᱩᱱᱤᱭ ᱟᱲᱟᱜ ᱠᱟᱜ ᱛᱟᱭᱟ᱾ ᱦᱮᱸ᱾ ᱦᱮᱸ᱾ ᱦᱮᱸ, ᱟᱫᱚ ᱛᱟᱦᱞᱮ ᱦᱟᱸᱜ ᱚᱱᱟ ᱱᱟᱢᱵᱟᱨ ᱠᱚᱫᱚ ᱵᱟᱹᱧ ᱮᱢᱟ ᱛᱟᱠᱚ ᱠᱟᱱᱟ ᱮᱭ ᱠᱟᱨᱚᱱ ᱛᱮᱜᱮ᱾ ᱮᱠᱷᱚᱱ ᱟᱹᱰᱤ ᱦᱚᱲ ᱤᱧ ᱪᱟᱠᱷᱟ ᱞᱮᱠᱟ ᱨᱮᱦᱚᱸ ᱛᱚᱠᱚ ᱯᱷᱳᱱ ᱮᱫᱟ ᱛᱚ, ᱦᱮᱸ᱾ ᱦᱮᱸ᱾ ᱟᱫᱚ ᱛᱟᱦᱞᱮ ᱮᱠᱷᱚᱱ ᱟᱨ ᱤᱧ ᱢᱟ ᱢᱟᱲᱟᱝ ᱨᱮᱜᱮᱧ ᱞᱟᱹᱭ ᱠᱟᱫᱟ ᱡᱮ ᱯᱷᱳᱱ ᱠᱟᱜ ᱥᱮᱧ ᱥᱟᱹᱨᱤ ᱫᱷᱚᱨᱚᱢ ᱠᱮᱫ ᱢᱮᱭᱟ, ᱢᱟᱱᱮᱧ ᱟᱲᱟᱜ ᱠᱮᱫ ᱛᱟᱢᱟ᱾ ᱠᱟᱨᱚᱱ ᱤᱧ ᱛᱚ ᱦᱟᱸᱜ ᱤᱧᱮᱢ ᱯᱟᱸᱡᱟᱧ ᱠᱟᱱᱟ, ᱟᱢ ᱛᱚ ᱟᱨ ᱵᱟᱹᱧ ᱯᱟᱸᱡᱟᱭᱮᱫ ᱢᱮᱭᱟ᱾ ᱦᱮᱸ, ᱦᱮᱸ, ᱦᱮᱸ᱾ ᱤᱧ ᱦᱟᱸᱜ ᱦᱟᱯᱮ ᱟᱢ ᱴᱷᱮᱱᱤᱧ ᱯᱟᱨᱢᱤᱥᱚᱱᱟ, ᱛᱟᱨᱯᱚᱨᱤᱧ ᱟᱲᱟᱜ ᱢᱮᱭᱟ᱾ ᱤᱧᱟᱹᱜ ᱚᱱᱠᱟᱱᱟᱜ ᱤᱧᱟᱹᱜ ᱯᱮᱥᱟ ᱦᱚᱸ ᱵᱟᱝ ᱠᱟᱱᱟ᱾ ᱦᱮᱸ᱾ ᱦᱮᱸ᱾ ᱛᱚᱵᱮ ᱱᱚᱣᱟ ᱫᱚ ᱟᱹᱰᱤ ᱫᱟᱨᱩᱱᱮ ᱠᱟᱹᱢᱤᱭᱮᱫᱟ, ᱡᱟᱦᱟᱸ ᱠᱚᱧ ᱟᱲᱟᱜ ᱤᱫᱤᱭᱮᱫᱟ᱾ ᱦᱮᱸ, ᱟᱹᱰᱤ ᱡᱳᱨ ᱜᱮ ᱠᱚ ᱧᱮᱞ ᱮᱫᱟ ᱠᱚ᱾ ᱟᱨ ᱱᱤᱛᱚᱜ ᱫᱚ ᱦᱟᱸᱜ, ᱡᱮᱦᱮᱛᱩ ᱱᱤᱛᱚᱜ ᱣᱟᱨᱞᱰ ᱨᱮᱫᱚ ᱦᱟᱸᱜ ᱜᱚᱴᱟ ᱠᱚ ᱦᱟᱸᱜ ᱵᱟᱲᱟᱭ ᱜᱚᱫ ᱠᱟᱫᱤᱧᱟ ᱠᱚ᱾ ᱱᱚᱛᱮ ᱞᱚᱱᱰᱚᱱ ᱠᱚᱨᱮ ᱠᱷᱚᱡ ᱠᱚ ᱯᱷᱳᱱᱤᱧᱟ, ᱫᱩᱵᱟᱭ ᱠᱚᱨᱮ ᱠᱷᱚᱡ ᱠᱚ ᱯᱷᱳᱱᱤᱧᱟ, ᱟᱢᱮᱨᱤᱠᱟ ᱠᱚᱨᱮ ᱠᱷᱚᱡ ᱠᱚ ᱯᱷᱳᱱᱤᱧᱟ ᱠᱚ᱾ ᱵᱩᱡᱽ ᱫᱟ? ᱟᱨ ᱟᱵᱚ ᱱᱚᱣᱟ ᱡᱷᱟᱲᱠᱷᱚᱸᱰ, ᱵᱤᱦᱟᱨ, ᱩᱲᱤᱥᱥᱟ, ᱡᱷᱟᱲᱠᱷᱚᱸᱰ, ᱱᱚᱣᱟ ᱠᱚᱨᱮ ᱢᱟ, ᱵᱮᱝᱜᱚᱞ, ᱱᱚᱣᱟ ᱠᱚᱨᱮ ᱢᱟ ᱜᱚᱴᱟ ᱜᱮ ᱢᱮᱱᱟᱜ ᱠᱚ᱾ ᱵᱩᱡᱽ ᱫᱟᱢ? ᱦᱮᱸ, ᱦᱮᱸ, ᱦᱮᱸ᱾ ᱤᱧ ᱫᱚ ᱚᱱᱟ ᱟᱲᱟᱜ ᱨᱮᱱᱟᱜ ᱥᱚᱢᱚᱭ ᱩᱱᱟᱹᱜ ᱦᱚᱲ ᱛᱚ, ᱛᱮᱦᱮᱧ ᱡᱟᱹᱱᱤᱡ 10-20 ᱴᱤᱧ ᱨᱮᱠᱚᱨᱰ ᱫᱚᱦᱚ ᱠᱟᱫᱟ, ᱠᱤᱱᱛᱩ ᱟᱲᱟᱜ ᱫᱚ ᱢᱤᱫ ᱡᱟ ᱫᱤᱱ ᱨᱮ ᱢᱤᱫᱴᱤᱡ ᱜᱮᱢ ᱟᱲᱟᱜᱟ᱾ ᱦᱮᱸ᱾ ᱦᱮᱸ, ᱦᱮᱸ, ᱦᱮᱸ᱾ ᱟᱨ ᱩᱱᱟᱹᱜ ᱟᱲᱟᱜ ᱠᱟᱛᱮ ᱧᱮᱞ ᱦᱚᱸᱛᱚ ᱫᱚᱨᱠᱟᱨᱚᱜ ᱠᱟᱱᱟ ᱥᱮ᱾ ᱦᱮᱸ᱾ ᱦᱮᱸ, ᱦᱮᱸ᱾ ᱯᱨᱚᱪᱩᱨ ᱠᱚ ᱧᱮᱞᱮᱫ ᱛᱤᱧᱟᱹ, ᱯᱨᱚᱪᱩᱨ᱾ ᱦᱮᱸ, ᱦᱮᱸ᱾ ᱟᱫᱚ ᱱᱤᱛᱚᱜ ᱫᱚ ᱚᱱᱟ ᱥᱟᱹᱨᱤ ᱫᱷᱚᱨᱚᱢ ᱯᱤᱭᱳ ᱵᱚᱰᱤᱭᱟᱜ ᱥᱟᱱᱛᱟᱞ ᱢᱮᱰᱤᱥᱤᱱ ᱤᱱᱴᱟᱨᱱᱮᱥᱱᱟᱞ ᱢᱮᱰᱤᱥᱤᱱ ᱠᱟᱱ ᱛᱟᱵᱚᱱᱟ᱾ ᱱᱚᱜᱼᱚᱭ ᱡᱮ ᱱᱤᱛᱚᱜ ᱫᱟᱹᱵᱤ ᱫᱟᱵᱟᱭ ᱦᱩᱭᱩᱜᱼᱟ, ᱦᱮᱸ, ᱟᱨ ᱫᱟᱬᱟᱱ ᱦᱩᱭᱩᱜᱼᱟ, ᱠᱷᱚᱨᱪᱟ ᱦᱚᱸ ᱢᱮᱱᱟᱜᱼᱟ᱾ ᱦᱮᱸ, ᱦᱮᱸ᱾ ᱟᱫᱚ ᱚᱱᱟ ᱞᱮᱠᱟ ᱠᱟᱛᱮ ᱱᱤᱛᱚᱜ ᱫᱚ ᱦᱟᱸᱜ ᱟᱞᱮ ᱫᱚ ᱠᱚᱱᱴᱤᱱᱤᱭᱩ ᱦᱟᱸᱜ 15-20 ᱫᱤᱱ ᱨᱮᱱᱟᱜ ᱨᱟᱱ ᱦᱟᱸᱜ 1500 ᱴᱟᱠᱟ ᱠᱟᱛᱮ ᱱᱚᱸᱰᱮ ᱞᱮ ᱮᱢᱟ ᱠᱚ ᱠᱟᱱᱟ᱾ ᱮᱠᱫᱚᱢ ᱱᱚᱣᱟ ᱫᱚ ᱵᱤᱜᱽᱜᱟᱱ ᱥᱚᱢᱢᱚᱛᱚ ᱨᱟᱱ᱾ ᱦᱮᱸ, ᱡᱟᱠ ᱚᱸᱰᱮ ᱠᱷᱚᱱ ᱦᱚᱸ ᱡᱟ ᱴᱩᱠᱩ ᱜᱚᱲᱚ ᱧᱟᱢᱚᱜᱼᱟ, ᱚᱱᱟᱛᱮ ᱜᱤᱫᱽᱨᱟᱹ ᱯᱤᱫᱽᱨᱟᱹ ᱯᱟᱲᱦᱟᱣ ᱯᱞᱟᱥ ᱥᱟᱹᱨᱤ ᱫᱷᱚᱨᱚᱢ ᱨᱮᱱᱟᱜ ᱞᱟᱹᱲᱦᱟᱹᱭ, ᱦᱮᱸ, ᱱᱚᱣᱟ ᱠᱚ ᱱᱤᱛᱚᱜ ᱵᱮᱯᱚᱠ ᱪᱟᱞᱟᱜ ᱠᱟᱱᱟ᱾ ᱮᱵᱚᱝ ᱯᱨᱚᱛᱮᱠᱴᱟ ᱡᱮᱞᱟ ᱦᱚᱸ ᱢᱮᱛᱟ ᱠᱚ ᱦᱩᱭᱩᱜ ᱠᱟᱱᱟ, ᱟᱯᱮ ᱱᱚᱣᱟ ᱨᱮᱱᱟᱜ ᱡᱮᱞᱟ ᱠᱚᱢᱤᱴᱤ ᱵᱮᱱᱟᱣ ᱯᱮ᱾ ᱡᱷᱟᱲᱠᱷᱚᱸᱰ ᱨᱮᱦᱚᱸ ᱢᱮᱱ ᱦᱩᱭᱩᱜ ᱠᱟᱱᱟ, ᱨᱟᱡᱽᱡᱚ, ᱚᱱᱮ ᱮᱱᱟᱝ ᱢᱤᱫᱴᱤᱡ ᱟᱲᱟᱜ ᱠᱟᱫᱟᱢ, ᱧᱮᱞ ᱠᱟᱜ ᱪᱚ ᱵᱟᱝ ᱪᱚ᱾ ᱦᱮᱸ, ᱟᱫᱚᱧ ᱧᱮᱞ ᱵᱟᱲᱟᱭ ᱜᱤᱭᱟᱹᱧ ᱢᱟᱡᱷᱮ ᱢᱟᱡᱷᱮ, ᱟᱫᱚ ᱩᱱᱟᱹᱜ ᱫᱤᱥᱟᱹ ᱵᱟᱹᱱᱩᱜᱼᱟ᱾ ᱦᱮᱸ, ᱚᱱᱟ ᱥᱟᱹᱨᱤ ᱫᱷᱚᱨᱚᱢ ᱥᱟᱹᱨᱤ ᱠᱷᱚᱵᱚᱨ ᱦᱟᱸᱜ ᱥᱟᱨᱪ ᱤᱫᱤ ᱢᱮ, ᱥᱟᱹᱨᱤ ᱫᱷᱚᱨᱚᱢ ᱥᱟᱹᱨᱤ ᱠᱷᱚᱵᱚᱨ, ᱚᱱᱟ ᱨᱮᱢ ᱧᱟᱢᱟ᱾ ᱟᱪᱪᱷᱟ, ᱟᱪᱪᱷᱟ᱾ ᱦᱮᱸ, ᱦᱚᱞᱟ ᱦᱚᱸ ᱡᱷᱟᱲᱠᱷᱚᱸᱰ ᱠᱷᱚᱱ ᱢᱤᱫᱴᱮᱱ ᱵᱚᱭᱦᱟ ᱚᱱᱠᱟᱭ ᱯᱷᱳᱱ ᱟᱹᱫᱤᱧ ᱛᱟᱦᱮᱱᱟ, ᱩᱱᱤᱭᱟᱜ ᱦᱚᱸᱧ ᱟᱲᱟᱜ ᱟᱠᱟᱫ ᱛᱟᱦᱮᱱᱟ᱾ ᱥᱟᱹᱨᱤ ᱫᱷᱚᱨᱚᱢ ᱜᱷᱩᱨᱱᱤᱡᱷᱚᱲ 2026 ᱞᱟᱹᱜᱤᱫ᱾ ᱦᱮᱸ᱾ ᱟᱪᱪᱷᱟ, ᱟᱪᱪᱷᱟ᱾ ᱪᱮᱫ ᱠᱟᱱᱟ ᱜᱷᱩᱨᱱᱤᱡᱷᱚᱲ ᱫᱚ? ᱦᱮᱸ᱾ ᱦᱮᱸ᱾ ᱟᱫᱚ ᱛᱟᱦᱚᱞᱮ ᱚᱱᱠᱟ ᱜᱮ ᱦᱟᱸᱜ ᱤᱧ ᱟᱲᱟᱜ ᱤᱫᱤᱭᱮᱫ ᱜᱮᱭᱟ᱾ ᱟᱨ ᱚᱱᱠᱟ ᱨᱮᱠᱚᱨᱰ ᱢᱮᱱᱟᱜᱼᱟ, ᱜᱟᱯᱟ ᱟᱨ ᱥᱮᱛᱟᱜ ᱨᱮ, ᱥᱮᱛᱟᱜ ᱵᱟᱠᱷᱟᱱ ᱟᱹᱭᱩᱵ ᱞᱮᱱᱠᱷᱟᱱ ᱢᱤᱫᱴᱤᱡ ᱠᱟᱛᱮ ᱟᱲᱟᱜᱚᱜᱼᱟ ᱰᱮᱞᱤ᱾ ᱦᱮᱸ, ᱦᱮᱸ᱾ ᱟᱫᱚ ᱱᱤᱛᱚᱜ ᱫᱚ ᱡᱟᱠ ᱱᱚᱣᱟ ᱱᱮᱴ ᱢᱳᱵᱟᱭᱤᱞ ᱠᱚ ᱚᱰᱚᱠ ᱠᱟᱱᱛᱮ ᱱᱤᱭᱟᱹ ᱛᱮᱦᱚᱸ ᱵᱚᱱ ᱨᱚᱯᱚᱲ ᱜᱟᱯᱟᱞ ᱢᱟᱨᱟᱣ ᱫᱟᱲᱮᱭᱟᱜ ᱠᱟᱱᱟ᱾ ᱵᱟᱠᱷᱟᱡ ᱠᱷᱚᱨᱪᱟ ᱠᱟᱛᱮ ᱟᱢ ᱴᱷᱮᱱ ᱪᱟᱞᱟᱜᱼᱟ ᱤᱧᱟᱹᱜ ᱠᱷᱚᱨᱪᱟ, ᱟᱨ ᱤᱧ ᱴᱷᱮᱱ ᱟᱢᱟᱜ ᱦᱤᱡᱩᱜ ᱦᱚᱸ ᱠᱷᱚᱨᱪᱟ᱾ ᱦᱮᱸ ᱥᱮ? ᱦᱮᱸ, ᱦᱮᱸ᱾ ᱤᱧ ᱫᱚ ᱱᱚᱣᱟ ᱱᱮᱴ ᱟᱫᱚ ᱱᱚᱣᱟ ᱯᱷᱳᱱ ᱤᱭᱟᱹᱛᱮ ᱵᱚᱞᱮ ᱛᱷᱚᱲᱟ ᱵᱚ ᱥᱩᱡᱳᱜᱽ ᱫᱟ, ᱟᱨ ᱱᱚᱣᱟ ᱤᱭᱟᱹᱛᱮ ᱵᱚᱞᱮ ᱟᱹᱰᱤ ᱟᱸᱴᱮ ᱩᱯᱚᱠᱟᱨᱮᱫ ᱵᱚᱱᱟ᱾ ᱦᱮᱸ, ᱦᱮᱸ, ᱦᱮᱸ᱾ ᱟᱫᱚ ᱛᱚ ᱴᱷᱤᱠ ᱜᱮᱭᱟ, ᱡᱩᱫᱤ ᱡᱚᱛᱚ ᱥᱮᱫ ᱠᱷᱚᱡ ᱜᱮ ᱡᱩᱫᱤ ᱥᱟᱯᱳᱨᱴ ᱦᱤᱡᱩᱜᱚᱜ ᱠᱟᱱ ᱠᱷᱟᱡ ᱫᱚ ᱴᱷᱤᱠ ᱜᱮᱭᱟ, ᱛᱟᱦᱞᱮ ᱢᱤᱫ ᱫᱤᱱ ᱦᱤᱞᱳᱜ ᱫᱚ ᱴᱷᱤᱠ ᱛᱟᱦᱞᱮ ᱟᱵᱚᱣᱟᱜ ᱨᱮᱜᱮ ᱦᱟᱸᱜ ᱵᱚ ᱚᱨ ᱟᱹᱜᱩ ᱪᱟᱵᱟ ᱠᱚᱣᱟ ᱦᱟᱸᱜ᱾ ᱵᱟ, ᱥᱮ ᱦᱤᱡᱩᱜ ᱟᱠᱚ ᱦᱟᱸᱜ᱾ ᱧᱮᱞ ᱢᱮ, ᱢᱤᱫᱴᱟᱝ ᱫᱟᱨᱮᱢ ᱨᱚᱦᱚᱭ ᱠᱟᱫᱟ, ᱢᱚᱱᱮ ᱠᱟᱜ ᱢᱮ ᱟᱢ ᱦᱚᱸᱢ ᱨᱚᱦᱚᱭ ᱠᱟᱫᱟ, ᱤᱧ ᱦᱚᱸᱧ ᱨᱚᱦᱚᱭ ᱠᱟᱫᱟ, ᱟᱨᱚ ᱦᱚᱲ ᱠᱚ ᱨᱚᱦᱚᱭ ᱠᱟᱫᱟ᱾ ᱠᱤᱱᱛᱩ ᱱᱤᱨᱚᱱ ᱥᱤᱛᱩᱝ ᱫᱤᱱ ᱡᱩᱫᱤ ᱡᱤᱭᱟᱹᱲ ᱩᱢᱩᱞ ᱡᱟᱦᱟᱸ ᱫᱟᱨᱮ ᱨᱮ ᱦᱮᱢᱟᱞ ᱛᱟᱦᱮᱱᱟ, ᱚᱸᱰᱮ ᱜᱮᱛᱚ ᱦᱚᱲ ᱫᱚᱠᱚ ᱪᱟᱞᱟᱜᱼᱟ ᱥᱮ᱾ ᱦᱮᱸ, ᱢᱟᱱᱮ ᱩᱢᱩᱞ ᱧᱮᱞ ᱛᱮᱥᱮ ᱩᱢᱩᱞ ᱫᱤᱥᱟᱹ ᱛᱮᱜᱮ ᱠᱚ ᱪᱟᱞᱟᱜᱼᱟ ᱚᱸᱰᱮ᱾ ᱦᱮᱸ, ᱦᱮᱸ᱾ ᱟᱨ ᱡᱟᱦᱟᱸ ᱫᱟᱨᱮ ᱩᱢᱩᱞ ᱵᱟᱝ ᱛᱟᱦᱮᱱᱟ, ᱛᱚ ᱚᱸᱰᱮ ᱫᱚ ᱵᱟᱠᱚ ᱪᱟᱞᱟᱜᱼᱟ᱾ ᱵᱟᱠᱚ ᱪᱟᱞᱟᱜᱼᱟ, ᱦᱮᱸ᱾ ᱯᱚᱨᱮᱛᱮ ᱟᱵᱚᱣᱟᱜ ᱫᱚ ᱥᱟᱹᱨᱤ ᱫᱷᱚᱨᱚᱢ ᱩᱢᱩᱞ ᱛᱚ ᱫᱚᱢᱮ ᱞᱟᱦᱟ ᱠᱷᱚᱡ ᱫᱚ ᱚᱱᱠᱟ ᱩᱢᱩᱞ ᱯᱨᱚᱪᱟᱨ ᱵᱟᱵᱚᱱ ᱯᱨᱚᱪᱟᱨ ᱟᱠᱟᱜᱼᱟ᱾ ᱦᱮᱸ, ᱦᱮᱸ᱾ ᱛᱟᱦᱞᱮ ᱟᱵᱚᱨᱮᱱ ᱥᱟᱱᱛᱟᱲ ᱥᱚᱢᱟᱡᱽ ᱨᱮᱱ ᱦᱚᱲ ᱜᱮ ᱮᱴᱟᱜ ᱫᱷᱚᱨᱚᱢ ᱨᱮᱠᱚ ᱩᱢᱩᱞᱚᱜ ᱠᱚ ᱪᱟᱞᱟᱣ ᱟᱠᱟᱱᱟ᱾ ᱦᱮᱸ, ᱦᱮᱸ᱾ ᱚᱱᱟ ᱫᱚ ᱩᱱᱠᱩ ᱦᱚᱲᱟᱜ ᱫᱳᱥ ᱫᱚ, ᱩᱱᱠᱩ ᱥᱟᱱᱛᱟᱲ ᱠᱚᱣᱟᱜ ᱫᱳᱥ ᱫᱚ ᱵᱟᱝ ᱠᱟᱱᱟ᱾ ᱚᱱᱟ ᱫᱚ ᱟᱵᱚᱣᱟᱜ ᱫᱚ ᱦᱟᱲᱟᱢ ᱦᱟᱯᱲᱟᱢ ᱠᱷᱚᱡ ᱜᱮ ᱚᱱᱮ ᱡᱮ ᱵᱚᱱ ᱫᱟᱹᱲ ᱵᱟᱲᱟ ᱟᱠᱟᱫᱟ, ᱟᱵᱚᱣᱟᱜ ᱥᱟᱹᱨᱤ ᱫᱷᱚᱨᱚᱢ ᱩᱢᱩᱞ, ᱫᱷᱚᱨᱚᱢ ᱩᱢᱩᱞ ᱜᱮ ᱵᱟᱠᱚ ᱵᱮᱱᱟᱣ ᱦᱚᱴᱚ ᱞᱮᱫᱟ᱾ ᱡᱟᱨ ᱡᱚᱱᱱᱚ ᱛᱮ ᱟᱵᱚ ᱵᱚᱱ ᱦᱟᱞᱮ ᱰᱟᱞᱮ ᱵᱟᱲᱟᱭ ᱠᱟᱱᱟ᱾ ᱦᱮᱸ, ᱢᱚᱱᱮ ᱠᱟᱜ ᱢᱮ ᱢᱤᱫᱴᱮᱡ ᱜᱤᱫᱽᱨᱟᱹ ᱡᱩᱫᱤ ᱴᱩᱣᱟᱹᱨᱮ ᱛᱟᱦᱮᱱᱟ, ᱦᱮᱸ? ᱫᱮᱠᱷᱤ, ᱟᱢᱤ ᱮᱠᱫᱚᱢ ᱫᱚᱢᱮ ᱦᱟᱛ ᱠᱟᱱᱟ᱾ ᱦᱮᱸ, ᱟᱫᱚ ᱱᱚᱜᱼᱚ ᱱᱚᱝᱠᱟ ᱯᱚᱨᱤᱥᱛᱷᱤᱛᱤ ᱛᱮᱜᱮ ᱞᱟᱹᱲᱦᱟᱹᱭ ᱫᱚ ᱡᱟᱹᱨᱤ ᱛᱟᱦᱮᱱ ᱠᱟᱱᱟ᱾ ᱦᱮᱸ᱾ ᱟᱨ ᱯᱨᱚᱪᱟᱨ ᱫᱚ ᱱᱤᱛᱚᱜ ᱫᱚ ᱯᱷᱤᱞᱰ ᱨᱮᱢ ᱯᱨᱚᱪᱟᱨ ᱞᱮᱠᱷᱟᱱ ᱠᱷᱚᱨᱪᱟ ᱢᱮᱱᱟᱜᱼᱟ᱾ ᱦᱮᱸ᱾ ᱦᱮᱸ᱾ ᱦᱮᱸ, ᱜᱟᱹᱲᱤ ᱛᱮ ᱡᱩᱫᱤᱢ ᱯᱨᱚᱪᱟᱨᱟ, ᱟᱹᱛᱩ ᱟᱹᱛᱩᱢ ᱯᱨᱚᱪᱟᱨᱟ, ᱮᱭ, ᱯᱨᱚᱪᱩᱨ ᱠᱷᱚᱨᱪᱟ ᱢᱮᱱᱟᱜᱼᱟ᱾ ᱦᱮᱸ᱾ ᱟᱨ ᱡᱟᱠ, ᱱᱤᱭᱟᱹᱛᱮ ᱡᱮᱢᱚᱱ ᱡᱮᱢᱚᱱ ᱠᱚ ᱧᱮᱞ ᱤᱫᱤᱭᱮᱫᱟ, ᱩᱱᱠᱩ ᱠᱚ ᱵᱟᱲᱟᱭ ᱤᱫᱤᱭᱮᱫᱟ᱾ ᱦᱳᱭ ᱛᱚ᱾ ᱦᱮᱸ᱾ ᱛᱚᱵᱮ ᱚᱥᱩᱵᱤᱫᱷᱟ ᱫᱚ, ᱦᱮᱸ᱾ ᱟᱫᱚ ᱚᱱᱮᱧ ᱢᱮᱱᱮᱫ ᱞᱮᱠᱟ, ᱵᱚᱞᱮ ᱟᱢᱟᱜ ᱨᱮ ᱡᱮᱴᱟ ᱱᱚᱜᱼᱚᱭ ᱱᱚᱢᱵᱟᱨ ᱛᱚ ᱥᱮᱭ ᱤᱧ ᱛᱚ ᱚᱱᱟ ᱤᱭᱟᱹ ᱱᱚᱣᱟ ᱵᱷᱤᱰᱤᱭᱳ ᱨᱮᱜᱮ ᱧᱮᱞ ᱠᱟᱛᱮ, ᱢᱳᱵᱟᱭᱤᱞ ᱨᱮ ᱧᱮᱞ ᱠᱟᱛᱮ ᱜᱮᱛᱚ ᱟᱢᱟᱜ ᱱᱚᱢᱵᱚᱨ ᱫᱚᱧ ᱧᱟᱢ ᱠᱮᱫᱟ᱾ ᱦᱮᱸ, ᱦᱮᱸ᱾ ᱟᱫᱚ ᱱᱚᱝᱠᱟ ᱜᱮ ᱛᱟᱦᱮᱸ ᱞᱮᱱ ᱠᱷᱟᱡ ᱛᱟᱦᱞᱮ ᱱᱚᱜᱼᱚᱭ ᱡᱮᱢᱚᱱ ᱟᱢ ᱟᱥᱚᱞᱮ ᱤᱧ ᱡᱳᱜᱟᱡᱳᱜᱽ ᱠᱮᱫᱟ ᱱᱚᱣᱟ ᱱᱚᱢᱵᱚᱨ ᱛᱮ, ᱟᱨᱦᱚᱸ ᱚᱱᱟ ᱱᱚᱢᱵᱚᱨ ᱧᱮᱞᱛᱮ ᱟᱨᱚ ᱡᱟᱦᱟᱸᱭ ᱠᱚ ᱡᱳᱜᱟᱡᱳᱜᱟ, ᱛᱟᱦᱞᱮ ᱛᱚ ᱡᱚᱛᱚ ᱦᱚᱲ ᱱᱚᱣᱟ ᱨᱮ ᱡᱳᱜᱟᱡᱳᱜᱽ ᱠᱟᱛᱮᱫ ᱠᱚ ᱥᱮᱞᱮᱫᱚᱜᱼᱟ᱾ ᱦᱮᱸ, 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 ᱦᱮᱸ᱾ ᱟᱨ ᱱᱟᱢᱵᱟᱨ ᱵᱟᱝ ᱛᱟᱦᱮᱱ ᱠᱷᱟᱡ ᱢᱟ ᱢᱚᱱ ᱨᱮᱢᱟᱭ ᱢᱮᱱᱮᱫ ᱜᱤᱧ ᱥᱮᱞᱮᱫᱚᱜᱼᱟ ᱥᱮ ᱜᱟᱞᱢᱟᱨᱟᱣᱟᱹᱧ ᱩᱱᱠᱩ ᱥᱚᱸᱜᱮ᱾ ᱦᱮᱸ, ᱦᱮᱸ᱾ ᱵᱷᱟᱜᱤ ᱟᱨ ᱢᱚᱱᱫᱚ᱾ ᱟᱫᱚ ᱡᱩᱫᱤ ᱱᱚᱢᱵᱚᱨ ᱜᱮ ᱵᱟᱝ ᱛᱟᱦᱮᱱ ᱠᱷᱟᱡ ᱫᱚ ᱪᱤᱠᱟᱭ ᱜᱟᱞᱢᱟᱨᱟᱣᱟ ᱟᱨ ᱦᱤᱡᱩᱜ ᱥᱮᱱᱚᱜ ᱵᱟ ᱪᱤᱠᱟᱭ ᱥᱮᱱ ᱦᱮᱡ ᱫᱟᱲᱮᱭᱟᱜᱼᱟ ᱟᱨ ᱟᱢ ᱵᱟ ᱪᱤᱠᱟᱢ ᱦᱮᱡ ᱥᱮᱱᱚᱜ? ᱦᱮᱸ, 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 ᱦᱮᱸ᱾ ᱟᱨ ᱪᱤᱠᱟ ᱵᱟ ᱱᱚᱜᱼᱚᱭ ᱡᱮᱢᱚᱱ ᱜᱟᱹᱰᱤ ᱩᱰᱩᱠ ᱠᱚᱨᱛᱮ ᱜᱮᱞᱮ ᱟᱭᱢᱟ ᱠᱷᱚᱨᱪᱟ ᱢᱮᱱᱟᱜᱼᱟ᱾ ᱟᱫᱚ ᱱᱚᱣᱟ ᱠᱷᱚᱡ ᱫᱚ ᱵᱚᱞᱮ ᱟᱹᱰᱤ ᱥᱩᱡᱩᱜ ᱢᱮᱱᱟᱜᱼᱟ, ᱵᱚᱞᱮ ᱱᱟᱢᱵᱟᱨ ᱮᱢ ᱠᱟᱛᱮ ᱡᱚᱛᱚ ᱦᱚᱲ ᱠᱚ ᱥᱮᱞᱮᱫ ᱫᱟᱲᱮᱭᱟᱜᱼᱟ᱾ ᱟᱨ ᱱᱤᱭᱟᱹ ᱠᱷᱚᱡ ᱛᱮᱜᱮ ᱵᱚᱞᱮ ᱡᱚᱛᱚ ᱦᱚᱲ ᱠᱚ ᱱᱚᱣᱟ ᱨᱮᱠᱚ ᱟᱹᱭᱩᱨ ᱦᱤᱡᱩᱜᱼᱟ᱾ ᱦᱮᱸ, ᱦᱮᱸ᱾ ᱱᱚᱣᱟ ᱱᱚᱢᱵᱚᱨ ᱠᱷᱚᱡ ᱜᱮ ᱱᱚᱣᱟ ᱵᱷᱤᱰᱤᱭᱳ ᱵᱷᱟᱭᱨᱟᱞ ᱡᱮᱴᱟ ᱠᱚ ᱧᱮᱞ ᱫᱟ ᱟᱨ ᱠᱚ ᱵᱩᱡᱷᱟᱹᱣ ᱫᱟ, ᱵᱟᱝ ᱱᱚᱣᱟ ᱫᱚ ᱥᱟᱹᱨᱤᱭᱟᱜ ᱠᱟᱱ ᱜᱮᱭᱟ᱾ ᱦᱮᱸ, ᱡᱚᱛᱚ ᱠᱚ ᱵᱩᱡᱷᱟᱹᱣ ᱞᱮᱠᱷᱟᱡ ᱛᱟᱦᱞᱮ ᱡᱚᱛᱚ ᱠᱚ ᱚᱨ ᱦᱤᱡᱩᱜᱼᱟ ᱱᱚᱛᱮ᱾ ᱟᱫᱚ ᱱᱚᱰᱮ ᱫᱚ ᱦᱟᱸᱜ ᱤᱱᱴᱟᱨᱱᱮᱥᱱᱮᱞ ᱥᱟᱹᱨᱤ ᱫᱷᱚᱨᱚᱢ ᱥᱟᱱᱛᱟᱞ ᱥᱳᱥᱟᱭᱴᱤ᱾ ᱦᱮᱸ, ᱱᱚᱣᱟ ᱧᱩᱛᱩᱢ ᱛᱮ ᱦᱟᱸᱜ ᱱᱤᱛᱚᱜ ᱫᱚ ᱤᱧ ᱫᱚ ᱦᱟᱸᱜ ᱤᱧ ᱞᱟᱹᱲᱦᱟᱹᱭ ᱨᱮ ᱟᱬᱜᱚᱱ ᱠᱟᱱ ᱛᱟᱵᱚᱱᱟ ᱡᱮ ᱥᱟᱱᱛᱟᱞ ᱥᱚᱢᱟᱡᱽ ᱞᱟᱹᱜᱤᱫ ᱜᱮ ᱥᱟᱹᱨᱤ ᱫᱷᱚᱨᱚᱢ ᱫᱚ᱾ ᱦᱮᱸ, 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 ᱦᱮᱸ᱾ ᱟᱨ ᱟᱫᱚ ᱱᱚᱰᱮ ᱫᱚ ᱩᱠᱩᱨᱤᱧ ᱢᱮᱱᱫᱟ, ᱤᱱᱴᱟᱨᱱᱮᱥᱱᱮᱞ ᱥᱟᱹᱨᱤ ᱫᱷᱚᱨᱚᱢ ᱟᱹᱫᱤᱵᱟᱹᱥᱤ ᱥᱳᱥᱟᱭᱴᱤ ᱫᱚ ᱩᱠᱩᱨᱤᱧ ᱚᱱᱠᱟ ᱫᱚᱧ ᱧᱩᱛᱩᱢᱟᱜ ᱠᱟᱱᱟ, ᱡᱮ ᱥᱟᱱᱛᱟᱲ ᱡᱟᱹᱛᱤ, ᱡᱮᱢᱚᱱ ᱥᱟᱱᱛᱟᱞᱤ ᱵᱷᱟᱥᱟ ᱫᱚ ᱥᱟᱱᱛᱟᱲ ᱞᱟᱹᱜᱤᱫ ᱜᱮ᱾ ᱮᱨᱯᱚᱨ ᱮᱴᱟᱜ ᱦᱚᱲ ᱠᱚ ᱥᱮᱬᱟᱭᱟᱠᱚ, ᱚᱱᱟ ᱫᱚ ᱟᱞᱟᱫᱟ ᱵᱮᱯᱟᱨ, ᱦᱮᱸ ᱥᱮ? ᱢᱮᱱᱠᱷᱟᱱ ᱟᱵᱚ ᱥᱟᱱᱛᱟᱞ ᱥᱳᱥᱟᱭᱴᱤ ᱨᱮᱱᱟᱜ ᱫᱷᱚᱨᱚᱢ ᱫᱚ ᱦᱩᱭᱩᱜ ᱠᱟᱱᱟ ᱥᱟᱹᱨᱤ ᱫᱷᱚᱨᱚᱢ᱾ ᱛᱚ ᱤᱱᱴᱟᱨᱱᱮᱥᱱᱟᱞ ᱥᱟᱹᱨᱤ ᱫᱷᱚᱨᱚᱢ ᱥᱟᱱᱛᱟᱞ ᱥᱳᱥᱟᱭᱴᱤ ᱠᱷᱚᱱ ᱜᱮ ᱤᱧ ᱦᱟᱸᱜ ᱫᱤᱞᱞᱤᱧ ᱪᱟᱞᱟᱜᱼᱟ, ᱢᱟᱱᱮ ᱤᱧᱟᱹᱜ ᱤᱧ ᱞᱟᱦᱟᱜ ᱠᱟᱱ ᱛᱟᱵᱚᱱᱟ, ᱠᱟᱨᱚᱱ ᱤᱧ ᱧᱮᱞ ᱮᱫᱟ ᱚᱱᱟ ᱦᱟᱱᱠᱩ ᱱᱟᱠᱩ ᱛᱩᱞᱩᱡ ᱚᱱᱟ ᱜᱚᱡᱟ ᱠᱷᱤᱪᱲᱤ ᱢᱮᱥᱟ ᱠᱟᱛᱮ ᱫᱚ ᱥᱟᱹᱨᱤ ᱫᱷᱚᱨᱚᱢ ᱫᱚ ᱠᱳᱰ ᱫᱚ ᱵᱟᱭ ᱧᱟᱢᱟ᱾ ᱦᱮᱸ᱾ ᱟᱨ ᱢᱟᱱᱮ ᱮᱠᱪᱩᱭᱮᱞᱤ ᱥᱚᱴᱷᱤᱠ ᱛᱚᱛᱛᱷᱚ ᱟᱨ ᱟᱢᱟᱜ ᱥᱟᱹᱨᱤ ᱫᱷᱚᱨᱚᱢ ᱨᱮᱱᱟᱜ ᱪᱮᱫ ᱪᱮᱫ ᱠᱚ ᱟᱛᱮᱢ ᱥᱟᱹᱨᱤ ᱫᱷᱚᱨᱚᱢ ᱠᱟᱱᱟ, ᱱᱚᱣᱟ ᱩᱯᱨᱩᱢ ᱵᱟᱝ ᱛᱟᱦᱮᱸ ᱞᱮᱱ ᱛᱟᱢ ᱠᱷᱟᱡ ᱛᱚ ᱟᱢ ᱛᱚ ᱥᱚᱨᱠᱟᱨ ᱫᱚ ᱵᱟᱭ ᱵᱟᱛᱟᱣ ᱛᱟᱢᱟ᱾ ᱦᱮᱸ᱾ ᱚᱱᱟ ᱫᱚ ᱟᱢ ᱛᱚ ᱚᱱᱟ ᱵᱟᱲᱟᱭ ᱞᱟᱜᱟᱣ ᱢᱮᱭᱟ, ᱥᱚᱨᱠᱟᱨ ᱵᱩᱡᱷᱟᱹᱣ ᱦᱚᱪᱚᱭ ᱦᱩᱭᱩᱜᱼᱟ ᱡᱮ ᱟᱞᱮ ᱪᱮᱫᱟᱜ ᱥᱟᱹᱨᱤ ᱫᱷᱚᱨᱚᱢ ᱞᱮ ᱠᱷᱚᱡᱚᱜ ᱠᱟᱱᱟ᱾ ᱦᱮᱸ? ᱛᱮᱦᱮᱧ ᱧᱮᱞ ᱢᱮ, ᱟᱵᱚ ᱥᱟᱹᱨᱤ ᱫᱷᱚᱨᱚᱢ ᱥᱟᱨᱡᱚᱢ ᱫᱟᱨᱮ, ᱢᱟᱨᱟᱝ ᱵᱩᱨᱩ ᱥᱟᱹᱨᱤ ᱫᱷᱚᱨᱚᱢ ᱥᱟᱨᱡᱚᱢ ᱫᱟᱨᱮ, ᱡᱟᱦᱮᱨ ᱟᱭᱳ ᱥᱟᱹᱨᱤ ᱫᱷᱚᱨᱚᱢ ᱥᱟᱨᱡᱚᱢ ᱫᱟᱨᱮ, ᱢᱚᱬᱮ ᱠᱚ ᱛᱩᱨᱩᱭ ᱠᱚ ᱥᱟᱹᱨᱤ ᱫᱷᱚᱨᱚᱢ ᱥᱟᱨᱡᱚᱢ, ᱱᱚᱝᱠᱟ ᱵᱚᱱ ᱢᱟᱱᱟᱣ ᱵᱟᱛᱟᱣ ᱮᱫᱟ ᱥᱮ? ᱦᱮᱸ? ᱛᱟᱦᱞᱮ ᱚᱸᱰᱮ ᱫᱟᱨᱮ ᱨᱩᱯᱤ ᱢᱟᱨᱟᱝ ᱵᱩᱨᱩ, ᱡᱟᱦᱮᱨ, ᱢᱚᱬᱮ ᱠᱚ ᱛᱩᱨᱩᱭ ᱠᱚᱵᱚᱱ ᱵᱚᱸᱜᱟ ᱠᱟᱱᱟ, ᱚᱱᱟ ᱛᱚ ᱢᱤᱫᱴᱤᱡ ᱫᱟᱨᱮ ᱦᱟᱨᱟ ᱞᱮᱱᱠᱷᱟᱱ ᱟᱵᱚ ᱚᱠᱥᱤᱡᱮᱱ ᱵᱚᱱ ᱧᱟᱢ ᱮᱫᱟ᱾ ᱦᱮᱸ? ᱛᱟᱦᱞᱮ ᱚᱸᱰᱮ ᱚᱠᱥᱤᱡᱮᱱ ᱵᱚᱱ ᱧᱟᱢ ᱮᱫᱟ, ᱥᱟᱹᱨᱤ ᱫᱷᱚᱨᱚᱢ ᱥᱟᱨᱡᱚᱢ ᱫᱟᱨᱮ ᱫᱷᱩᱲᱟᱹ ᱵᱚᱱ ᱧᱟᱢ ᱮᱫᱟ᱾ ᱯᱨᱤᱛᱷᱤᱵᱤ ᱨᱮ ᱚᱠᱚᱭ ᱚᱱᱠᱟ ᱯᱨᱟᱠᱨᱤᱛᱤᱠ ᱫᱷᱚᱨᱚᱢ ᱢᱮᱱᱟᱜᱼᱟ ᱥᱟᱱᱛᱟᱲᱟᱜ ᱵᱮᱜᱚᱨ? ᱛᱟᱦᱞᱮ ᱛᱮᱦᱮᱧ ᱫᱟᱨᱮ ᱵᱟᱧᱪᱟᱣ ᱫᱷᱚᱨᱚᱢ ᱫᱚ ᱯᱨᱤᱛᱷᱤᱵᱤ ᱨᱮ ᱥᱟᱱᱛᱟᱲ ᱡᱟᱹᱛᱤ ᱜᱮᱵᱚᱱ ᱩᱫᱩᱜ ᱮᱫᱟ᱾ ᱡᱟᱦᱟᱸ ᱱᱚᱣᱟ ᱫᱷᱟᱹᱨᱛᱤ ᱨᱮ ᱡᱟᱦᱟᱸ ᱡᱟᱦᱟᱸ ᱥᱟᱱᱛᱟᱲ ᱢᱮᱱᱟᱜ ᱠᱚᱣᱟ, ᱚᱸᱰᱮ ᱜᱮ ᱧᱮᱞ ᱢᱮ ᱡᱟᱦᱮᱨ ᱛᱷᱟᱱ ᱨᱮ ᱫᱟᱨᱮ ᱠᱚ ᱨᱚᱦᱚᱭ ᱟᱠᱟᱫᱼᱟ᱾ ᱦᱮᱸ, ᱦᱮᱸ᱾ ᱟᱨ ᱩᱱᱠᱩᱣᱟᱜ ᱫᱷᱚᱨᱚᱢ ᱛᱷᱟᱱ ᱨᱮᱫᱚ ᱡᱟᱦᱟᱸ ᱡᱟᱦᱟᱸ ᱠᱚ ᱫᱷᱚᱨᱚᱢ ᱛᱷᱟᱱ ᱠᱟᱫᱟ ᱠᱚ, ᱢᱚᱱᱫᱤᱨ, ᱢᱚᱥᱡᱤᱫ, ᱜᱤᱨᱡᱟ, ᱢᱚᱴᱷ, ᱚᱸᱰᱮ ᱜᱮ ᱫᱟᱨᱮ ᱠᱚ ᱫᱷᱚᱝᱥᱚ ᱟᱠᱟᱫᱼᱟ᱾ ᱦᱮᱸ, ᱦᱮᱸ, ᱦᱮᱸ᱾ ᱛᱟᱦᱞᱮ ᱩᱱᱠᱩᱣᱟᱜ ᱫᱚ ᱫᱟᱨᱮ ᱫᱷᱚᱝᱥᱚ ᱞᱮᱠᱟᱱ ᱫᱷᱚᱨᱚᱢ ᱠᱟᱱ ᱛᱟᱠᱚᱣᱟ, ᱟᱨ ᱟᱵᱚ ᱫᱚ ᱫᱟᱨᱮ ᱵᱟᱧᱪᱟᱣ ᱞᱮᱠᱟᱱ ᱫᱷᱚᱨᱚᱢ ᱠᱟᱱ ᱛᱟᱵᱚᱱᱟ᱾ ᱟᱫᱚ ᱚᱱᱟᱛᱮ ᱤᱧ ᱫᱩᱧ ᱚᱱᱟ ᱢᱤᱫᱴᱮᱱ ᱤᱧ ᱯᱨᱚᱪᱟᱨ ᱮᱫᱟ ᱡᱮ save tree, save life, save ᱢᱟᱨᱟᱝ ᱵᱩᱨᱩ, ᱥᱮᱵᱷ ᱥᱟᱹᱨᱤ ᱫᱷᱚᱨᱚᱢ᱾ ᱢᱟᱱᱮ ᱡᱤᱣᱤ ᱵᱟᱧᱪᱟᱣ ᱢᱮ ᱟᱨ ᱫᱟᱨᱮ ᱵᱟᱧᱪᱟᱣ ᱢᱮ, ᱢᱟᱨᱟᱝ ᱵᱩᱨᱩ ᱵᱟᱧᱪᱟᱣ ᱢᱮ ᱟᱨ ᱫᱷᱚᱨᱚᱢ, ᱥᱟᱹᱨᱤ ᱫᱷᱚᱨᱚᱢ ᱵᱟᱧᱪᱟᱣ ᱢᱮ᱾ ᱵᱩᱡᱽ ᱫᱟᱢ? ᱦᱮᱸ, ᱟᱨ ᱡᱤᱱᱤᱥ ᱦᱩᱭᱩᱜᱚᱜ ᱠᱟᱱᱟ ᱡᱮ ᱫᱟᱨᱮ ᱪᱟᱥᱵᱟᱥ ᱡᱩᱫᱤ ᱡᱤᱣᱮᱫ ᱵᱟᱝ ᱛᱟᱦᱮᱱ ᱠᱷᱟᱡ, ᱟᱵᱚ ᱦᱚᱸᱛᱚ ᱵᱟᱵᱚ ᱵᱟᱧᱪᱟᱜᱼᱟ᱾ ᱵᱟᱝ᱾ ᱦᱮᱸ, ᱚᱱᱟ ᱫᱟᱨᱮ ᱱᱤᱭᱮ ᱜᱮᱛᱚ᱾ ᱦᱮᱸ, ᱫᱟᱨᱮ ᱱᱟᱹᱲᱤ ᱪᱟᱥᱵᱟᱥ, ᱚᱱᱟ ᱡᱤᱣᱮᱫ ᱢᱮᱱᱟᱜ ᱨᱮᱜᱮ ᱛᱚ ᱟᱵᱚ ᱦᱚᱲ ᱫᱚ ᱡᱤᱣᱮᱫ ᱯᱷᱚᱞ ᱢᱩᱞ ᱡᱚᱢ, ᱪᱟᱥᱵᱟᱥ ᱡᱚᱢ ᱱᱤᱭᱮ ᱛᱮᱜᱮ ᱛᱚ ᱵᱟᱧᱪᱟᱣ ᱫᱚ ᱢᱮᱱᱟᱜ ᱵᱚᱱᱟ᱾ ᱦᱮᱸ, ᱦᱮᱸ᱾ ᱦᱮᱸ, ᱟᱫᱚ ᱱᱤᱛᱚᱝ ᱫᱚ ᱱᱚᱜᱼᱚᱭ ᱡᱮᱴᱟ ᱦᱚᱭᱛᱚ ᱯᱨᱟᱠᱨᱤᱛᱤᱠ ᱯᱩᱡᱟᱨᱤ ᱦᱚᱲ ᱠᱟᱱᱟ ᱵᱚ, ᱠᱤᱱᱛᱩ ᱟᱵᱚ ᱥᱟᱱᱛᱟᱲᱟᱜ ᱜᱮᱛᱚ ᱱᱚᱣᱟ ᱫᱷᱚᱨᱢᱚ ᱥᱮ ᱱᱚᱣᱟ ᱟᱹᱨᱤᱪᱟᱹᱞᱤ ᱟᱵᱚᱣᱟᱜ ᱜᱮ ᱢᱮᱱᱟᱜᱼᱟ ᱥᱟᱵ ᱫᱚᱦᱚ᱾ ᱦᱮᱸ, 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 ᱦᱮᱸ᱾ ᱟᱫᱚ ᱚᱱᱟᱜᱮ ᱥᱟᱱᱟᱢ ᱦᱚᱲ ᱜᱤᱧ ᱫᱷᱟᱹᱨᱛᱤ ᱨᱮᱱ, ᱥᱩᱫᱷᱩ ᱵᱷᱟᱨᱚᱛ ᱵᱚᱨᱥᱚ ᱫᱚ ᱵᱟᱝ, ᱜᱚᱴᱟ ᱫᱷᱟᱹᱨᱛᱤ ᱨᱮᱱ ᱥᱟᱱᱛᱟᱲ ᱠᱚᱧ ᱱᱮᱦᱚᱨ ᱟᱠᱚ ᱠᱟᱱᱟ ᱡᱮ ᱤᱱᱴᱟᱨᱱᱮᱥᱱᱟᱞ ᱥᱟᱹᱨᱤ ᱫᱷᱚᱨᱚᱢ ᱥᱟᱱᱛᱟᱲ ᱥᱳᱥᱟᱭᱴᱤ ᱨᱮ ᱫᱮᱞᱟ ᱵᱚᱱ ᱢᱤᱫᱚᱜᱼᱟ᱾ ᱦᱮᱸ, ᱜᱚᱴᱟ ᱵᱤᱥᱥᱚ ᱨᱮᱱ ᱥᱟᱱᱛᱟᱲ, ᱥᱩᱫᱷᱩ ᱱᱤᱱᱟᱹ ᱯᱮᱭᱟ ᱯᱩᱱᱭᱟᱹ ᱨᱟᱡᱽᱡᱚ ᱨᱮᱱ ᱫᱚ ᱵᱟᱝ, ᱵᱩᱡᱽ ᱫᱟᱢ? ᱦᱮᱸ, ᱦᱮᱸ᱾ ᱟᱨ ᱡᱟᱦᱟᱸ ᱨᱮᱜᱮ ᱟᱢ ᱫᱚ ᱫᱷᱟᱹᱨᱛᱤ ᱵᱟᱭᱨᱮ, ᱢᱟᱱᱮ ᱵᱷᱟᱨᱚᱛ ᱵᱟᱭᱨᱮ ᱦᱚᱸ ᱪᱟᱞᱟᱜ ᱢᱮ, ᱥᱟᱱᱛᱟᱲ ᱜᱮ ᱩᱯᱨᱩᱢ ᱫᱚ ᱛᱟᱦᱮᱱ ᱛᱟᱢᱟ ᱥᱮ, ᱦᱮᱸ? ᱦᱮᱸ, ᱦᱮᱸ᱾ ᱛᱟᱦᱞᱮ ᱮᱲᱮ ᱥᱟᱱᱛᱟᱲ ᱫᱚ ᱵᱟᱝ, ᱥᱟᱹᱨᱤ ᱥᱟᱱᱛᱟᱲ ᱜᱮ᱾ ᱦᱮᱸ᱾ ᱛᱟᱦᱞᱮ ᱜᱚᱴᱟ ᱵᱤᱥᱥᱚ ᱨᱮᱱ ᱥᱟᱱᱛᱟᱲ ᱞᱟᱹᱜᱤᱫ ᱜᱮ ᱛᱮᱦᱮᱧ 40-42 ᱵᱚছᱚᱨᱤᱧ ᱯᱨᱚᱪᱟᱨ ᱟᱹᱜᱩᱭᱮᱫ ᱛᱟᱵᱚᱱᱟ᱾ ᱛᱚ ᱩᱱᱫᱤᱱ ᱫᱚ ᱢᱟᱱᱮ ᱱᱚᱜᱼᱚ ᱢᱳᱵᱟᱭᱤᱞ ᱠᱚ ᱵᱟᱝ ᱛᱟᱦᱮᱱ ᱠᱟᱱ ᱠᱷᱟᱹᱛᱤᱨ ᱛᱮ ᱵᱟᱝ, ᱥᱩᱫᱷᱩᱧ ᱢᱮᱞᱟᱭᱮᱫ ᱛᱟᱦᱮᱱᱟ, ᱢᱮᱞᱟ᱾ ᱦᱮᱸ, ᱟᱫᱚ ᱢᱮᱞᱟ ᱦᱚᱸ ᱠᱷᱚᱨᱪᱟ ᱢᱮᱱᱟᱜᱼᱟ ᱥᱮ᱾ ᱱᱚᱜᱼᱚᱭ ᱦᱟᱸᱜ ᱱᱮᱥ ᱫᱚ 22ᱛᱚᱢᱚ ᱵᱚᱨᱥᱚ ᱯᱩᱨᱛᱤ ᱵᱤᱥᱥᱚ ᱥᱟᱱᱛᱤᱨ ᱩᱫᱽᱫᱮᱥᱥᱮ ᱟᱱᱛᱚᱨᱡᱟᱛᱤᱠ ᱥᱟᱹᱨᱤ ᱫᱷᱚᱨᱚᱢ ᱜᱩᱨᱩ ᱪᱟᱸᱫᱳ ᱵᱚᱸᱜᱟ ᱥᱟᱱᱛᱟᱲ ᱥᱚᱢᱟᱡᱽ ᱥᱟᱱᱛᱟᱲ ᱡᱟᱹᱛᱤ ᱠᱚᱣᱟᱜ ᱱᱚᱜᱼᱚᱭ ᱦᱟᱸᱜ 9-10 ᱯᱚᱥᱟᱜ ᱥᱮᱴᱮᱨᱚᱜ ᱠᱟᱱᱟ᱾ ᱦᱮᱸ, ᱟᱫᱚ ᱦᱟᱸᱜ ᱱᱚᱣᱟᱧ ᱯᱨᱚᱪᱟᱨ ᱮᱫᱟ, ᱱᱚᱣᱟ ᱦᱚᱸ᱾ ᱤᱱᱟᱹ ᱫᱚ 22 ᱥᱮᱨᱢᱟ ᱯᱩᱨᱟᱹ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱢᱮᱞᱟᱧ ᱢᱮᱞᱟ ᱟᱹᱜᱩᱭᱮᱫᱟ᱾ ᱚᱱᱠᱟᱢ ᱟᱸᱡᱚᱢ ᱠᱟᱫᱟ ᱡᱟᱦᱟᱸ ᱨᱮᱠᱚ ᱢᱮᱞᱟ ᱟᱠᱟᱫᱼᱟ? ᱵᱟᱝ᱾ ᱟᱫᱚ ᱟᱵᱚ ᱫᱚ ᱚᱱᱟ ᱚᱨᱠᱮᱥᱴᱟᱨ ᱢᱮᱞᱟ, ᱯᱟᱛᱟ ᱮᱱᱮᱡ ᱢᱮᱞᱟ, ᱱᱟᱪᱱᱤ ᱮᱱᱮᱡ ᱢᱮᱞᱟ, ᱪᱷᱚ ᱮᱱᱮᱡ ᱢᱮᱞᱟ, ᱟᱨᱚ ᱱᱤᱛᱚᱜ ᱫᱚ ᱡᱚᱭ ᱡᱚᱦᱟᱨ ᱢᱮᱞᱟ ᱚᱰᱚᱠ ᱠᱟᱱᱟ, ᱠᱤᱱᱛᱩ ᱥᱟᱹᱨᱤ ᱫᱷᱚᱨᱚᱢ ᱢᱮᱞᱟ ᱟᱸᱡᱚᱢ ᱠᱟᱫ ᱛᱟᱠᱚᱣᱟᱢ? ᱵᱟᱢ ᱟᱸᱡᱚᱢ ᱟᱠᱟᱫᱟ? ᱵᱟᱹᱧ ᱟᱸᱡᱚᱢ ᱟᱠᱟᱫᱟ᱾ ᱛᱟᱦᱞᱮ ᱵᱤᱥᱥᱚ ᱨᱮ ᱤᱧ ᱜᱮ ᱥᱟᱹᱨᱤ ᱫᱷᱚᱨᱚᱢ ᱧᱩᱛᱩᱢ ᱛᱤᱧ ᱢᱮᱞᱟ ᱟᱹᱜᱩᱭᱮᱫᱟ᱾ ᱛᱮᱦᱮᱧ ᱱᱮᱥ ᱫᱚ 22 ᱥᱮᱨᱢᱟ ᱯᱩᱨᱟᱹᱧ ᱢᱮᱞᱟᱭᱮᱫᱟ᱾ ᱱᱚᱣᱟ ᱨᱮ ᱮᱠᱞᱟ ᱜᱮ ᱠᱷᱚᱨᱪᱟᱧ ᱮᱢ ᱮᱫᱟ᱾ ᱦᱮᱸ, ᱚᱸᱰᱮ ᱥᱟᱱᱛᱟᱲ ᱵᱟᱠᱚ ᱜᱚᱲᱚᱣᱟᱹᱧᱟ, ᱚᱱᱟ ᱫᱚᱠᱚ ᱢᱮᱱᱟ ᱩᱱᱤᱭᱟᱜ ᱠᱟᱱᱟ᱾ ᱟᱫᱚ ᱡᱟᱠ, ᱤᱧᱟᱹᱜ ᱯᱮ ᱢᱮᱱ ᱨᱮᱦᱚᱸ ᱢᱤᱫ ᱫᱤᱱ ᱫᱚ ᱦᱟᱸᱜ ᱟᱯᱮ ᱦᱚᱸᱯᱮ ᱢᱮᱱᱟ ᱟᱞᱮ ᱥᱟᱱᱛᱟᱲ ᱡᱟᱹᱛᱤᱭᱟᱜ ᱜᱮ ᱥᱟᱹᱨᱤ ᱫᱷᱚᱨᱚᱢ ᱫᱚ ᱠᱟᱱᱟ᱾ ᱦᱮᱸ᱾ ᱦᱮᱸ᱾ ᱢᱮᱱ ᱫᱚ ᱡᱮ ᱧᱮᱞ ᱢᱮ, ᱜᱤᱫᱽᱨᱟᱹ ᱫᱚᱠᱚ ᱢᱮᱱ ᱜᱮᱭᱟ ᱵᱟᱵᱟᱣᱟᱜ ᱠᱟᱱᱟ, ᱦᱮᱸ ᱥᱮ? ᱦᱮᱸ, ᱟᱫᱚ ᱤᱧ ᱡᱩᱫᱤ ᱵᱤᱥᱥᱚ ᱨᱮᱱ ᱵᱟᱵᱟ ᱞᱮᱠᱟ ᱠᱚ ᱢᱚᱱᱮᱧ ᱠᱟᱱ ᱠᱷᱟᱱ ᱫᱚ, ᱦᱮᱸ, ᱤᱧᱟᱹᱜ ᱠᱟᱱᱟ ᱢᱟᱱᱮ ᱛᱚ ᱥᱟᱱᱛᱟᱲ ᱡᱟᱹᱛᱤᱭᱟᱜ ᱠᱟᱱᱟ, ᱦᱮᱸ ᱥᱮ? ᱦᱮᱸ, ᱵᱚᱞᱮ ᱡᱚᱛᱚ ᱦᱚᱲ ᱟᱵᱚ ᱥᱟᱱᱛᱟᱲᱟᱜ᱾ ᱦᱮᱸ, ᱦᱮᱸ, ᱦᱮᱸ᱾ ᱛᱚᱵᱮ ᱵᱩᱡᱷᱟᱹᱣ ᱟᱹᱜᱩᱭ ᱫᱟᱠᱚ ᱱᱤᱛᱚᱜ ᱫᱚ ᱦᱟᱸᱜ᱾ ᱦᱮᱸ, ᱦᱮᱸ᱾ ᱟᱫᱚ ᱚᱱᱮ ᱡᱮᱴᱟᱢ ᱢᱮᱱᱮᱫ ᱠᱟᱱ ᱤᱱᱴᱟᱨᱱᱮᱥᱱᱟᱞ ᱮᱢ ᱤᱭᱟᱹᱭᱮᱫᱟ, ᱚᱱᱟ ᱛᱮᱠᱷᱟᱡ ᱫᱚ ᱵᱚᱞᱮ ᱜᱚᱴᱟ ᱵᱤᱥᱥᱚ ᱨᱮᱱ ᱵᱚᱞᱮ ᱦᱚᱲ ᱠᱚ ᱵᱩᱡᱷᱟᱹᱣᱟ ᱟᱨ ᱠᱚ ᱚᱨ ᱦᱤᱡᱩᱜ ᱜᱮᱭᱟ ᱵᱚᱞᱮ ᱱᱚᱣᱟ ᱨᱮ᱾ ᱦᱮᱸ, ᱵᱟ, ᱤᱱᱴᱟᱨᱱᱮᱥᱱᱟᱞ ᱜᱮ᱾ ᱱᱚᱜᱼᱚᱭ ᱱᱮᱥ ᱦᱚᱸ ᱟᱱᱛᱚᱨᱡᱟᱛᱤᱠ ᱥᱟᱹᱨᱤ ᱫᱷᱚᱨᱚᱢ ᱜᱟᱨᱩ ᱪᱟᱸᱫᱟ ᱵᱚᱸᱜᱟ ᱟᱹᱭᱩᱨ ᱢᱮᱞᱟ 22 ᱥᱮᱨᱢᱟ ᱯᱩᱨᱟᱹᱣ᱾ ᱱᱤᱛᱚᱜ ᱡᱟᱦᱟᱸ ᱛᱤᱱᱟᱹᱜ ᱠᱚ ᱞᱟᱹᱲᱦᱟᱹᱭ ᱠᱟᱱ ᱛᱟᱵᱚᱱᱟ, ᱥᱟᱹᱨᱤ ᱫᱷᱚᱨᱚᱢ ᱧᱩᱛᱩᱢ ᱛᱮᱫᱚ ᱵᱟᱠᱚ ᱢᱮᱞᱟ ᱟᱠᱟᱫ ᱛᱟᱵᱚᱱᱟ᱾ ᱦᱮᱸ, ᱦᱮᱸ᱾ ᱢᱮᱞᱟ ᱟᱹᱜᱩᱭᱮᱫ ᱜᱮᱭᱟ, ᱡᱮ ᱫᱮᱠᱷᱤ ᱛᱤᱥ ᱵᱟᱝ ᱢᱮᱞᱟᱜ ᱠᱟᱱᱟ, ᱥᱮ ᱪᱟᱛᱚᱢ ᱞᱮᱠᱟ ᱢᱤᱫ ᱫᱤᱱ ᱦᱤᱞᱳᱜ ᱫᱚ ᱢᱮᱞᱟᱜ ᱜᱮᱭᱟ᱾ ᱦᱮᱸ, ᱦᱮᱸ᱾ ᱟᱨ ᱱᱚᱸᱰᱮ ᱫᱚ ᱯᱩᱨᱟᱹ ᱫᱟᱨᱮ ᱵᱟᱧᱪᱟᱣ, ᱚᱱᱟ ᱥᱟᱨᱡᱚᱢ ᱫᱟᱨᱮ ᱠᱚᱞᱮ ᱪᱟᱨᱟ ᱟᱠᱟᱫᱟ, ᱚᱸᱰᱮ ᱥᱮᱯ ᱴᱨᱤ, ᱥᱮᱯ ᱞᱟᱭᱤᱯᱷ, ᱥᱮᱯ ᱢᱟᱨᱟᱝ ᱵᱩᱨᱩ, ᱥᱮᱯ ᱥᱟᱹᱨᱤ ᱫᱷᱚᱨᱚᱢ, ᱱᱚᱣᱟ ᱠᱚᱞᱮ ᱩᱫᱩᱜ ᱮᱫᱟ᱾ ᱦᱮᱸ, ᱟᱢ ᱦᱟᱸᱜ ᱥᱟᱹᱨᱤ ᱫᱷᱚᱨᱚᱢ ᱥᱟᱹᱨᱤ ᱠᱷᱚᱵᱚᱨ ᱦᱟᱸᱜ ᱧᱮᱞ ᱤᱫᱤ ᱢᱮ ᱦᱟᱸᱜ, ᱡᱚᱛᱚᱢ ᱧᱮᱞ ᱧᱟᱢ ᱤᱫᱤᱭᱟ ᱦᱟᱸᱜ᱾ ᱦᱮᱸ᱾ ᱟᱪᱪᱷᱟ, ᱟᱪᱪᱷᱟ᱾ ᱛᱟᱦᱞᱮ ᱜᱚᱝᱠᱮ, ᱨᱚᱯᱚᱲ ᱢᱟᱞᱟᱝ ᱨᱚᱯᱚᱲ ᱱᱟ, ᱚᱠᱟ ᱠᱷᱚᱡ ᱪᱚᱢ ᱯᱷᱳᱱ ᱠᱟᱫ ᱦᱟᱸᱜ, ᱤᱭᱟᱹ ᱢᱟ ᱥᱮᱢ ᱢᱟ ᱵᱟᱹᱱᱩᱜ ᱠᱷᱟᱡ ᱵᱟᱹᱧ ᱵᱩᱡᱷᱟᱹᱣ ᱫᱟᱲᱮᱭᱟᱜ ᱠᱟᱱᱟ᱾ ᱚ, ᱴᱷᱤᱠ ᱜᱮᱭᱟ, ᱱᱚᱣᱟ ᱫᱚ ᱵᱤᱨᱵᱷᱩᱢ ᱠᱷᱚᱡ᱾ ᱚ᱾ ᱵᱤᱨᱵᱷᱩᱢ ᱡᱮᱞᱟ᱾ ᱚ, ᱵᱤᱨᱵᱷᱩᱢ ᱡᱮᱞᱟ ᱫᱚ ᱪᱮᱫ ᱛᱷᱟᱱᱟ, ᱪᱮᱫ ᱟᱹᱛᱩ? ᱱᱚᱸᱰᱮ ᱫᱚ ᱦᱩᱭᱩᱜᱚᱜ ᱠᱟᱱᱟ ᱢᱚᱦᱚᱢᱢᱚᱫᱽ ᱵᱟᱡᱟᱨ ᱛᱷᱟᱱᱟ, ᱟᱨ ᱮᱱᱛᱮ ᱱᱚᱣᱟ ᱥᱚᱫᱚᱨ ᱫᱚ ᱦᱩᱭᱩᱜ ᱠᱟᱱᱟ ᱥᱤᱣᱲᱤ᱾ ᱟᱪᱪᱷᱟ, ᱟᱪᱪᱷᱟ᱾ ᱦᱮᱸ᱾ ᱦᱮᱸ᱾ ᱟᱨ ᱚᱱᱟ ᱛᱷᱟᱱᱟ ᱫᱚ ᱢᱚᱦᱚᱢᱢᱚᱫᱽ ᱵᱟᱡᱟᱨ᱾ ᱦᱮᱸ᱾ ᱟᱨ ᱡᱮᱞᱟ ᱫᱚ ᱵᱤᱨᱵᱷᱩᱢ᱾ ᱦᱮᱸ᱾ ᱦᱮᱸ, ᱟᱵᱚ ᱵᱟᱝᱜᱟᱞ ᱜᱮ᱾ ᱦᱮᱸ, ᱚᱱᱟ ᱫᱚ ᱵᱮᱝᱜᱚᱞ ᱜᱮ ᱯᱟᱲᱟᱜ ᱠᱟᱱᱟ᱾ ᱦᱮᱸ, ᱦᱮᱸ᱾ ᱦᱮᱸ, ᱪᱟᱞᱟᱣ ᱠᱟᱹᱱᱟᱹᱧ ᱵᱤᱨᱵᱷᱩᱢ, ᱵᱩᱡᱽ ᱫᱟᱢ? ᱦᱮᱸ, ᱦᱮᱸ᱾ ᱦᱟᱱᱮ ᱵᱤᱨᱵᱷᱩᱢ ᱨᱮᱜᱮ ᱛᱚ ᱥᱟᱱᱛᱤᱱᱤᱠᱮᱛᱚᱱ ᱫᱚ ᱥᱮ? ᱦᱮᱸ, ᱦᱮᱸ, ᱥᱟᱱᱛᱤᱱᱤᱠᱮᱛᱚᱱ, ᱦᱮᱸ᱾ ᱟᱫᱚ ᱟᱞᱮ ᱫᱚ ᱱᱚᱸᱰᱮ ᱫᱚ ᱡᱮᱴᱟᱧ ᱯᱷᱳᱱᱮᱫ ᱠᱟᱱ ᱫᱚ, ᱱᱚᱣᱟ ᱫᱚ ᱥᱤᱣᱲᱤ ᱟᱲᱮ᱾ ᱦᱮᱸ᱾ ᱦᱮᱸ, ᱡᱮᱴᱟ ᱚᱱᱮ, ᱡᱮᱴᱟ ᱥᱤᱣᱲᱤ ᱵᱚᱞᱛᱮ ᱜᱮᱞᱮ ᱫᱚ ᱱᱚᱜᱼᱚᱭ ᱫᱩᱵᱨᱟᱡᱽᱯᱩᱨ ᱞᱟᱭᱤᱱ ᱛᱮ ᱦᱮᱡ ᱞᱮᱱ ᱠᱷᱟᱡ ᱜᱮ᱾ ᱦᱮᱸ᱾ ᱦᱮᱸ, ᱟᱨ ᱱᱚᱛᱮ ᱦᱚᱸ ᱱᱚᱣᱟ ᱵᱳᱞᱯᱩᱨ, ᱟᱨ ᱱᱚᱛᱮ ᱦᱚᱸ ᱨᱟᱢᱯᱩᱨᱦᱟᱴ, ᱚᱱᱟ ᱢᱟᱡᱷ ᱠᱷᱟᱱᱮ ᱨᱮ᱾ ᱦᱮᱸ᱾ ᱛᱟᱦᱞᱮ ᱜᱚᱝᱠᱮ, ᱧᱩᱛᱩᱢ ᱛᱟᱢ ᱫᱚ? ᱵᱳᱭᱫᱚᱱᱟᱛᱷ, ᱵᱳᱭᱫᱚᱱᱟᱛᱷ ᱵᱮᱥᱨᱟ᱾ ᱟᱪᱪᱷᱟ, ᱟᱪᱪᱷᱟ, ᱥᱟᱨᱦᱟᱣ ᱜᱮ᱾ ᱦᱮᱸ᱾ ᱦᱮᱸ᱾ ᱛᱟᱦᱞᱮ ᱚᱱᱟ ᱠᱚᱨᱮ ᱪᱮᱫ ᱞᱮᱠᱟ ᱥᱟᱱᱛᱟᱲ ᱢᱮᱱᱟᱜ ᱯᱮᱭᱟ? ᱦᱮᱸ, ᱱᱚᱛᱮ ᱫᱚ ᱟᱹᱰᱤ ᱟᱸᱴ ᱜᱮ ᱥᱟᱱᱛᱟᱲ, ᱮᱠᱮᱱ ᱦᱚᱲ ᱤᱭᱟᱹ ᱜᱮ, ᱟᱛᱳ ᱜᱮ᱾ ᱚ᱾ ᱟᱹᱰᱤ ᱢᱤᱫ ᱵᱟᱨ ᱵᱚᱞᱮ ᱤᱭᱟᱹ, ᱦᱟᱹᱱᱠᱩ ᱵᱚᱞᱮ ᱮᱢᱟᱱ ᱛᱮᱱ ᱡᱟᱹᱛ ᱫᱚ ᱢᱮᱱᱟᱜ ᱠᱚᱣᱟ ᱵᱚᱞᱮ᱾ ᱦᱮᱸ᱾ ᱦᱮᱸ, ᱮᱠᱮᱱ ᱥᱟᱱᱛᱟᱲ ᱜᱮ ᱦᱮᱱᱟᱜ ᱵᱚᱱᱟ᱾ ᱟᱫᱚ ᱱᱚᱣᱟ ᱴᱚᱴᱷᱟ ᱫᱚ ᱵᱚᱞᱮ᱾ ᱦᱮᱸ᱾ ᱯᱨᱟᱭ ᱞᱮᱠᱟ ᱜᱮ ᱵᱚᱞᱮ ᱮᱠᱮᱱ ᱦᱚᱲ, ᱱᱚᱣᱟ ᱛᱚ ᱮᱠᱮᱱ ᱞᱟᱦᱟ ᱛᱮᱫᱚ ᱤᱭᱟᱹ ᱜᱮ ᱡᱷᱟᱲᱠᱷᱚᱸᱰ ᱜᱮᱛᱚ ᱛᱟᱦᱮᱸ ᱠᱟᱱᱟ᱾ ᱦᱮᱸ, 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 ᱦᱮᱸ᱾ ᱟᱫᱚ ᱚᱱᱟ ᱥᱤᱣᱲᱤ ᱦᱚᱸᱛᱚ ᱡᱮᱴᱟ ᱥᱤᱣᱲᱤ ᱮᱱᱛᱮ ᱩᱱ ᱢᱟᱨᱟᱝ ᱮᱱᱛᱮ ᱱᱚᱣᱟ ᱰᱤᱥᱴᱨᱤᱠᱴ ᱨᱮᱭᱟᱜ ᱫᱚ ᱚᱸᱰᱮ ᱥᱤᱣᱲᱤ ᱠᱟᱱ ᱜᱮᱭᱟ ᱛᱚ ᱦᱮᱰ ᱤᱭᱟᱹ ᱫᱚ, ᱱᱚᱣᱟ ᱡᱮᱴᱟ ᱢᱚᱦᱩᱠᱩᱢᱟ ᱫᱚ᱾ ᱦᱮᱸ, ᱦᱮᱸ, ᱦᱮᱸ᱾ ᱟᱫᱚ ᱥᱤᱣᱲᱤ ᱦᱟᱹᱵᱤᱡ ᱱᱚᱣᱟ ᱡᱷᱟᱲᱠᱷᱚᱸᱰ ᱵᱚᱞᱮ ᱮᱠᱷᱚᱱᱳ ᱵᱚᱞᱮ ᱚᱱᱟ ᱥᱟᱭᱤᱱ ᱵᱳᱨᱰ ᱨᱮ ᱢᱮᱱᱟᱜᱼᱟ ᱵᱚᱞᱮ ᱱᱚᱣᱟ ᱡᱷᱟᱲᱠᱷᱚᱸᱰ ᱢᱮᱱᱟᱜᱼᱟ, ᱱᱚᱣᱟ ᱵᱤᱨᱵᱷᱩᱢ ᱫᱚ ᱵᱚᱞᱮ ᱚᱱᱟ ᱥᱤᱣᱲᱤ ᱦᱟᱹᱵᱤᱡ ᱛᱮ, ᱚᱱᱟ ᱵᱟᱡᱟᱨ ᱵᱷᱤᱛᱨᱤ ᱦᱟᱹᱵᱤᱡ ᱨᱮ ᱮᱠᱷᱚᱱᱳ ᱵᱚᱞᱮ ᱦᱟᱱᱟ ᱤᱝᱨᱮᱡᱽ ᱟᱢᱚᱞ ᱠᱷᱚᱡ ᱡᱮᱴᱟ ᱠᱚ ᱚᱞ ᱟᱠᱟᱫᱟ ᱚᱱᱟ ᱥᱟᱭᱤᱱ ᱵᱳᱨᱰ ᱱᱤᱛ ᱦᱚᱸ ᱢᱮᱱᱟᱜ ᱜᱮᱭᱟ᱾ ᱦᱮᱸ, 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 ᱦᱮᱸ᱾ ᱦᱮᱸ, ᱱᱚᱣᱟ ᱫᱚ ᱵᱚᱞᱮ ᱡᱷᱟᱲᱠᱷᱚᱸᱰ, ᱚᱱᱟ ᱛᱚ ᱢᱟᱱᱮ ᱦᱚᱲ ᱮᱞᱟᱠᱟ ᱠᱟᱱᱟ ᱱᱚᱣᱟ ᱫᱚ᱾ ᱦᱮᱸ, ᱦᱮᱸ᱾ ᱟᱫᱚ ᱱᱤᱛᱚᱝ ᱫᱚ ᱵᱚᱞᱮ ᱠᱚ ᱵᱟᱝᱜᱟᱞ ᱟᱠᱟᱫᱟ᱾ ᱦᱮᱸ, ᱦᱮᱸ, ᱦᱮᱸ᱾ ᱟᱵᱚ ᱱᱚᱣᱟ ᱤᱭᱟᱹ, ᱢᱟᱱᱮ ᱵᱮᱝᱜᱚᱞ ᱜᱮ ᱵᱚᱞᱮ᱾ ᱚᱱᱟ ᱵᱤᱨᱵᱷᱩᱢ ᱦᱚᱸ ᱡᱷᱟᱲᱠᱷᱚᱸᱰ ᱜᱮ ᱛᱟᱦᱮᱸ ᱞᱮᱱᱟ, ᱯᱩᱨᱩᱞᱤᱭᱟᱹ, ᱵᱟᱸᱠᱩᱲᱟ, ᱡᱷᱟᱲᱜᱨᱟᱢ, ᱱᱚᱣᱟ ᱠᱚᱦᱚᱸ ᱡᱷᱟᱲᱠᱷᱚᱸᱰ ᱜᱮ ᱛᱟᱦᱮᱸ ᱞᱮᱱᱟ, ᱠᱤᱱᱛᱩ ᱱᱚᱣᱟ ᱫᱚ ᱵᱮᱝᱜᱚᱞ ᱨᱮᱠᱚ ᱤᱭᱟᱹ ᱠᱮᱫᱟ ᱠᱚ᱾ ᱚ, ᱵᱚᱞᱮ ᱵᱮᱝᱜᱚᱞ ᱨᱮ ᱵᱚᱞᱮ ᱱᱤᱛᱚᱝ ᱫᱚᱠᱚ ᱥᱮᱞᱮᱫ ᱟᱠᱟᱫᱟ᱾ ᱦᱮᱸ, ᱢᱟᱱᱮ ᱱᱚᱣᱟ ᱫᱚ ᱩᱱ ᱥᱚᱢᱚᱭ ᱜᱮ ᱵᱷᱟᱜᱚᱜ ᱨᱮᱱᱟᱜ ᱠᱟᱛᱷᱟ, ᱟᱫᱚ ᱱᱚᱣᱟ ᱫᱚ ᱵᱟᱝ ᱠᱚ, ᱱᱚᱛᱮ ᱨᱮᱱ ᱫᱚ ᱩᱱᱠᱩ ᱩᱱ ᱥᱚᱢᱚᱭ ᱦᱟᱹᱱᱤ ᱟᱨᱟᱜ ᱯᱟᱹᱴᱤ ᱵᱟᱢᱯᱷᱨᱚᱱᱴ ᱥᱚᱨᱠᱟᱨᱮ ᱛᱟᱦᱮᱸ ᱞᱮᱱᱟ ᱛᱚ, ᱱᱚᱛᱮ MLA ᱵᱟᱝ ᱠᱚ ᱡᱤᱛᱟᱹᱣ ᱞᱮᱱ ᱛᱮ ᱚᱱᱛᱮ ᱵᱟᱠᱚ ᱫᱟᱲᱮᱭᱟᱫᱟ, ᱚᱱᱛᱮ ᱚᱱᱟ ᱫᱷᱟᱨᱮ᱾ ᱵᱟᱠᱷᱟᱡ ᱫᱚ ᱱᱚᱣᱟ ᱦᱚᱸ ᱪᱮᱥᱴᱟ ᱛᱟᱦᱮᱸ ᱞᱮᱱᱟ ᱡᱮ ᱵᱟᱸᱠᱩᱲᱟ, ᱡᱷᱟᱲᱜᱨᱟᱢ, ᱯᱩᱨᱩᱞᱤᱭᱟᱹ ᱱᱚᱣᱟ ᱦᱚᱸ ᱚᱱᱛᱮ ᱜᱮ ᱥᱮᱞᱮᱫ ᱟᱠᱚ ᱢᱮᱱᱛᱮ᱾ ᱚ, ᱟᱪᱪᱷᱟ, ᱟᱪᱪᱷᱟ, ᱟᱪᱪᱷᱟ᱾ ᱱᱤᱛᱚᱜ ᱫᱚ ᱵᱟᱝᱞᱟ ᱜᱮ ᱢᱮᱱᱟᱜᱼᱟ᱾ ᱟᱪᱪᱷᱟ, ᱜᱚᱝᱠᱮ, ᱛᱟᱦᱞᱮ ᱱᱤᱛᱚᱜ ᱤᱧ ᱫᱚᱦᱚᱭᱮᱫᱟ, ᱢᱤᱫ ᱦᱚᱲᱮ ᱯᱷᱳᱱ ᱮᱫᱟ, ᱦᱮᱸ ᱥᱮ? ᱦᱮᱸ, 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 ᱟᱨᱦᱚᱸ ᱚᱱᱠᱟ ᱜᱮ ᱦᱟᱸᱜ ᱛᱟᱭᱱᱚᱢ ᱛᱮᱞᱟᱝ ᱜᱟᱞᱢᱟᱨᱟᱜᱼᱟ᱾ ᱦᱮᱸ, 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 ᱦᱮᱸ᱾ ᱴᱷᱤᱠ, ᱦᱮᱸ, ᱴᱷᱤᱠ ᱜᱮᱭᱟ, ᱢᱟ᱾